ᱛᱚ ᱥᱟᱱᱟᱢ ᱫᱤᱥᱚᱢ ᱦᱚᱲ ᱠᱚ ᱡᱚᱦᱟᱨ ᱟᱨ ᱥᱟᱹᱜᱩᱱ ᱟᱛᱟᱝ ᱫᱟᱨᱟᱢ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ᱾ ᱥᱟᱶᱛᱟ ᱮᱵᱷᱮᱱ ᱴᱤᱢ ᱞᱮᱠᱟᱛᱮ ᱞᱮ ᱥᱮᱴᱮᱨ ᱟᱠᱟᱱᱟ ᱚᱡᱚᱫᱤᱭᱟᱹ ᱵᱩᱨᱩ ᱪᱮᱛᱟᱱ ᱡᱟᱦᱟᱸ ᱡᱤᱞᱤᱧ ᱥᱟᱹᱨᱤᱧ ᱟᱛᱳ, ᱡᱟᱦᱟᱸ ᱱᱤᱛᱚᱜ ᱴᱨᱮᱱᱰᱤᱝ ᱴᱚᱯᱤᱠ ᱞᱮᱠᱟᱛᱮ ᱡᱟᱦᱟᱸ ᱵᱚᱱ ᱧᱮᱞᱮᱜᱼᱟ ᱢᱟᱞᱚᱛᱤ ᱢᱩᱨᱢᱩ ᱟᱨ ᱵᱟᱝᱠᱟ ᱢᱩᱨᱢᱩᱣᱟᱜ ᱥᱠᱩᱞ ᱨᱮᱱᱟᱜ ᱡᱟᱦᱟᱸ ᱠᱟᱛᱷᱟ, ᱢᱮᱱᱠᱷᱟᱱ ᱟᱹᱰᱤ ᱜᱟᱱ ᱜᱮ ᱠᱚᱱᱴᱨᱳᱵᱷᱟᱨᱥᱤ ᱱᱤᱛᱚᱜ ᱧᱮᱞᱚᱜ ᱠᱟᱱᱟ᱾ ᱢᱮᱱᱠᱷᱟᱱ ᱚᱱᱟ ᱠᱚ ᱠᱚᱱᱴᱨᱳᱵᱷᱟᱨᱥᱤ ᱛᱟᱦᱮᱸ ᱠᱟᱛᱮ ᱨᱮᱦᱚᱸ ᱟᱹᱰᱤ ᱜᱟᱱ ᱤᱭᱩᱴᱩᱵᱟᱨ ᱠᱚ ᱦᱮᱡ ᱟᱠᱟᱱᱟ, ᱟᱹᱰᱤ ᱜᱟᱱ ᱨᱤᱯᱳᱨᱴᱟᱨ ᱠᱚ ᱦᱮᱡ ᱟᱠᱟᱱᱟ, ᱠᱤᱱᱛᱩ ᱥᱩᱫᱷᱩ ᱵᱟᱝᱠᱟ ᱢᱩᱨᱢᱩ ᱛᱟᱹᱠᱤᱱᱟᱜ ᱠᱟᱛᱷᱟ ᱥᱮ ᱢᱟᱞᱚᱛᱤ ᱢᱩᱨᱢᱩ ᱛᱟᱹᱠᱤᱱᱟᱜ ᱠᱟᱛᱷᱟ ᱜᱮ ᱟᱸᱡᱚᱢ ᱠᱟᱛᱮ ᱟᱠᱚ ᱠᱚ ᱨᱩᱣᱟᱹᱲ ᱪᱟᱞᱟᱣ ᱟᱠᱟᱱᱟ᱾ ᱢᱮᱱᱠᱷᱟᱱ ᱥᱟᱶᱛᱟ ᱮᱵᱷᱮᱱ ᱨᱮᱱ ᱴᱤᱢ ᱞᱮᱠᱟᱛᱮ ᱡᱟᱦᱟᱸᱭ ᱛᱮᱦᱮᱧ ᱞᱮ ᱦᱮᱡ ᱟᱠᱟᱱᱟ, ᱢᱮᱱᱫᱚ ᱵᱤᱫᱩ ᱪᱟᱸᱫᱟᱱ ᱤᱭᱩᱴᱩᱵᱽ ᱪᱮᱱᱮᱞ, ᱚᱱᱟ ᱥᱟᱶᱛᱮ ᱵᱷᱚᱭᱮᱥ ᱚᱯᱷ ᱠᱷᱮᱨᱣᱟᱞ ᱱᱚᱣᱟ ᱤᱭᱩᱴᱩᱵᱽ ᱪᱮᱱᱮᱞ᱾ ᱛᱚ ᱚᱱᱟ ᱞᱮᱠᱟᱛᱮ ᱯᱮᱭᱟ ᱤᱭᱩᱴᱩᱵᱟᱨ ᱛᱮᱦᱮᱧ ᱞᱮ ᱦᱮᱡ ᱟᱠᱟᱱᱟ ᱱᱚᱣᱟ ᱡᱤᱞᱤᱧ ᱥᱟᱹᱨᱤᱧ ᱟᱛᱳ ᱛᱮ, ᱟᱨ ᱥᱟᱱᱟᱢᱟᱜ ᱨᱤᱯᱳᱨᱴᱤᱝ ᱞᱮ ᱠᱟᱵᱷᱟᱨ ᱤᱫᱤᱭᱮᱫᱼᱟ᱾ ᱛᱚ ᱱᱤᱛᱚᱜ ᱡᱟᱦᱟᱸ ᱥᱠᱩᱞ ᱡᱟᱦᱟᱸ ᱥᱴᱟᱨᱴᱤᱝ ᱮᱱ ᱫᱚ ᱢᱟᱨᱟᱝ ᱵᱩᱨᱩ ᱡᱟᱦᱮᱨ ᱟᱭᱳ ᱤᱛᱩᱱ ᱟᱥᱲᱟ, ᱱᱚᱣᱟ ᱤᱛᱩᱱ ᱟᱥᱲᱟ ᱵᱮᱱᱟᱣ ᱵᱮᱨᱮᱫ ᱨᱮ ᱯᱩᱭᱞᱩ ᱩᱫᱽᱫᱳᱠᱛᱟ ᱞᱮᱠᱟᱛᱮ ᱠᱤᱱᱛᱩ ᱵᱟᱨ ᱵᱟᱨ ᱠᱟᱛᱷᱟ ᱦᱮᱡ ᱟᱠᱟᱱᱟ, ᱡᱟᱦᱟᱸᱭ ᱫᱚ ᱵᱷᱚᱨᱚᱛ ᱢᱩᱨᱢᱩᱣᱟᱜ ᱠᱟᱛᱷᱟ᱾ ᱦᱳᱭ, ᱠᱤᱱᱛᱩ ᱚᱠᱚᱭᱴᱟᱜ ᱤᱭᱩᱴᱩᱵᱟᱨ ᱦᱚᱸ, ᱚᱠᱚᱭᱴᱟᱜ ᱨᱤᱯᱳᱨᱴᱟᱨ ᱦᱚᱸ ᱱᱩᱭ ᱵᱷᱚᱨᱚᱛ ᱢᱩᱨᱢᱩ ᱜᱚᱢᱠᱮ ᱫᱚ ᱵᱟᱝᱠᱚ ᱛᱚᱞᱟᱥ ᱟᱠᱟᱫᱮᱭᱟ᱾ ᱢᱮᱱᱠᱷᱟᱱ ᱥᱟᱶᱛᱟ ᱮᱵᱷᱮᱱᱮ ᱢᱚᱱᱮ ᱠᱮᱜᱼᱟ ᱡᱮ ᱡᱟᱦᱟᱸ ᱛᱤᱱᱟᱹᱜ ᱛᱚᱯᱟᱣ ᱟᱠᱟᱱ ᱫᱟᱯᱟᱞ ᱟᱠᱟᱱ ᱠᱟᱛᱷᱟ ᱠᱚ ᱡᱟᱦᱟᱸ ᱡᱟᱛᱮ ᱞᱮ ᱥᱚᱫᱚᱨ ᱫᱟᱲᱮᱭᱟᱜ ᱢᱟ, ᱚᱱᱟ ᱞᱮᱠᱟᱛᱮ ᱥᱟᱶᱛᱟ ᱮᱵᱷᱮᱱ ᱴᱤᱢ ᱞᱮᱠᱟᱛᱮ ᱡᱟᱦᱟᱸ ᱛᱤᱱᱟᱹᱜ ᱟᱞᱮ ᱨᱤᱯᱳᱨᱴᱟᱨ ᱠᱚ ᱥᱮ ᱢᱤᱰᱤᱭᱟ ᱠᱚᱞᱮ ᱥᱮᱴᱮᱨ ᱟᱠᱟᱱ ᱥᱮ ᱤᱭᱩᱴᱩᱵᱟᱨ ᱠᱚᱞᱮ ᱥᱮᱴᱮᱨ ᱟᱠᱟᱱ, ᱟᱞᱮ ᱞᱮ ᱪᱮᱥᱴᱟᱭᱮᱫᱼᱟ ᱟᱯᱮ ᱩᱴᱤ ᱩᱴᱤ ᱥᱟᱱᱟᱢᱟᱜ ᱵᱟᱲᱟᱭ ᱞᱟᱹᱜᱤᱫ ᱛᱮ᱾ ᱟᱨ ᱚᱱᱟ ᱛᱮᱜᱮ ᱛᱮᱦᱮᱧ ᱱᱤᱛᱚᱜ ᱞᱮ ᱧᱟᱢ ᱟᱠᱟᱫᱮᱭᱟ ᱡᱟᱦᱟᱸ ᱫᱚ ᱵᱷᱚᱨᱚᱛ ᱢᱩᱨᱢᱩ ᱜᱚᱢᱠᱮ, ᱡᱟᱦᱟᱸ ᱟᱠᱚ ᱩᱫᱽᱫᱳᱠᱛᱟ ᱞᱮᱠᱟᱛᱮ ᱢᱮᱱᱫᱚ ᱵᱟᱝᱠᱟ ᱢᱩᱨᱢᱩ, ᱢᱟᱞᱚᱛᱤ ᱢᱩᱨᱢᱩ ᱟᱨ ᱵᱷᱚᱨᱚᱛ ᱢᱩᱨᱢᱩ ᱠᱚ ᱥᱴᱟᱨᱴ ᱞᱮᱫ ᱫᱚ ᱪᱮᱫ ᱠᱟᱨᱚᱱ ᱛᱮ, ᱪᱮᱫ ᱞᱮᱠᱟ ᱵᱷᱟᱵᱮ ᱪᱤᱠᱟ ᱞᱮᱱ ᱛᱟᱠᱚᱣᱟ, ᱥᱟᱱᱟᱢᱟᱜ ᱵᱚᱱ ᱠᱩᱞᱤᱭᱮᱭᱟ᱾ ᱛᱚ ᱜᱚᱢᱠᱮ, ᱢᱟᱥᱮ ᱟᱵᱮᱱ ᱦᱚᱸ ᱵᱟᱨ ᱠᱟᱛᱷᱟ ᱱᱟᱥᱮᱱᱟᱜ ᱵᱮᱱ ᱞᱟᱹᱭᱟ᱾ ᱛᱚ ᱢᱟ ᱥᱟᱱᱟᱢ ᱠᱚ ᱡᱚᱦᱟᱨ, ᱛᱮᱦᱮᱧ ᱥᱟᱶᱛᱟ ᱮᱵᱷᱮᱱ ᱴᱤᱢ ᱯᱟᱥᱴᱟ ᱥᱮᱫ ᱠᱷᱚᱱᱟᱜ ᱦᱮᱡ ᱟᱠᱟᱱ᱾ ᱛᱚ ᱛᱮᱦᱮᱧ ᱡᱟᱦᱟᱸ ᱵᱟᱨ ᱵᱟᱨ ᱠᱟᱛᱷᱟ ᱡᱟᱦᱟᱸ ᱨᱟᱠᱟᱵ ᱟᱠᱟᱱᱟ, ᱡᱟᱦᱟᱸ ᱫᱚ ᱢᱟᱲᱟᱝ ᱟᱵᱚ ᱵᱚ ᱧᱮᱞ ᱠᱮᱫ ᱞᱮᱫ ᱜᱮᱭᱟ ᱢᱟᱞᱚᱛᱤ ᱫᱤᱫᱤᱭᱟᱜ ᱡᱟᱦᱟᱸ ᱤᱛᱩᱱ ᱟᱥᱲᱟ ᱨᱮ, ᱢᱟᱞᱚᱛᱤ ᱫᱤᱫᱤᱭᱟᱜ ᱡᱟᱦᱟᱸ ᱵᱟᱭᱤᱴ ᱨᱮ ᱛᱟᱦᱮᱸ ᱠᱟᱱᱟ ᱡᱮ ᱱᱚᱣᱟ ᱵᱟᱭᱤᱴ ᱠᱷᱚᱱᱟᱜ ᱱᱤᱱᱟᱹᱜ ᱜᱮ ᱵᱩᱡᱷᱟᱹᱜ ᱠᱟᱱ ᱛᱟᱦᱮᱱᱟ ᱡᱮ ᱱᱚᱣᱟ ᱤᱛᱩᱱ ᱟᱥᱲᱟ ᱞᱟᱹᱜᱤᱫ ᱟᱡ ᱜᱮ ᱢᱤᱫᱴᱤᱡ ᱩᱫᱽᱫᱳᱠᱛᱟ ᱠᱟᱱᱟᱭ᱾ ᱢᱮᱱᱠᱷᱟᱱ ᱛᱮᱦᱮᱧ ᱱᱚᱣᱟ ᱥᱟᱶᱛᱟ ᱮᱵᱷᱮᱱ ᱨᱮᱵᱚ ᱧᱮᱞ ᱠᱮᱜᱼᱟ, ᱱᱚᱣᱟ ᱨᱮ ᱡᱟᱦᱟᱸᱭ ᱢᱟᱞᱚᱛᱤ ᱫᱤᱫᱤ ᱵᱟᱨ ᱵᱟᱨ ᱠᱩᱞᱤ ᱛᱟᱞᱟᱛᱮ ᱟᱡ ᱮ ᱞᱟᱹᱭ ᱠᱟᱜᱼᱟ, ᱱᱚᱰᱮ ᱯᱨᱚᱛᱷᱚᱢ ᱩᱫᱽᱫᱳᱠᱛᱟ ᱡᱮ ᱵᱷᱚᱨᱚᱛ ᱢᱩᱨᱢᱩ, ᱵᱟᱝᱠᱟ ᱢᱩᱨᱢᱩ ᱟᱨ ᱟᱡ, ᱱᱩᱠᱩ ᱯᱮ ᱦᱚᱲ ᱱᱚᱣᱟ ᱤᱛᱩᱱ ᱟᱥᱲᱟ ᱞᱟᱹᱜᱤᱫ ᱩᱫᱽᱫᱳᱠᱛᱟ ᱠᱟᱱᱟ ᱠᱚ᱾ ᱛᱚ ᱛᱮᱦᱮᱧ ᱱᱩᱭ ᱵᱷᱚᱨᱚᱛ ᱢᱩᱨᱢᱩ ᱜᱚᱢᱠᱮ ᱧᱟᱢ ᱦᱩᱭ ᱠᱟᱱᱟ, ᱱᱩᱭ ᱱᱚᱣᱟ ᱵᱤᱥᱚᱭ ᱨᱮ ᱪᱮᱫ ᱞᱮᱠᱟᱱ ᱠᱟᱛᱷᱟ ᱠᱚᱭ ᱫᱚᱦᱚᱭᱟ, ᱪᱮᱫ ᱞᱮᱠᱟ ᱱᱚᱣᱟ ᱥᱴᱟᱨᱴᱤᱝ ᱞᱮᱱᱟ ᱟᱨ ᱛᱤᱱᱟᱹᱜ ᱫᱤᱱᱮ ᱛᱟᱦᱮᱸ ᱠᱟᱱᱟᱭ ᱥᱮ ᱵᱟᱭ ᱛᱟᱦᱮᱸ ᱠᱟᱱᱟ, ᱥᱟᱱᱟᱢ ᱞᱮᱠᱟᱱᱟᱜ ᱦᱟᱸᱜ ᱵᱚ ᱵᱩᱡᱟ ᱱᱩᱭ ᱵᱷᱚᱨᱚᱛ ᱜᱚᱢᱠᱮᱭᱟᱜ ᱢᱚᱪᱟ ᱠᱟᱛᱷᱟ ᱛᱮᱜᱮ ᱟᱵᱚ ᱥᱟᱱᱟᱢ ᱦᱚᱲ ᱵᱚ ᱟᱸᱡᱚᱢᱟ᱾ ᱛᱚ ᱦᱳᱭ ᱢᱟ, ᱥᱟᱱᱟᱢ ᱫᱤᱥᱚᱢ ᱦᱚᱲ ᱠᱚ, ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱟᱨ ᱵᱤᱫᱩ ᱪᱟᱸᱫᱟᱱ ᱤᱭᱩᱴᱩᱵᱽ ᱪᱮᱱᱮᱞ ᱟᱨ ᱵᱷᱚᱭᱮᱥ ᱚᱯᱷ ᱠᱷᱮᱨᱣᱟᱞ ᱠᱷᱚᱱᱟᱜ ᱱᱩᱭ ᱡᱟᱦᱟᱸ ᱵᱷᱚᱨᱚᱛ ᱢᱩᱨᱢᱩ ᱜᱚᱢᱠᱮ, ᱥᱟᱹᱜᱩᱱ ᱟᱛᱟᱝ ᱫᱟᱨᱟᱢ᱾ ᱟᱨ ᱜᱚᱢᱠᱮ ᱢᱟ ᱡᱚᱦᱟᱨ ᱜᱮ᱾ ᱡᱚᱦᱟᱨ ᱜᱮ᱾ ᱦᱳᱭ᱾ ᱟᱫᱚ ᱢᱟᱥᱮ, ᱡᱮᱦᱮᱛᱩ ᱱᱚᱣᱟ ᱱᱤᱛᱚᱜᱟᱜ ᱥᱚᱢᱚᱭ ᱨᱮ ᱱᱚᱣᱟ ᱵᱩᱨᱩ ᱠᱚᱪᱟ ᱵᱩᱨᱩ ᱫᱟᱱᱟᱝ ᱨᱮ ᱡᱟᱦᱟᱸ ᱱᱚᱣᱟ ᱤᱛᱩᱱ ᱟᱥᱲᱟ ᱵᱮᱱᱟᱣᱮᱱ ᱫᱚ, ᱱᱤᱛᱚᱜ ᱠᱤᱱᱛᱩ ᱪᱷᱟᱹᱴᱭᱟᱹᱨ ᱮᱱᱟ ᱡᱮ ᱢᱟᱞᱚᱛᱤ ᱢᱩᱨᱢᱩ ᱡᱟᱦᱟᱸ ᱠᱟᱨᱚᱱ ᱛᱮ ᱵᱷᱟᱭᱨᱟᱞ ᱮᱱᱟ, ᱡᱮ ᱵᱤᱱᱟᱹ ᱯᱚᱭᱥᱟ ᱛᱮᱭ ᱯᱟᱲᱦᱟᱣᱮᱫ ᱠᱚᱣᱟ, ᱚᱱᱟ ᱦᱚᱸ ᱵᱩᱨᱩ ᱫᱟᱱᱟᱝ ᱨᱮ, ᱡᱟᱦᱟᱸ ᱨᱮᱫᱚ ᱥᱤᱠᱠᱷᱟ ᱨᱮᱱᱟᱜ ᱮᱰᱩᱠᱮᱥᱚᱱ ᱚᱱᱠᱟ ᱵᱟᱹᱱᱩᱜᱼᱟ, ᱡᱟᱦᱟᱸ ᱞᱮᱠᱟ ᱵᱷᱟᱵᱮ ᱞᱟᱹᱭ ᱟᱠᱟᱫᱼᱟ᱾ ᱟᱨ ᱢᱤᱫᱴᱮᱱ ᱠᱚᱞᱮ ᱵᱟᱞᱮ ᱜᱤᱫᱽᱨᱟᱹ ᱦᱮᱵᱮ ᱠᱟᱛᱮᱫ ᱟᱨ ᱟᱭᱟᱜ ᱡᱟᱦᱟᱸ ᱯᱟᱨᱤᱵᱟᱨᱤᱠ ᱥᱮ ᱟᱨᱛᱷᱤᱠ ᱡᱟᱦᱟᱸ ᱯᱚᱨᱤᱥᱛᱷᱤᱛᱤ ᱠᱟᱱ ᱛᱟᱭᱟ, ᱚᱱᱠᱟᱱ ᱚᱠᱛᱚ ᱨᱮ ᱟᱡ ᱱᱚᱝᱠᱟᱭ ᱯᱟᱲᱦᱟᱣ ᱫᱟᱲᱮᱭᱟᱠᱚ ᱠᱟᱱᱟ ᱜᱤᱫᱽᱨᱟᱹ ᱦᱮᱵᱮ ᱠᱟᱛᱮᱫ, ᱱᱚᱣᱟ ᱟᱹᱰᱤ ᱢᱟᱨᱟᱝ ᱢᱤᱫᱴᱮᱱ ᱴᱨᱮᱱᱰᱤᱝ ᱴᱚᱯᱤᱠ ᱪᱟᱞᱟᱣ ᱮᱱᱟ, ᱡᱟᱦᱟᱸ ᱫᱚ ᱢᱤᱞᱤᱭᱟᱱ ᱢᱤᱞᱤᱭᱟᱱ ᱵᱷᱤᱭᱩ ᱪᱟᱞᱟᱣ ᱮᱱᱟ᱾ ᱢᱮᱱᱠᱷᱟᱱ ᱡᱮᱦᱮᱛᱩ ᱟᱵᱮᱱ ᱚᱸᱰᱮ ᱵᱮᱱ ᱛᱟᱦᱮᱸ ᱠᱟᱱᱟ, ᱱᱤᱛᱚᱜ ᱡᱟᱦᱟᱸ ᱞᱮᱠᱟ ᱠᱟᱨᱚᱱ ᱛᱮᱜᱮ ᱵᱟᱹᱱᱩᱜ ᱵᱮᱱ, ᱢᱮᱱᱠᱷᱟᱱ ᱪᱮᱫ ᱞᱮ ᱪᱮᱠᱟ ᱞᱮᱱᱟ, ᱪᱮᱫ ᱵᱟᱝ ᱪᱮᱠᱟ ᱞᱮᱱᱟ, ᱟᱵᱮᱱ ᱯᱨᱚᱛᱷᱚᱢ ᱠᱷᱚᱡ ᱞᱟᱹᱭ ᱤᱫᱤᱭᱟᱵᱮᱱ, ᱪᱮᱫ ᱞᱮᱠᱟ ᱵᱷᱟᱵᱮ ᱱᱚᱣᱟ ᱥᱠᱩᱞ ᱮᱛᱚᱦᱚᱵ ᱞᱮᱱᱟ, ᱪᱮᱫ ᱵᱟᱝ, ᱥᱟᱱᱟᱢᱟᱜ ᱠᱟᱹᱴᱤᱡ ᱞᱮ ᱟᱸᱡᱚᱢ ᱞᱮᱜᱮ, ᱡᱟᱦᱟᱸ ᱫᱚ ᱫᱤᱥᱚᱢ ᱦᱚᱲ ᱵᱚᱱ ᱟᱸᱡᱚᱢ ᱟᱠᱚᱣᱟ᱾ ᱴᱷᱤᱠ ᱢᱟ᱾ ᱦᱳᱭ, ᱡᱚᱦᱟᱨ ᱜᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱵᱷᱚᱨᱚᱛ ᱢᱩᱨᱢᱩ᱾ ᱟᱹᱛᱩ ᱡᱮᱞᱮᱧ ᱥᱮᱨᱮᱧ, ᱯᱳᱥᱴ ᱚᱯᱷᱤᱥ ᱵᱩᱲᱫᱟ, ᱛᱷᱟᱱᱟ ᱵᱟᱜᱽᱢᱩᱱᱰᱤ, ᱡᱮᱞᱟ ᱯᱩᱨᱩᱞᱤᱭᱟ, ᱯᱚᱥᱪᱤᱢ ᱵᱚᱝᱜᱚ᱾ ᱴᱷᱤᱠ᱾ ᱱᱚᱣᱟ ᱯᱷᱟᱥᱴ ᱥᱴᱟᱨᱴᱤᱝ ᱫᱚ ᱩᱱᱤ ᱵᱟᱝᱠᱟ ᱫᱟ ᱥᱟᱶᱛᱮ ᱤᱧ ᱟᱨ ᱢᱟᱞᱚᱛᱤ ᱢᱩᱨᱢᱩ, ᱟᱞᱮ ᱯᱮ ᱦᱚᱲ ᱞᱮ ᱛᱟᱦᱮᱸ ᱠᱟᱱᱟ ᱯᱷᱟᱥᱴ ᱥᱴᱟᱨᱴᱤᱝ ᱨᱮ, ᱢᱟᱱᱮ ᱱᱚᱣᱟ 2020 ᱥᱟᱞ, ᱢᱟᱱᱮ 1 ᱯᱷᱮᱵᱽᱨᱩᱣᱟᱨᱤ ᱢᱟᱥ ᱡᱟᱹᱱᱤᱡ ᱛᱟᱦᱮᱸ ᱠᱟᱱᱟ᱾ ᱩᱱᱨᱮ ᱥᱴᱟᱨᱴ ᱨᱮᱱᱟᱜ ᱠᱟᱨᱚᱱ ᱫᱚ, ᱡᱚᱠᱷᱚᱱ ᱞᱚᱠᱰᱟᱣᱩᱱ ᱦᱩᱭᱮᱱᱟ, ᱩᱱᱨᱮ ᱜᱤᱫᱽᱨᱟᱹ ᱜᱮ ᱟᱹᱛᱷᱟᱹᱲᱤ ᱠᱚ ᱧᱤᱨ ᱵᱟᱲᱟᱭ ᱠᱟᱱ ᱛᱟᱦᱮᱸᱫ᱾ ᱟᱫᱚ ᱩᱱ ᱡᱚᱠᱷᱚᱱ ᱫᱟᱫᱟᱭ ᱢᱮᱱ ᱠᱮᱫᱟ, "ᱵᱟᱹᱵᱩ, ᱛᱟᱦᱚᱞᱮ ᱜᱤᱫᱽᱨᱟᱹ ᱞᱟᱝ ᱯᱟᱲᱦᱟᱣ ᱠᱚᱣᱟ᱾" ᱤᱧ ᱫᱩᱧ ᱢᱮᱱᱫᱟ, "ᱴᱷᱤᱠ ᱜᱮᱭᱟ, ᱪᱚᱞᱚ ᱯᱟᱲᱦᱟᱣ ᱦᱩᱭᱩᱜᱼᱟ᱾" ᱛᱟᱦᱚᱞᱮ ᱠᱷᱟᱱ ᱩᱱ ᱡᱚᱠᱷᱚᱱ ᱥᱴᱟᱨᱴ ᱦᱩᱭᱱᱟ ᱟᱭᱟᱜ ᱚᱲᱟᱜ ᱨᱮᱜᱮ, ᱯᱷᱟᱥᱴ ᱫᱚ ᱥᱴᱟᱨᱴᱤᱝ ᱦᱩᱭ ᱠᱟᱱᱟ ᱟᱭᱟᱜ ᱚᱲᱟᱜ ᱨᱮ᱾ ᱤᱱᱠᱟᱹ ᱤᱱᱠᱟᱹᱛᱮ ᱡᱚᱠᱷᱚᱱ ᱜᱤᱫᱽᱨᱟᱹ ᱫᱚᱠᱚ ᱰᱷᱮᱨ ᱤᱫᱤᱭᱮᱱᱟ, ᱢᱟᱱᱮ ᱮᱠᱫᱚᱢ ᱚᱝᱠᱩᱨ ᱠᱷᱚᱱ ᱯᱨᱟᱭ 6-7 ᱫᱷᱟᱹᱨᱤᱡ ᱠᱚ ᱦᱮᱡ ᱞᱮᱱᱟ ᱮᱠᱫᱚᱢ᱾ ᱦᱮᱸ, ᱟᱫᱚ 110 ᱡᱚᱱ ᱜᱟᱱ ᱢᱚᱴᱟᱢᱩᱴᱤ ᱠᱚ ᱛᱤᱸᱜᱩᱭᱮᱱᱟ ᱯᱨᱟᱭ 1.5 ᱢᱟᱥ ᱠᱟᱪᱷᱟ ᱠᱟᱪᱷᱤ ᱛᱮ᱾ ᱟᱫᱚ ᱚᱱᱠᱟ ᱚᱱᱠᱟᱛᱮ ᱡᱚᱠᱷᱚᱱ ᱟᱭᱟᱜ ᱦᱚᱸᱛᱚ ᱮᱠᱴᱩ ᱚᱲᱟᱜ ᱫᱚ ᱦᱩᱰᱤᱧ ᱧᱚᱜ ᱜᱮᱭᱟ, ᱦᱮᱸ, ᱩᱱ ᱡᱚᱠᱷᱚᱱ ᱫᱚ ᱪᱮᱫ ᱤᱧ ᱢᱮᱱᱟ, ᱢᱟᱱᱮ ᱥᱠᱩᱞ ᱞᱮᱠᱟᱛᱮ ᱵᱮᱱᱟᱣ ᱦᱩᱭᱱᱟ᱾ ᱩᱱᱫᱚ ᱢᱤᱫᱴᱟᱝ ᱵᱚᱰᱚ ᱦᱚᱲ ᱞᱤᱧ ᱢᱮᱛᱟ ᱞᱮᱭᱟ, ᱩᱱᱤ ᱥᱩᱫᱷᱤᱨ ᱡᱮᱴᱷᱟ, ᱡᱮ ᱟᱢ ᱠᱟᱹᱴᱤᱡ ᱡᱟᱭᱜᱟ ᱛᱟᱦᱚᱞᱮ ᱮᱢᱚᱜ ᱛᱟᱵᱚᱱ ᱢᱮ, ᱟᱨ ᱱᱚᱰᱮ ᱮᱠᱴᱩ ᱥᱠᱩᱞ ᱤᱛᱩᱱ ᱟᱥᱲᱟ ᱞᱮᱠᱟ ᱵᱚ ᱵᱮᱨᱮᱫᱟ᱾ ᱚᱱᱠᱟ ᱠᱟᱛᱮᱫ ᱟᱫᱚ ᱤᱛᱩᱱ ᱟᱥᱲᱟ ᱞᱮᱠᱟ ᱵᱮᱨᱮᱫ ᱦᱩᱭᱱᱟ ᱯᱷᱟᱥᱴ ᱨᱮ, ᱟᱹᱛᱩ ᱦᱚᱲᱟᱜ ᱜᱚᱲᱚ ᱥᱚᱯᱚᱦᱚᱫ ᱛᱮ᱾ ᱩᱱᱫᱚ ᱢᱤᱫᱴᱟᱝ ᱡᱷᱩᱯᱲᱤ ᱞᱮᱠᱟᱞᱮ ᱛᱮᱭᱟᱨ ᱠᱮᱫᱟ, ᱵᱩᱥᱩᱵ ᱨᱮᱱᱟᱜ ᱚᱲᱟᱜ᱾ ᱛᱮᱭᱟᱨ ᱯᱚᱨᱮ ᱥᱟᱱᱟᱢ ᱦᱚᱲ ᱠᱚ ᱜᱚᱲᱚᱣᱟᱫ ᱞᱮᱭᱟ᱾ ᱜᱚᱲᱚ ᱯᱚᱨᱮ ᱚᱱᱮ ᱛᱟᱨᱯᱚᱨᱮ ᱪᱮᱫ ᱤᱧ ᱢᱮᱱᱟ, ᱢᱚᱡᱽ ᱜᱮ ᱪᱟᱞᱟᱣᱱᱟ, ᱯᱮᱱᱮ ᱦᱚᱲ ᱜᱮᱞᱮ ᱠᱟᱹᱢᱤ ᱠᱟᱱ ᱛᱟᱦᱮᱸᱫ᱾ ᱠᱟᱹᱢᱤ ᱯᱚᱨᱮ ᱯᱨᱟᱭ 1.5 ᱢᱟᱥ, 2 ᱢᱟᱥ, ᱢᱟᱱᱮ 2-3 ᱢᱟᱥ ᱯᱚᱨᱮ ᱫᱚ ᱢᱤᱫᱴᱟᱝ ᱩᱭᱦᱟᱹᱨ ᱦᱮᱡ ᱮᱱᱟ, ᱢᱮᱱᱫᱟᱹᱧ, ᱱᱚᱝᱠᱟ ᱛᱟᱦᱚᱞᱮ ᱮᱠᱞᱟ ᱮᱠᱞᱟ ᱛᱤᱱ ᱫᱤᱱ ᱠᱟᱹᱢᱤ ᱦᱩᱭᱩᱜᱼᱟ? ᱩᱱ ᱡᱚᱠᱷᱚᱱ ᱟᱵᱚ ᱡᱷᱟᱞᱫᱟ ᱵᱟᱜᱽᱢᱩᱱᱰᱤ ᱵᱤᱫᱷᱟᱱ ᱥᱚᱵᱷᱟ ᱨᱮᱱ MLA ᱵᱟᱹᱵᱩ ᱛᱟᱦᱮᱸ ᱠᱟᱱᱟ, ᱱᱮᱯᱟᱞ ᱵᱟᱹᱵᱩ᱾ ᱩᱱ ᱡᱚᱠᱷᱚᱱ ᱟᱫᱚᱞᱤᱧ ᱪᱟᱞᱟᱣᱮᱱᱟ ᱩᱱᱤ ᱴᱷᱮᱱ, ᱟᱫᱚᱞᱤᱧ ᱞᱟᱹᱭ ᱟᱫᱮᱭᱟ, "ᱥᱟᱨ, ᱱᱚᱝᱠᱟ ᱱᱚᱝᱠᱟ ᱯᱷᱨᱤ ᱛᱮ ᱠᱟᱹᱢᱤ ᱦᱩᱭᱩᱜ ᱠᱟᱱᱟ, ᱛᱚ ᱠᱤᱪᱷᱩᱴᱟ ᱵᱮᱵᱚᱥᱛᱷᱟ ᱞᱮᱠᱷᱟᱱ ᱴᱷᱤᱠᱚᱜᱼᱟ, ᱮᱢᱱᱤ ᱛᱮ ICDS ᱠᱚᱦᱚᱸ ᱵᱟᱹᱱᱩᱜ ᱠᱟᱫᱟ᱾" ᱛᱚ ᱥᱟᱨ ᱮ ᱞᱟᱹᱭ ᱠᱮᱫᱟ ᱡᱮ, "ᱦᱮᱸ ᱛᱚ ᱴᱷᱤᱠ ᱜᱮᱭᱟ, ᱵᱮᱵᱚᱥᱛᱷᱟ ᱦᱩᱭᱩᱜᱼᱟ᱾" ᱩᱱ ᱡᱚᱠᱷᱚᱱ ᱟᱫᱚ ᱵᱤᱞᱤ ᱠᱚ, ᱠᱤᱪᱷᱩ ᱯᱟᱣᱨᱩᱴᱤ ᱠᱚ ᱮᱢᱟᱱ ᱠᱚᱭ ᱵᱮᱵᱚᱥᱛᱷᱟ ᱠᱮᱫᱟ᱾ ᱯᱨᱟᱭ ᱩᱱᱤ 1.5 ᱵᱚᱪᱷᱚᱨ ᱞᱮᱠᱟᱭ ᱪᱟᱹᱞᱩ ᱠᱟᱫᱟ, 1.5-2 ᱵᱚᱪᱷᱚᱨ ᱞᱮᱠᱟ᱾ ᱪᱟᱹᱞᱩ ᱯᱚᱨᱮ ᱢᱟᱡᱷᱠᱷᱟᱱ ᱨᱮ ᱟᱫᱚ ᱛᱷᱚᱲᱟ ᱫᱤᱱ ᱫᱚ ᱵᱚᱱᱫᱚᱭᱮᱱᱟ᱾ ᱚᱱᱟ ᱥᱟᱶ ᱥᱟᱶᱛᱮ ᱟᱨᱚ ᱟᱭᱢᱟ ᱞᱮᱠᱟᱱ NGO ᱠᱚ ᱦᱮᱡ ᱵᱟᱲᱟ ᱞᱮᱱ ᱜᱮᱭᱟ, ᱯᱟᱨᱢᱟᱱᱮᱱᱴ ᱫᱚ ᱵᱟᱝ ᱠᱚ ᱛᱟᱦᱮᱸ ᱞᱮᱱ ᱨᱮᱦᱚᱸ, ᱛᱚ ᱦᱚᱭᱛᱳ ᱠᱤᱪᱷᱩ ᱦᱚᱭᱛᱳ ᱢᱤᱫ ᱵᱟᱨ ᱴᱟᱠᱟ ᱦᱚᱸᱠᱚ ᱮᱢ ᱞᱮᱱᱟ, ᱠᱤᱪᱷᱩ ᱠᱷᱟᱛᱟ ᱯᱚᱛᱨᱚ, ᱠᱤᱪᱷᱩ ᱦᱚᱭᱛᱳ ᱜᱤᱫᱽᱨᱟᱹ ᱦᱚᱨᱚᱜ ᱯᱮᱱᱴ ᱥᱟᱨᱴ ᱠᱚ, ᱦᱮᱸ, ᱱᱚᱜᱼᱚ ᱱᱚᱝᱠᱟ ᱠᱟᱛᱮ ᱵᱤᱵᱷᱤᱱᱱᱚ ᱨᱚᱠᱚᱢ NGO ᱠᱚ ᱦᱮᱡ ᱞᱮᱱᱟ᱾ ᱛᱚᱵᱮ ᱱᱤᱛ ᱯᱚᱨᱡᱚᱱᱛᱚ ᱤᱧ ᱵᱟᱹᱧ ᱫᱤᱥᱟᱹᱭᱮᱫᱟ ᱤᱱᱟᱹ ᱫᱚ᱾ ᱛᱟᱨᱯᱚᱨᱮ ᱟᱨ ᱢᱤᱫᱴᱟᱝ NGO ᱛᱟᱦᱮᱸ ᱞᱮᱱ ᱜᱮᱭᱟ, ᱩᱱᱤ ᱫᱤᱯᱚᱝᱠᱚᱨ ᱜᱷᱳᱥ ᱢᱮᱱᱛᱮ᱾ ᱟᱫᱚ ᱩᱱᱤ ᱦᱚᱸ ᱢᱚᱴᱟᱢᱩᱴᱤ ᱵᱷᱟᱹᱞᱤ ᱫᱤᱱ ᱜᱮ ᱛᱟᱦᱮᱸ ᱠᱟᱱᱟᱭ, ᱯᱨᱟᱭ 2 ᱵᱚᱪᱷᱚᱨ ᱞᱮᱠᱟ᱾ ᱫᱟᱨᱮ ᱠᱚ ᱵᱤᱵᱷᱤᱱᱱᱚ ᱮᱢᱟᱱ ᱛᱮᱢᱟᱱ ᱦᱟᱱᱟ ᱱᱟᱣᱟ ᱠᱚ ᱮᱢ ᱞᱮᱱ ᱜᱮᱭᱟ᱾ ᱦᱮᱸ᱾ ᱟᱨ 1.5 ᱵᱚᱪᱷᱚᱨ ᱦᱩᱭ ᱯᱚᱨᱮ ᱫᱚ ᱟᱫᱚ ᱤᱧ ᱫᱚ ᱦᱟᱸᱜ ᱢᱚᱴᱟᱢᱩᱴᱤ ᱱᱤᱛᱚᱜ ᱫᱚᱧ ᱵᱟᱹᱜᱤ ᱠᱟᱫᱟ᱾ ᱟᱨ ᱪᱮᱫ, ᱤᱱᱟᱹᱜ ᱫᱤᱱᱤᱧ ᱠᱟᱹᱢᱤ ᱞᱮᱫᱟ, ᱢᱚᱴᱟᱢᱩᱴᱤ ᱩᱱ ᱡᱚᱠᱷᱚᱱ ᱫᱚ ᱴᱷᱤᱠ ᱴᱷᱟᱠ ᱜᱮ ᱪᱟᱹᱞᱩ ᱞᱮᱱᱟ, ᱢᱟᱡᱷᱠᱷᱟᱱᱮ ᱫᱚᱧ ᱵᱟᱹᱜᱤ ᱠᱟᱫᱟ ᱱᱤᱛᱚᱜ ᱫᱚ᱾ ᱦᱳᱭ, ᱟᱫᱚ ᱢᱟᱥᱮ ᱛᱟᱨᱯᱚᱨᱮ ᱨᱮᱱᱟᱜ ᱡᱟᱦᱟᱸ ᱠᱟᱛᱷᱟ ᱠᱚ, ᱡᱟᱦᱟᱸ ᱱᱤᱛᱚᱜ ᱟᱹᱰᱤ ᱜᱟᱱ ᱜᱮ ᱜᱩᱨᱞᱟᱹᱜ ᱠᱟᱱᱟ ᱥᱳᱥᱟᱞ ᱢᱤᱰᱤᱭᱟ ᱨᱮ, ᱟᱨ ᱡᱟᱦᱟᱸ ᱠᱟᱛᱷᱟ ᱞᱟᱦᱟ ᱥᱮᱱ ᱠᱟᱹᱴᱤᱡ ᱤᱧ ᱠᱩᱞᱤ ᱧᱚᱜ ᱢᱮᱭᱟ, ᱱᱚᱣᱟ ᱯᱷᱟᱥᱴ ᱚᱠᱚᱭᱟᱜ ᱵᱚᱦᱚᱜ ᱨᱮ ᱦᱮᱡ ᱞᱮᱱᱟ ᱡᱮ ᱱᱚᱣᱟ ᱥᱠᱩᱞ ᱵᱚᱱ ᱵᱮᱨᱮᱫᱟ, ᱥᱮ ᱱᱚᱝᱠᱟ ᱟᱡ ᱡᱟᱦᱟᱸ ᱵᱟᱝᱠᱟ ᱢᱩᱨᱢᱩ ᱜᱚᱢᱠᱮ ᱡᱟᱦᱟᱸ ᱠᱟᱛᱷᱟᱢ ᱞᱟᱹᱭ ᱠᱮᱜᱼᱟ, ᱟᱢᱮ ᱢᱮᱛᱟᱜ ᱢᱮᱭᱟ ᱡᱮ ᱵᱚᱭᱦᱟ ᱱᱚᱝᱠᱟ ᱵᱚᱱ ᱯᱟᱲᱦᱟᱣ ᱠᱚᱣᱟ, ᱱᱚᱣᱟ ᱫᱚ ᱵᱟᱝᱠᱟ ᱢᱩᱨᱢᱩ ᱜᱮ ᱫᱤᱥ ᱦᱩᱫᱤᱥ ᱫᱚᱭ ᱟᱹᱜᱩ ᱟᱠᱟᱫᱼᱟ ᱥᱮ ᱢᱟᱞᱚᱛᱤ ᱢᱩᱨᱢᱩ, ᱥᱮ ᱡᱟᱦᱟᱸᱭ ᱦᱚᱲ ᱴᱷᱮᱡ ᱱᱚᱣᱟ ᱠᱟᱛᱷᱟ ᱟᱡ ᱠᱚ ᱢᱮᱱ ᱠᱟᱣᱫᱮᱭᱟ ᱡᱮ ᱱᱚᱝᱠᱟ ᱢᱤᱫᱴᱮᱱ ᱥᱠᱩᱞ ᱵᱮᱱᱟᱣ ᱯᱮ, ᱛᱚᱵᱮ ᱚᱱᱟ ᱦᱚᱛᱮᱡ ᱛᱮᱜᱮ ᱟᱯᱮ ᱯᱮ ᱵᱮᱱᱟᱣ ᱟᱠᱟᱫᱼᱟ? ᱱᱚᱣᱟ ᱫᱚ ᱦᱟᱸᱜ ᱫᱟᱫᱟ ᱤᱧ ᱴᱷᱤᱠ ᱦᱟᱸᱜ ᱵᱟᱝ ᱤᱧ ᱢᱮᱱ ᱫᱟᱲᱮᱭᱟᱜ ᱠᱟᱱᱟ, ᱢᱮᱱᱠᱷᱟᱱ ᱟᱡ ᱮ ᱫᱮᱞᱟ ᱟᱹᱫᱤᱧᱟ, ᱛᱟᱦᱚᱞᱮ ᱚᱱᱠᱟ ᱠᱟᱛᱮ ᱜᱮ ᱯᱮᱱᱮ ᱦᱚᱲ ᱢᱮᱥᱟ ᱠᱟᱛᱮ ᱜᱮ ᱵᱮᱨᱮᱫ ᱫᱚᱞᱮ ᱵᱮᱨᱮᱫ ᱞᱮᱫᱟ ᱩᱱ ᱡᱚᱠᱷᱟᱱ ᱫᱚ᱾ ᱟᱪᱪᱷᱟ, ᱟᱪᱪᱷᱟ᱾ ᱯᱮᱱᱮ ᱦᱚᱲ ᱢᱮᱥᱟ ᱠᱟᱛᱮ ᱜᱮ ᱵᱮᱨᱮᱫ ᱦᱩᱭᱱᱟ, ᱟᱨ ᱚᱱᱠᱟ ᱠᱟᱛᱮ ᱜᱮ 1.5-2 ᱵᱚᱪᱷᱚᱨ ᱫᱤᱱ ᱠᱟᱹᱢᱤ ᱦᱩᱭ ᱞᱮᱱᱟ, ᱥᱟᱶᱛᱮ ᱢᱚᱡᱽ ᱜᱮᱞᱮ ᱠᱟᱹᱢᱤ ᱠᱟᱫᱟ᱾ ᱟᱨ ᱛᱟᱨᱯᱚᱨᱮ ᱫᱚ ᱦᱟᱸᱜ ᱮᱠᱴᱩ ᱟᱞᱮ ᱚᱲᱟᱜ ᱠᱚᱨᱮᱱᱟᱜ ᱮᱴᱠᱮᱴᱚᱬᱮ ᱠᱷᱟᱹᱛᱤᱨ ᱜᱮ ᱱᱤᱡᱮᱨᱟᱜ ᱯᱟᱲᱦᱟᱜ ᱮᱢᱟᱱ ᱛᱮᱢᱟᱱ ᱵᱚᱭᱦᱟ ᱛᱟᱠᱚ ᱦᱮᱱᱟᱜ ᱠᱚᱣᱟ, ᱤᱱᱟᱹ ᱠᱷᱟᱹᱛᱤᱨ ᱛᱮ ᱵᱟᱹᱜᱤ ᱦᱩᱭᱱᱟ᱾ ᱮᱴᱟᱜ ᱤᱧᱟᱹᱜ ᱫᱚ ᱦᱟᱸᱜ ᱵᱟᱹᱜᱤ ᱨᱮᱱᱟᱜ ᱠᱟᱨᱚᱱ ᱫᱚ ᱪᱮᱫ ᱦᱚᱸ ᱵᱟᱝ ᱠᱟᱱᱟ ᱤᱧᱟᱹᱜ ᱫᱚ᱾ ᱦᱳᱭ, ᱟᱫᱚ ᱦᱚᱸᱜᱼᱚᱭ ᱡᱟᱦᱟᱸᱭ ᱱᱮᱯᱟᱞ ᱢᱟᱦᱟᱛᱚ ᱠᱟᱱᱟᱭ, ᱱᱩᱭ ᱡᱟᱦᱟᱸ ᱢᱤᱰ ᱰᱮ ᱢᱤᱞ ᱞᱮᱠᱟᱛᱮ ᱡᱟᱦᱟᱸᱭ ᱮᱢᱚᱜ ᱠᱟᱱ ᱛᱟᱦᱮᱸ ᱠᱟᱱᱟ, ᱟᱫᱚ ᱩᱱᱠᱤᱱ ᱡᱟᱦᱟᱸ ᱠᱟᱛᱷᱟ ᱠᱤᱱ ᱞᱟᱹᱭᱮᱫᱼᱟ ᱡᱮ ᱩᱱᱟᱹᱜ ᱦᱟᱹᱵᱤᱡ ᱥᱚᱠᱨᱤᱭᱚ ᱥᱮ ᱚᱱᱠᱟ ᱫᱚ ᱦᱟᱸᱜ ᱵᱟᱭ ᱮᱢ ᱠᱟᱱᱟ, ᱢᱚᱴᱟᱢᱩᱴᱤ ᱛᱤᱱᱟᱹᱜ ᱫᱤᱱᱮ ᱮᱢ ᱞᱮᱱᱟ ᱟᱡ, ᱪᱮᱫ ᱮᱢ ᱵᱟᱲᱟᱭᱟ? ᱵᱟᱝ, ᱮᱢ ᱫᱚ ᱢᱚᱴᱟᱢᱩᱴᱤ ᱮᱢ ᱞᱮᱱ ᱜᱮᱭᱟᱭ᱾ ᱟᱡ ᱡᱚᱛᱚ ᱫᱤᱱᱮ ᱛᱟᱦᱮᱸ ᱠᱟᱱᱟ, ᱢᱚᱴᱟᱢᱩᱴᱤ 1 ᱵᱚᱪᱷᱚᱨ ᱫᱚ ᱮᱢ ᱞᱮᱱ ᱜᱮᱭᱟ, 1 ᱵᱚᱪᱷᱚᱨ ᱠᱷᱚᱱ ᱵᱮᱥᱤ ᱜᱮ ᱮᱢ ᱞᱮᱱ ᱜᱮᱭᱟ᱾ ᱥᱟᱶᱛᱮ ᱯᱚᱭᱥᱟ ᱦᱚᱸ ᱛᱷᱚᱲᱟ ᱛᱷᱩᱲᱤ ᱮᱢᱟᱞᱮ ᱠᱟᱱ ᱛᱟᱦᱮᱸᱫ, ᱦᱟᱛ ᱠᱷᱚᱨᱪᱟ ᱞᱮᱠᱟ ᱮᱢᱟᱞᱮ ᱠᱟᱱ ᱛᱟᱦᱮᱸᱫ ᱜᱮ ᱯᱮ ᱦᱚᱲ᱾ ᱟᱪᱪᱷᱟ, ᱱᱚᱰᱮ ᱡᱟᱦᱟᱸ ᱠᱷᱚᱨᱪᱟ ᱯᱟᱹᱛᱤ ᱮᱢᱟ ᱯᱮ ᱠᱟᱱ ᱛᱟᱦᱮᱱᱟ, ᱦᱟᱛ ᱠᱷᱚᱨᱚᱪ ᱞᱮᱠᱟ, ᱱᱚᱣᱟ ᱫᱚ ᱛᱤᱱᱟᱹᱜ ᱛᱟᱦᱮᱸ ᱠᱟᱱᱟ? ᱟᱨ ᱱᱚᱰᱮ ᱡᱟᱦᱟᱸ ᱪᱷᱚᱞᱟ ᱟᱨ ᱰᱤᱢ, ᱢᱮᱱᱫᱚ ᱵᱤᱞᱤ, ᱵᱤᱞᱤ ᱫᱚ ᱱᱚᱣᱟ ᱵᱮᱨᱮᱞ ᱥᱮ ᱯᱮ ᱥᱤᱫᱽᱫᱚᱭᱮᱫ ᱛᱟᱦᱮᱱᱟ? ᱛᱚ ᱥᱤᱫᱽᱫᱚ ᱞᱟᱹᱜᱤᱫ ᱠᱤ ᱡᱟᱦᱟᱸᱭ ᱟᱨᱚ ᱠᱚ ᱛᱟᱦᱮᱱ ᱠᱟᱱ ᱛᱟᱦᱮᱱᱟ? ᱛᱟᱦᱮᱱ ᱠᱟᱱ ᱠᱷᱟᱡ ᱠᱤ ᱱᱩᱠᱩ ᱠᱚ ᱧᱟᱢᱮᱫ ᱛᱟᱦᱮᱱᱟ ᱡᱟᱦᱟᱱᱟᱜ ᱚᱱᱠᱟᱱᱟᱜ ᱦᱟᱛ ᱠᱷᱚᱨᱚᱪ? ᱚᱱᱟ ᱫᱚ ᱛᱟᱦᱮᱸ ᱢᱟᱱᱮ ᱪᱮᱫ, ᱢᱟᱱᱮ ᱟᱹᱞᱤᱧ ᱢᱟᱥᱴᱟᱨ ᱞᱮᱠᱟ ᱛᱮᱫᱚ ᱵᱟᱨ ᱦᱚᱲ ᱞᱤᱧ ᱛᱟᱦᱮᱸ ᱠᱟᱱᱟ, ᱩᱱᱤ ᱵᱟᱝᱠᱟᱫᱟᱨ ᱤᱧ, ᱟᱨ ᱟᱡᱨᱮᱱ ᱢᱤᱥᱮᱥ ᱡᱟᱦᱟᱸᱭ, ᱩᱱᱤ ᱫᱚ ᱤᱥᱤᱱ ᱞᱮᱠᱟᱛᱮ ᱛᱟᱦᱮᱸ ᱠᱟᱱᱟᱭ, ᱰᱤᱢ ᱥᱤᱫᱽᱫᱚ ᱮᱢᱟᱱ ᱛᱮᱢᱟᱱ ᱤᱥᱤᱱ ᱵᱟᱥᱟᱝ ᱢᱮᱱᱛᱮ ᱛᱟᱦᱮᱸ ᱞᱮᱱᱟ, ᱢᱮᱱᱠᱷᱟᱱ ᱦᱟᱛ ᱠᱷᱚᱨᱪᱟ ᱫᱚ ᱠᱤᱱᱛᱩ ᱥᱚᱢᱟᱱ ᱜᱮ ᱦᱟᱸᱜ ᱞᱮ ᱧᱟᱢᱮᱫ ᱛᱟᱦᱮᱸᱫ ᱩᱱ ᱡᱚᱠᱷᱚᱱ᱾ ᱛᱟᱹᱣ ᱢᱚᱴᱟᱢᱩᱴᱤ ᱞᱟᱹᱭ ᱜᱟᱱᱚᱜᱼᱟ ᱡᱮ ᱛᱤᱱᱟᱹᱜ ᱠᱟᱛᱮ ᱯᱮ ᱧᱟᱢᱮᱫ ᱛᱟᱦᱮᱱᱟ ᱦᱟᱛ ᱠᱷᱚᱨᱪᱟ? ᱛᱟᱹᱣ 100 ᱴᱟᱠᱟ, 200 ᱴᱟᱠᱟ, 50 ᱴᱟᱠᱟ? ᱦᱮᱸ, ᱢᱚᱴᱟᱢᱩᱴᱤ 700 ᱠᱟᱛᱮ ᱮᱢᱟ ᱞᱮ ᱠᱟᱱᱟ, 3 7 21᱾ ᱟᱪᱪᱷᱟ, ᱟᱪᱪᱷᱟ, ᱢᱟᱱᱮ ᱚᱱᱟ ᱫᱚ ᱯᱟᱨ ᱢᱟᱱᱛᱷ? ᱯᱨᱚᱛᱛᱮᱠ ᱢᱟᱥ᱾ ᱟᱨ ᱡᱟᱦᱟᱸ ᱛᱤᱱᱟᱹᱜ ᱵᱚᱪᱷᱚᱨᱮᱢ ᱛᱟᱦᱮᱸ ᱠᱟᱱᱟ ᱚᱸᱰᱮ, ᱠᱚᱱᱴᱤᱱᱤᱭᱩ ᱚᱱᱟ ᱪᱟᱹᱞᱩ ᱜᱮ ᱛᱟᱦᱮᱸ ᱠᱟᱱᱟ ᱥᱴᱟᱨᱴᱤᱝ ᱠᱷᱚᱡ ᱚᱱᱟ ᱢᱩᱪᱟᱹᱫ ᱦᱟᱹᱵᱤᱡ ᱛᱮ, ᱡᱚᱠᱷᱚᱱ ᱠᱷᱚᱡ ᱱᱚᱣᱟ ᱪᱟᱹᱞᱩᱭᱮᱱᱟ? ᱮᱠᱫᱚᱢ ᱯᱷᱟᱥᱴ ᱢᱟᱱᱮ 2 ᱢᱟᱥ ᱞᱮᱠᱟ ᱫᱚ ᱦᱟᱸᱜ ᱵᱟᱝ ᱮᱢ ᱞᱮᱱᱟᱭ᱾ ᱛᱟᱨᱯᱚᱨᱮ ᱡᱚᱠᱷᱚᱱ ᱞᱤᱧ ᱪᱟᱞᱟᱣᱮᱱᱟ, ᱩᱱ ᱯᱚᱨᱮ ᱜᱮ ᱦᱟᱸᱜ ᱚᱱᱟ ᱫᱚ ᱥᱴᱟᱨᱴᱤᱝ ᱠᱟᱱᱟ᱾ ᱡᱚᱠᱷᱚᱱ ᱥᱴᱟᱨᱴᱤᱝ ᱮᱱᱟ, ᱛᱟᱨᱯᱚᱨᱮ ᱫᱚ ᱠᱚᱱᱴᱤᱱᱤᱭᱩ ᱜᱮ ᱟᱡ ᱡᱚᱛᱚ ᱫᱤᱱᱮ ᱛᱟᱦᱮᱸ ᱞᱮᱱᱟ, ᱢᱟᱱᱮ ᱩᱱ ᱪᱮᱫ ᱤᱧ ᱢᱮᱱᱟ, ᱩᱱ ᱫᱚ ᱠᱚᱱᱴᱤᱱᱤᱭᱩ ᱜᱮ ᱪᱟᱹᱞᱩᱜ ᱠᱟᱱ ᱛᱟᱦᱮᱸᱫ᱾ ᱛᱟᱦᱚᱞᱮ ᱱᱚᱣᱟ ᱛᱚ ᱢᱮᱱ ᱜᱟᱱᱚᱜᱼᱟ ᱡᱮ ᱟᱯᱮ ᱫᱚ ᱡᱟᱦᱟᱸ ᱯᱮ ᱯᱟᱲᱦᱟᱣᱮᱫ ᱠᱚ ᱛᱟᱦᱮᱸ ᱠᱟᱱᱟ, ᱚᱱᱟ ᱤᱫᱤ ᱠᱟᱛᱮᱫ ᱫᱚ 700 ᱠᱟᱛᱮᱫ, 700 ᱠᱟᱛᱮᱫ ᱡᱟᱦᱟᱸ ᱫᱚ ᱯᱮ ᱦᱚᱲᱟᱜ 7 ᱛᱤᱱ 2100 ᱴᱟᱠᱟ ᱟᱯᱮ ᱯᱮ ᱧᱟᱢᱮᱫ ᱛᱟᱦᱮᱸ ᱠᱟᱱᱟ, ᱢᱟᱱᱮ ᱛᱚ ᱯᱚᱭᱥᱟ ᱟᱯᱮ ᱯᱮ ᱧᱟᱢᱮᱫ ᱛᱟᱦᱮᱸ ᱠᱟᱱᱟ ᱡᱟᱦᱟᱸ ᱯᱟᱲᱦᱟᱣ ᱞᱟᱹᱜᱤᱫ᱾ ᱟᱪᱪᱷᱟ᱾ ᱯᱚᱭᱥᱟ ᱞᱮ ᱧᱟᱢᱮᱫ ᱛᱟᱦᱮᱱᱟ ᱚᱱᱮ 700 ᱠᱟᱛᱮ, ᱢᱟᱱᱮ ᱯᱮ ᱦᱚᱲ ᱛᱮ 2100 ᱴᱟᱠᱟ᱾ ᱴᱷᱤᱠ᱾ ᱩᱱ ᱡᱚᱠᱷᱚᱱ ᱮᱢᱟ ᱞᱮ ᱠᱟᱱ ᱛᱟᱦᱮᱸᱫ᱾ ᱟᱨ ᱦᱳᱭ᱾ ᱟᱪᱪᱷᱟ, ᱴᱷᱤᱠ ᱜᱮᱭᱟ ᱜᱚᱢᱠᱮ, ᱱᱚᱰᱮ 2100 ᱴᱟᱠᱟ ᱯᱮ ᱧᱟᱢᱮᱫ ᱛᱟᱦᱮᱱᱟ ᱯᱮ ᱦᱚᱲ ᱛᱮ, ᱢᱮᱱᱠᱷᱟᱱ ᱱᱚᱜᱼᱚᱭ ᱡᱮ ᱦᱟᱛ ᱠᱷᱚᱨᱚᱪ ᱯᱮ ᱧᱟᱢᱮᱫ ᱛᱟᱦᱮᱱ ᱨᱮᱭᱟᱜ, ᱮᱱᱛᱮ ᱨᱮᱦᱚᱸ ᱪᱮᱫᱟᱜ, ᱪᱮᱫ ᱠᱟᱨᱚᱱ ᱠᱟᱱᱟ ᱱᱚᱰᱮ ᱠᱷᱚᱱᱟᱜ ᱟᱢ ᱵᱟᱹᱜᱤ ᱨᱮᱱᱟᱜ? ᱤᱧᱟᱹᱜ ᱵᱟᱹᱜᱤ ᱨᱮᱱᱟᱜ ᱠᱟᱨᱚᱱ ᱫᱚ ᱚᱱᱠᱟ ᱫᱚ ᱦᱟᱸᱜ ᱪᱮᱫ ᱦᱚᱸ ᱵᱟᱹᱱᱩᱜᱼᱟ᱾ ᱚᱲᱟᱜ ᱨᱮᱱᱟᱜ ᱮᱠᱴᱩ ᱚᱥᱩᱵᱤᱫᱷᱟ ᱠᱚᱦᱚᱸ ᱢᱮᱱᱟᱜᱼᱟ, ᱴᱩᱠᱴᱟᱠ ᱜᱚᱜᱚ ᱦᱚᱸ ᱥᱮᱨᱚᱠᱚᱢ ᱮᱠᱴᱩ ᱴᱩᱠᱴᱟᱠ ᱵᱟᱭ ᱫᱟᱲᱮᱭᱟᱜᱼᱟ, ᱟᱨ ᱵᱚᱭᱦᱟ ᱛᱟᱠᱚ ᱯᱟᱲᱦᱟᱜ ᱠᱟᱱᱟ, ᱟᱨ ᱥᱟᱶᱛᱮ ᱪᱮᱫ ᱤᱧ ᱢᱮᱱᱟ, ᱢᱟᱱᱮ ᱪᱟᱥᱵᱟᱥ ᱠᱟᱹᱢᱤ ᱵᱟᱵᱟ ᱦᱚᱸᱧ ᱜᱚᱲᱚᱣᱟᱭᱟ᱾ ᱟᱫᱚ ᱡᱩᱫᱤ ᱚᱱᱛᱮ ᱦᱚᱸ ᱡᱩᱫᱤ ᱛᱷᱚᱲᱟᱧ ᱛᱟᱦᱮᱱᱟ, ᱛᱟᱦᱚᱞᱮ ᱠᱷᱟᱱ ᱵᱟᱵᱟ ᱦᱚᱸ ᱮᱠᱴᱩ ᱠᱚᱥᱴᱚᱜᱼᱟ᱾ ᱴᱷᱤᱠ᱾ ᱚᱱᱟ ᱦᱚᱛᱮᱡ ᱛᱮ ᱵᱟᱹᱜᱤ ᱫᱚ ᱤᱱᱟᱹᱜᱮ ᱠᱟᱨᱚᱱ, ᱤᱧᱟᱹᱜ ᱫᱚ ᱢᱟᱱᱮ ᱵᱤᱥᱮᱥ ᱠᱟᱭᱛᱮ ᱠᱟᱨᱚᱱ ᱫᱚ ᱵᱟᱹᱱᱩᱜᱼᱟ ᱪᱮᱫ ᱦᱚᱸ᱾ ᱟᱪᱪᱷᱟ, ᱱᱤᱛᱚᱜ ᱢᱤᱫᱴᱮᱱ ᱢᱮᱥᱮᱡᱽ, ᱡᱟᱦᱟᱸ ᱞᱮᱠᱟ ᱵᱟᱝᱠᱟ ᱢᱩᱨᱢᱩᱭ ᱞᱟᱹᱭ ᱠᱮᱜᱼᱟ ᱡᱮ ᱵᱟᱝᱢᱟ ᱵᱷᱚᱨᱚᱛ ᱢᱩᱨᱢᱩ ᱫᱚ ᱟᱨᱚ ᱢᱤᱫᱴᱮᱱ ᱤᱛᱩᱱ ᱟᱥᱲᱟᱭ ᱪᱟᱞᱟᱣᱮᱜᱼᱟ, ᱟᱨ ᱱᱚᱣᱟ ᱫᱚ ᱛᱤᱱᱟᱹᱜ ᱜᱟᱱ ᱥᱟᱹᱨᱤᱭᱟ? ᱪᱟᱞᱟᱣ ᱫᱩᱧ ᱪᱟᱞᱟᱣᱮᱫ ᱜᱮᱭᱟ, ᱢᱟᱱᱮ ᱚᱱᱟ ᱫᱚ ᱦᱟᱸᱰᱮ ᱡᱮᱞᱮᱧ ᱥᱮᱨᱮᱧ ᱟᱹᱛᱩ ᱨᱮ ᱠᱟᱱ ᱜᱮᱭᱟ, ᱪᱟᱞᱟᱣ ᱫᱩᱧ ᱪᱟᱞᱟᱣᱮᱫ ᱜᱮᱭᱟ ᱚᱱᱟ ᱫᱚ᱾ ᱟᱫᱚ ᱡᱮᱦᱮᱛᱩ ᱤᱛᱩᱱ ᱟᱥᱲᱟ ᱨᱮ ᱟᱢᱟᱜ ᱤᱱᱴᱟᱨᱮᱥᱴ ᱢᱮᱱᱟᱜ ᱛᱟᱢᱟ, ᱡᱟᱦᱟᱸ ᱠᱟᱨᱚᱱ ᱛᱮ ᱟᱯᱮ ᱯᱮ ᱵᱮᱱᱟᱣ ᱵᱮᱨᱮᱫ ᱞᱮᱜᱼᱟ, ᱟᱨ ᱱᱤᱛᱚᱜ ᱦᱚᱸ ᱥᱮᱭ ᱡᱩᱫᱤᱭᱳᱢ ᱵᱟᱹᱜᱤ ᱞᱮᱫ ᱨᱮᱦᱚᱸ ᱚᱸᱰᱮ ᱫᱚ, ᱡᱟᱦᱟᱸ ᱫᱚ ᱢᱟᱞᱚᱛᱤ ᱢᱩᱨᱢᱩ ᱡᱟᱦᱟᱸ ᱠᱟᱛᱷᱟ ᱱᱤᱛᱚᱜ ᱠᱚ ᱞᱟᱹᱭᱮᱜᱼᱟ, ᱥᱮ ᱵᱟᱝᱠᱟ ᱢᱩᱨᱢᱩᱣᱟᱜ ᱥᱠᱩᱞ ᱨᱮ, ᱚᱸᱰᱮ ᱵᱟᱹᱜᱤ ᱠᱟᱛᱮ ᱨᱮᱦᱚᱸ ᱱᱤᱛᱚᱜ ᱥᱮᱭ ᱟᱨᱚ ᱤᱛᱩᱱ ᱟᱥᱲᱟ ᱨᱮᱜᱮ ᱟᱢ ᱢᱮᱱᱟᱜ ᱢᱮᱭᱟ, ᱛᱟᱦᱚᱞᱮ ᱚᱸᱰᱮ ᱪᱮᱫᱟᱜ ᱮᱢ ᱠᱷᱩᱞᱟᱹᱣ ᱠᱮᱜᱼᱟ? ᱱᱚᱸᱰᱮ ᱜᱮᱛᱚ ᱟᱨᱚᱢ ᱡᱚᱲᱟᱣ ᱨᱩᱣᱟᱹᱲ ᱠᱚᱜᱼᱟ, ᱚᱸᱰᱮ ᱥᱮᱱ ᱨᱮᱱᱟᱜ ᱪᱮᱫ ᱠᱟᱨᱚᱱ ᱢᱮᱱᱟᱜᱼᱟ? ᱱᱚᱣᱟ ᱨᱮᱠᱤ ᱟᱢ ᱠᱟᱛᱷᱟ ᱡᱟᱦᱟᱱᱟᱜ ᱮᱢ ᱪᱩᱠᱩᱭᱮᱜᱼᱟ? ᱵᱟᱝ, ᱪᱩᱠᱩ ᱞᱮᱠᱟ ᱫᱚ ᱠᱳᱱᱳ ᱠᱟᱛᱷᱟ ᱫᱚ ᱵᱟᱝ ᱠᱟᱱᱟ᱾ ᱛᱚ ᱱᱤᱛᱚᱜ ᱡᱟᱦᱟᱸ ᱵᱚᱨᱛᱚᱢᱟᱱᱮᱢ ᱪᱟᱞᱟᱣᱮᱫᱼᱟ ᱤᱛᱩᱱ ᱟᱥᱲᱟ, ᱦᱮᱸ, ᱦᱮᱸ᱾ ᱚᱸᱰᱮ ᱫᱚ ᱦᱟᱛ ᱠᱷᱚᱨᱚᱪ ᱞᱮᱠᱟ ᱡᱟᱦᱟᱱᱟᱜ ᱥᱮᱞᱟᱨᱤ ᱠᱚ ᱧᱟᱢᱚᱜ ᱠᱟᱱᱟ ᱥᱮ ᱚᱸᱰᱮ ᱯᱷᱨᱤ? ᱵᱟᱝ, ᱯᱷᱨᱤ ᱫᱚ ᱵᱟᱝ, ᱡᱟ ᱴᱩᱠᱩ ᱠᱚ ᱮᱢᱟᱹᱧ ᱠᱟᱱ ᱜᱮᱭᱟ, ᱢᱚᱴᱟᱢᱩᱴᱤ ᱦᱟᱛ ᱠᱷᱚᱨᱚᱪ ᱞᱮᱠᱟ ᱫᱚᱠᱚ ᱮᱢᱟᱹᱧᱟ᱾ ᱱᱚᱸᱰᱮ ᱡᱟ ᱞᱮᱠᱟᱧ ᱧᱟᱢᱮᱫ ᱛᱟᱦᱮᱸᱫ, ᱚᱱᱠᱟ ᱢᱚᱴᱟᱢᱩᱴᱤ ᱧᱟᱢᱚᱜ ᱠᱟᱱᱟ ᱪᱮᱫ᱾ ᱦᱳᱭ᱾ ᱟᱨ ᱢᱤᱫᱴᱤᱡ ᱜᱚᱢᱠᱮ ᱠᱩᱠᱞᱤ ᱱᱚᱰᱮ ᱛᱟᱦᱮᱱ ᱠᱟᱱᱟ, ᱡᱟᱦᱟᱸ ᱫᱚ ᱢᱟᱞᱚᱛᱤ ᱢᱩᱨᱢᱩ ᱫᱤᱫᱤᱭᱟᱜ ᱡᱟᱦᱟᱸ ᱟᱥᱲᱟ ᱨᱮ ᱡᱟᱦᱟᱸ ᱛᱤᱱ ᱫᱤᱱ ᱱᱚᱰᱮ ᱵᱮᱱ ᱛᱟᱦᱮᱸ ᱠᱟᱱᱟ, ᱩᱱ ᱫᱤᱱ ᱦᱟᱹᱵᱤᱡ ᱟᱵᱮᱱᱟᱜ ᱥᱮᱞᱟᱨᱤ ᱵᱮᱱ ᱧᱟᱢᱮᱫ ᱛᱟᱦᱮᱱᱟ? ᱮᱠᱫᱚᱢ, ᱮᱠᱫᱚᱢ᱾ ᱟᱨ ᱩᱱ ᱫᱤᱱ ᱦᱟᱹᱵᱤᱡ ᱱᱩᱭ ᱱᱮᱯᱟᱞ ᱢᱟᱦᱟᱛᱚᱣᱟᱜ ᱡᱟᱦᱟᱸ ᱜᱚᱲᱚ ᱠᱟᱱ ᱛᱟᱭᱟ, ᱪᱷᱚᱞᱟ ᱟᱨ ᱰᱤᱢ ᱥᱤদ্ধ, ᱱᱚᱣᱟ ᱪᱟᱹᱞᱩᱜ ᱠᱟᱱ ᱛᱟᱦᱮᱱ ᱜᱮᱭᱟ? ᱪᱷᱚᱞᱟ ᱫᱚ ᱦᱟᱸᱜ ᱵᱟᱝ, ᱢᱟᱱᱮ ᱰᱤᱢ ᱫᱚ ᱠᱚᱱᱴᱤᱱᱤᱭᱩ ᱜᱮ ᱪᱟᱹᱞᱩ ᱟᱠᱟᱱᱟ, ᱪᱷᱚᱞᱟ ᱫᱚ ᱦᱳᱭᱛᱳ ᱢᱤᱫ ᱫᱤᱱ ᱵᱟᱨ ᱫᱤᱱ᱾ ᱦᱮᱸ, ᱦᱮᱸ, ᱮᱠᱫᱚᱢ᱾ ᱟᱪᱪᱷᱟ, ᱵᱚᱨᱛᱚᱢᱟᱱ ᱱᱤᱛ ᱪᱟᱹᱞᱩᱜ ᱠᱟᱱᱟ ᱥᱮ ᱵᱟᱝ? ᱵᱟᱝ, ᱵᱟᱝ, ᱱᱤᱛᱚᱜ ᱫᱚ ᱦᱟᱸᱜ ᱵᱟᱹᱱᱩᱭᱟ᱾ ᱚᱱᱮ 1.5 ᱵᱚᱪᱷᱚᱨ ᱜᱟᱱ, 1.5 ᱵᱚᱪᱷᱚᱨ ᱫᱚ ᱵᱟᱝ ᱦᱩᱭᱩᱜᱼᱟ, ᱳᱭ 1 ᱵᱚᱪᱷᱚᱨ 2 ᱢᱟᱥ ᱞᱮᱠᱟ ᱢᱚᱴᱟᱢᱩᱴᱤ ᱮᱢ ᱞᱮᱱᱟᱭ᱾ ᱟᱨ ᱛᱟᱨᱯᱚᱨᱮ ᱫᱚ ᱦᱟᱸᱜ ᱵᱚᱱᱫᱚ ᱟᱠᱟᱱᱟ, ᱩᱱᱤ ᱦᱚᱸ ᱵᱟᱭ ᱮᱢ ᱵᱟᱲᱟ ᱟᱠᱟᱫᱟ ᱱᱤᱛ ᱫᱚ᱾ ᱦᱮᱸ, ᱟᱨ ᱱᱤᱛᱚᱜ ᱫᱚ ᱱᱳᱴ ᱟᱣᱩᱴ ᱯᱚᱭᱮᱱᱴ ᱫᱚ ᱱᱚᱣᱟ ᱠᱟᱱᱟ, ᱫᱤᱥᱚᱢ ᱡᱟᱠ ᱨᱮ ᱥᱟᱱᱟᱢ ᱠᱷᱮᱨᱣᱟᱞ ᱵᱚᱭᱦᱟ ᱢᱤᱥᱤ ᱠᱚ, ᱡᱟᱦᱟᱸ ᱞᱮ ᱱᱳᱴ ᱟᱣᱩᱴ ᱟᱵᱚᱱ ᱠᱟᱱᱟ, ᱡᱟᱦᱟᱸ ᱠᱟᱛᱷᱟ ᱠᱤᱱ ᱞᱟᱹᱭ ᱞᱮᱫ ᱡᱮ ᱯᱷᱨᱤ ᱛᱮ ᱜᱤᱫᱽᱨᱟᱹ ᱯᱟᱲᱦᱟᱣ, ᱱᱚᱣᱟ ᱟᱹᱰᱤ ᱢᱟᱨᱟᱝ ᱯᱚᱭᱮᱱᱴ ᱠᱟᱱᱟ᱾ ᱢᱮᱱᱠᱷᱟᱱ ᱯᱷᱨᱤ ᱛᱮ ᱜᱤᱫᱽᱨᱟᱹ ᱯᱟᱲᱦᱟᱣ ᱡᱟᱦᱟᱸ ᱠᱟᱛᱷᱟ, ᱱᱚᱣᱟ ᱫᱚ ᱟᱡ ᱚᱱᱠᱟᱱᱟᱜ ᱵᱮᱛᱚᱱ ᱥᱮ ᱚᱱᱠᱟᱱᱟᱜ ᱛᱟᱱᱠᱷᱟ ᱵᱟᱹᱠᱤ ᱧᱟᱢᱮᱜᱼᱟ᱾ ᱢᱮᱱᱠᱷᱟᱱ ᱵᱷᱚᱨᱚᱛ ᱢᱩᱨᱢᱩ ᱜᱚᱢᱠᱮ ᱯᱩᱭᱞᱩ ᱥᱴᱟᱨᱴᱤᱝ ᱠᱷᱚᱱ ᱜᱮ ᱟᱹᱠᱤᱱᱟᱜ ᱩᱫᱽᱫᱳᱜᱽ ᱛᱮᱜᱮ ᱱᱚᱣᱟ ᱟᱠᱚ ᱡᱟᱦᱟᱸ ᱚᱲᱟᱜ ᱠᱟᱱᱟ, ᱵᱟᱝᱠᱟ ᱢᱩᱨᱢᱩ ᱛᱟᱠᱚ ᱚᱲᱟᱜ ᱨᱮ ᱯᱳᱭᱞᱳ ᱠᱚ ᱯᱟᱲᱦᱟᱣᱮᱫ ᱠᱚ ᱛᱟᱦᱮᱸ ᱠᱟᱱᱟ᱾ 1-2 ᱢᱟᱥ ᱥᱮ 3 ᱢᱟᱥ ᱵᱟᱫ ᱟᱹᱠᱤᱱ ᱠᱤᱱ ᱡᱳᱜᱟᱡᱳᱜᱽ ᱠᱮᱜᱼᱟ ᱞᱳᱠᱟᱞ ᱵᱤᱫᱷᱟᱭᱚᱠ, ᱡᱟᱦᱟᱸᱭ ᱫᱚ ᱱᱮᱯᱟᱞ ᱢᱟᱦᱟᱛᱚ ᱥᱟᱞᱟᱜ᱾ ᱩᱱᱤ ᱚᱱᱠᱟ ᱞᱮᱠᱟ ᱠᱟᱛᱮᱫ ᱟᱡ ᱮ ᱜᱚᱲᱚᱭᱮᱱᱟ᱾ ᱟᱨ ᱡᱚᱛ ᱵᱷᱳᱨᱮ ᱛᱟᱦᱮᱸ ᱠᱟᱱᱟ, ᱜᱚᱢᱠᱮ ᱞᱟᱹᱭ ᱠᱮᱜᱼᱟ ᱟᱹᱰᱤ ᱫᱤᱱ ᱜᱮ, ᱢᱚᱴᱟᱢᱩᱴᱤ 700 ᱠᱟᱛᱮᱫ ᱯᱚᱭᱥᱟ ᱟᱡ ᱮ ᱮᱢ ᱠᱟᱣᱟᱫ ᱠᱚᱣᱟ, ᱡᱟᱦᱟᱸ ᱫᱚ 2100 ᱴᱟᱠᱟ᱾ ᱛᱟᱦᱚᱞᱮ ᱪᱮᱠᱟᱛᱮ ᱯᱷᱨᱤ ᱛᱮ ᱯᱟᱲᱦᱟᱣ ᱞᱟᱹᱭ ᱜᱟᱱᱚᱜᱼᱟ? ᱢᱟᱱᱮ ᱟᱠᱚ ᱯᱮ ᱦᱚᱲ ᱠᱚ ᱛᱟᱦᱮᱸ ᱠᱟᱱᱟ, ᱡᱟᱦᱟᱸᱭ ᱠᱟᱹᱢᱤᱭᱟᱹ ᱞᱮᱠᱟᱛᱮ ᱵᱟᱝᱠᱟ ᱢᱩᱨᱢᱩ, ᱢᱟᱞᱚᱛᱤ ᱢᱩᱨᱢᱩ, ᱚᱱᱟ ᱥᱟᱶᱛᱮ ᱵᱷᱚᱨᱚᱛ ᱢᱩᱨᱢᱩ᱾ ᱡᱚᱛᱚ ᱦᱚᱲ ᱜᱮ ᱯᱚᱭᱥᱟ ᱠᱚ ᱧᱟᱢ ᱟᱠᱟᱜᱼᱟ᱾ ᱟᱨ ᱜᱤᱫᱽᱨᱟᱹ ᱠᱚᱦᱚᱸ ᱡᱟᱦᱟᱸ ᱫᱚ ᱰᱤᱢ ᱠᱚ ᱧᱟᱢ ᱟᱠᱟᱜᱼᱟ, ᱥᱮ ᱡᱟᱦᱟᱸ ᱠᱚᱭ ᱞᱟᱹᱭ ᱠᱮᱜᱼᱟ, ᱱᱚᱣᱟ ᱠᱚᱦᱚᱸ ᱠᱚ ᱧᱟᱢ ᱟᱠᱟᱜᱼᱟ᱾ ᱛᱟᱦᱚᱞᱮ ᱚᱠᱟ ᱴᱷᱮᱱ ᱵᱤᱱᱟᱹ ᱯᱚᱭᱥᱟ ᱛᱮ ᱯᱟᱲᱦᱟᱣ ᱦᱩᱭᱩᱜᱼᱟ? ᱟᱫᱚ ᱜᱚᱢᱠᱮ, ᱱᱚᱝᱠᱟᱱᱟᱜ ᱠᱟᱛᱷᱟ ᱥᱚᱫᱚᱨᱚᱜ ᱠᱟᱱᱟ, ᱱᱚᱣᱟ ᱠᱤ ᱡᱩᱛᱩᱜ ᱠᱟᱱᱟ ᱢᱮᱱᱛᱮ ᱵᱮᱱ ᱢᱮᱱᱮᱫᱼᱟ ᱡᱮ ᱟᱯᱮ ᱵᱤᱱ ᱯᱚᱭᱥᱟ ᱛᱮᱯᱮ ᱯᱟᱲᱦᱟᱣᱮᱫ ᱠᱚᱣᱟ? ᱱᱚᱝᱠᱟᱱᱟᱜ ᱢᱤᱫᱴᱮᱱ ᱠᱟᱛᱷᱟ ᱦᱤᱡᱩᱜ ᱠᱟᱱ ᱫᱚ, ᱱᱚᱣᱟ ᱨᱮ ᱪᱮᱫ ᱞᱮᱠᱟᱱ ᱠᱟᱛᱷᱟ ᱵᱮᱱ ᱢᱮᱱᱟ? ᱱᱚᱣᱟ ᱫᱚ ᱪᱮᱫ ᱞᱮᱠᱟ ᱞᱤᱧ ᱢᱮᱱᱟ, ᱟᱹᱞᱤᱧ ᱡᱟᱦᱟᱸ ᱵᱟᱥᱛᱚᱵ ᱞᱤᱧ ᱵᱟᱲᱟᱭᱟ, ᱟᱫᱚ ᱚᱱᱟ ᱜᱮᱞᱤᱧ ᱞᱟᱹᱭᱮᱫᱟ᱾ ᱴᱷᱤᱠ᱾ ᱢᱟᱱᱮ ᱮᱦᱚᱵ ᱠᱷᱚᱱ ᱡᱟ ᱞᱤᱧ ᱧᱮᱞ ᱟᱹᱜᱩ ᱠᱟᱫᱟ, ᱚᱱᱟ ᱜᱮᱛᱚ ᱞᱤᱧ ᱞᱟᱹᱭᱟ᱾ ᱦᱳᱭ, ᱦᱳᱭ᱾ ᱦᱮᱸ᱾ ᱟᱫᱚ ᱠᱩᱠᱞᱤ ᱱᱚᱣᱟ ᱠᱟᱱᱟ, ᱟᱵᱮᱱᱟᱜ ᱚᱲᱟᱜ ᱡᱟᱯᱟᱜ ᱨᱮ ᱥᱠᱩᱞ ᱛᱟᱦᱮᱱ ᱛᱩᱞᱩᱡ ᱟᱯᱮ ᱱᱚᱣᱟ ᱨᱮᱱ ᱡᱚᱱᱢᱚᱫᱟᱛᱟ ᱠᱟᱱᱟ ᱯᱮ, ᱱᱚᱰᱮ ᱵᱟᱹᱜᱤ ᱠᱟᱛᱮᱫ ᱟᱵᱮᱱ ᱱᱤᱛᱚᱜ ᱦᱟᱸᱰᱮ ᱥᱮᱭ ᱚᱱᱟ ᱞᱟᱭᱤᱱ ᱨᱮᱜᱮ ᱢᱮᱱᱟᱜ ᱵᱮᱱᱟ᱾ ᱪᱮᱫᱟᱜ? ᱱᱚᱰᱮ ᱜᱮ ᱛᱚᱵᱮᱱ ᱠᱟᱹᱢᱤ ᱞᱮᱠᱷᱟᱱ, ᱟᱯᱮ ᱟᱹᱛᱩ ᱨᱮᱱ ᱥᱮ ᱟᱯᱮ ᱥᱩᱨ ᱨᱮᱱ ᱡᱟᱦᱟᱸ ᱥᱠᱩᱞ ᱠᱟᱱ ᱛᱟᱦᱮᱸ, ᱱᱚᱰᱮ ᱢᱟ ᱟᱨᱚ ᱥᱩᱵᱤᱫᱷᱟ ᱠᱚᱜ ᱛᱟᱵᱮᱱᱟ, ᱡᱳᱜᱟᱡᱳᱜᱽ ᱦᱚᱸ, ᱡᱚᱠᱷᱚᱱ ᱛᱚᱠᱷᱚᱱ ᱵᱮᱱ ᱡᱷᱤᱡ ᱥᱤᱧ ᱫᱟᱲᱮ ᱠᱮᱭᱟ, ᱜᱤᱫᱽᱨᱟᱹ ᱦᱚᱸᱵᱮᱱ ᱜᱟᱭᱤᱰ ᱫᱟᱲᱮᱭᱟᱠᱚ ᱠᱮᱭᱟ᱾ ᱚᱱᱟ ᱯᱮᱥᱟ ᱟᱛᱮᱫ ᱜᱮ ᱟᱵᱮᱱ ᱮᱴᱟᱜ ᱡᱟᱭᱜᱟ ᱨᱮᱵᱮᱱ ᱠᱟᱹᱢᱤ ᱠᱮᱭᱟ, ᱱᱚᱰᱮ ᱪᱮᱫᱟᱜ ᱵᱟᱵᱮᱱ ᱠᱟᱹᱢᱤ ᱞᱮᱜᱼᱟ? ᱟᱹᱞᱤᱧᱟᱜ ᱫᱚ ᱠᱟᱹᱢᱤ ᱨᱮᱱᱟᱜ ᱫᱚ ᱚᱱᱮ ᱡᱮ ᱞᱟᱦᱟ ᱞᱤᱧ ᱞᱟᱹᱭ ᱠᱮᱫᱟ, ᱚᱱᱟ ᱜᱮ ᱦᱟᱸᱜ ᱞᱤᱧ ᱞᱟᱹᱭᱟ᱾ ᱴᱷᱤᱠ, ᱴᱷᱤᱠ᱾ ᱦᱮᱸ, ᱴᱷᱤᱠ᱾ ᱢᱟᱱᱮ ᱵᱟᱹᱲᱛᱤ ᱞᱟᱹᱭ ᱨᱮᱱᱟᱜ ᱟᱹᱞᱤᱧᱟᱜ ᱫᱚ ᱠᱟᱨᱚᱱ ᱫᱚ ᱵᱟᱹᱱᱩᱜᱼᱟ᱾ ᱟᱪᱪᱷᱟ, ᱟᱪᱪᱷᱟ᱾ ᱦᱮᱸ᱾ ᱛᱚ ᱡᱟᱭᱦᱳᱠ, ᱟᱸᱡᱚᱢᱮᱫ ᱵᱚᱱ ᱥᱟᱱᱟᱢ ᱫᱤᱥᱚᱢ ᱦᱚᱲ, ᱡᱟᱦᱟᱸ ᱚᱠᱛᱚ ᱨᱮ ᱱᱮᱯᱟᱞ ᱢᱟᱦᱟᱛᱚᱭ ᱛᱟᱦᱮᱸ ᱠᱟᱱᱟ, ᱩᱱ ᱵᱷᱳᱨ ᱦᱟᱹᱵᱤᱡ ᱫᱚ ᱠᱤᱱᱛᱩ ᱱᱩᱭ ᱜᱚᱢᱠᱮᱭ ᱛᱟᱦᱮᱸ ᱠᱟᱱᱟ, ᱢᱮᱱᱫᱚ ᱵᱷᱚᱨᱚᱛ ᱢᱩᱨᱢᱩ ᱱᱩᱭ ᱵᱚᱭᱦᱟᱭ ᱛᱟᱦᱮᱸ ᱠᱟᱱᱟ᱾ ᱟᱪᱪᱷᱟ, ᱱᱤᱛᱚᱜ 2025 ᱦᱟᱹᱵᱤᱡ ᱟᱵᱮᱱᱟᱜ ᱚᱲᱟᱜ ᱡᱟᱯᱟᱜ ᱨᱮᱜᱮ ᱱᱚᱣᱟ ᱡᱮᱦᱮᱛᱩ ᱥᱠᱩᱞ ᱢᱮᱱᱟᱜᱼᱟ, ᱟᱫᱚ 2020 ᱠᱷᱚᱱ ᱱᱚᱣᱟ 2025 ᱦᱟᱹᱵᱤᱡ ᱠᱚᱱᱴᱤᱱᱤᱭᱩ ᱥᱠᱩᱞ ᱨᱟᱱᱤᱝ ᱨᱮ ᱛᱟᱦᱮᱸ ᱠᱟᱱᱟ ᱥᱮ ᱛᱟᱞᱟᱢᱟᱞᱟ ᱠᱚᱨᱮ ᱞᱚᱠᱰᱟᱣᱩᱱ ᱠᱚᱨᱮ ᱠᱤᱝᱵᱟ ᱚᱱᱟ ᱚᱠᱛᱚ ᱨᱮ ᱡᱟᱦᱟᱸ ᱠᱚᱨᱮ ᱜᱮ ᱵᱚᱱᱫᱚ ᱞᱮᱱᱟ? ᱵᱟ, ᱨᱟᱱᱤᱝ ᱨᱮᱜᱮ ᱛᱟᱦᱮᱸ ᱠᱟᱱᱟ᱾ ᱟᱡ ᱡᱚᱛ ᱫᱤᱱ ᱛᱟᱦᱮᱸ ᱞᱮᱱᱟ, ᱟᱵᱚᱨᱮᱱ ᱱᱮᱯᱟᱞ ᱵᱟᱹᱵᱩ, ᱩᱱᱫᱤᱱ ᱫᱚ ᱨᱟᱱᱤᱝ ᱜᱮ ᱛᱟᱦᱮᱸ ᱞᱮᱱᱟ᱾ ᱥᱟᱶ ᱥᱟᱶᱛᱮ ᱮᱴᱟᱜ ᱮᱱᱡᱤᱳ ᱠᱚ ᱢᱤᱫ ᱵᱟᱨ, ᱢᱤᱫ ᱵᱟᱨ, ᱚᱱᱮᱧ ᱞᱟᱹᱭ ᱠᱮᱫᱟ ᱡᱮ ᱛᱟᱞᱟᱢᱟᱞᱟ ᱨᱮᱠᱚ ᱦᱮᱡ ᱵᱟᱲᱟ ᱠᱚᱜᱼᱟ᱾ ᱚᱠᱚᱭ ᱫᱚ ᱠᱷᱟᱴᱟ, ᱚᱠᱚᱭ ᱫᱚ ᱦᱚᱭᱛᱳ 1 ᱴᱟᱠᱟ 2 ᱴᱟᱠᱟ ᱦᱚᱭᱛᱳ ᱯᱚᱭᱥᱟ ᱦᱚᱸᱠᱚ ᱮᱢᱟᱦᱟᱫ ᱠᱚᱜᱮ ᱜᱤᱫᱽᱨᱟᱹ ᱠᱚ, ᱠᱤᱝᱵᱟ ᱦᱚᱭᱛᱳ ᱚᱠᱚᱭ ᱫᱚ ᱥᱩᱭᱮᱴᱟᱨ ᱠᱚ ᱮᱢᱟᱦᱟᱫ ᱠᱚᱣᱟ᱾ ᱦᱮᱸ, ᱚᱱᱠᱟ ᱱᱟᱱᱟ ᱨᱚᱠᱚᱢ ᱠᱟᱛᱮ ᱴᱩᱠ ᱴᱟᱠ, ᱴᱩᱠ ᱴᱟᱠ ᱜᱚᱲᱚ ᱠᱚ ᱮᱢ ᱟᱠᱟᱱ ᱜᱮᱭᱟ᱾ ᱟᱪᱪᱷᱟ, ᱟᱪᱪᱷᱟ᱾ ᱦᱮᱸ, ᱢᱟᱱᱮ ᱵᱟᱝ ᱜᱚᱲᱚ ᱞᱮᱠᱟᱱᱟᱜ ᱠᱳᱱᱳ ᱠᱟᱛᱷᱟ ᱫᱚ ᱵᱟᱝ, ᱢᱚᱴᱟᱢᱩᱴᱤ ᱜᱚᱲᱚ ᱮᱢ ᱟᱠᱟᱱᱟ᱾ ᱠᱤᱱᱛᱩ ᱟᱵᱚᱨᱮᱱ ᱱᱮᱯᱟᱞ ᱵᱟᱹᱵᱩ ᱫᱚ ᱠᱚᱱᱴᱤᱱᱤᱭᱩ ᱛᱟᱦᱮᱸ ᱠᱟᱱᱟ᱾ ᱟᱨ ᱢᱤᱫᱴᱮᱱ ᱚᱱᱮ ᱮᱱᱡᱤᱳ ᱵᱟᱹᱧ ᱞᱟᱹᱭ ᱠᱮᱫᱟ, ᱩᱱᱤ ᱫᱤᱯᱚᱝᱠᱚᱨ ᱜᱷᱳᱥ ᱢᱮᱱᱛᱮ ᱦᱟᱸᱜ, ᱩᱱᱤ ᱦᱚᱸ ᱵᱷᱟᱹᱞᱤ ᱫᱤᱱ ᱜᱮ ᱛᱟᱦᱮᱸ ᱠᱟᱱᱟ᱾ ᱦᱳᱭ, ᱟᱫᱚ ᱢᱟᱥᱮ ᱠᱟᱛᱷᱟ, ᱟᱢ ᱢᱟ ᱦᱟᱸᱜ ᱚᱱᱟ ᱯᱚᱨᱮ ᱱᱮᱯᱟᱞ ᱢᱟᱦᱟᱛᱚ ᱡᱳᱫᱷᱯᱩᱨ ᱨᱮ ᱛᱟᱦᱮᱸ ᱠᱟᱱᱟ, ᱚᱱᱟ ᱞᱮᱠᱟᱛᱮ ᱟᱢ ᱜᱚᱲᱚ ᱦᱚᱸᱢ ᱛᱟᱦᱮᱸ ᱠᱟᱱᱟ, ᱟᱨ ᱱᱚᱣᱟ ᱦᱚᱸᱢ ᱞᱟᱹᱭ ᱠᱮᱫᱟ ᱡᱮ ᱵᱟᱝᱢᱟ ᱩᱱ ᱥᱚᱢᱚᱭ ᱡᱚᱛᱚ ᱦᱚᱲ ᱜᱮ ᱵᱮᱛᱚᱱ ᱯᱮ ᱧᱟᱢᱮᱫ ᱛᱟᱦᱮᱸ ᱠᱟᱱᱟ᱾ ᱱᱚᱣᱟ ᱫᱚᱵᱚᱱ ᱠᱞᱤᱭᱟᱨ ᱮᱱᱟ ᱛᱟᱦᱚᱞᱮ 2020 ᱠᱷᱚᱱ ᱡᱟᱦᱟᱸ ᱠᱚ ᱥᱩᱨᱩ ᱞᱮᱫᱼᱟ ᱥᱮ, ᱡᱚᱠᱷᱚᱱ ᱠᱷᱚᱱ ᱱᱮᱯᱟᱞ ᱢᱟᱦᱟᱛᱚᱭ ᱜᱚᱲᱚ ᱞᱮᱱᱟ, ᱚᱠᱚᱭ ᱦᱚᱸ ᱵᱤᱱᱟᱹ ᱯᱚᱭᱥᱟ ᱛᱮ ᱵᱟᱠᱚ ᱯᱟᱲᱦᱟᱣ ᱟᱠᱟᱫ ᱠᱚᱣᱟ᱾ ᱱᱚᱣᱟ ᱫᱚ ᱥᱟᱹᱨᱤ ᱠᱟᱛᱷᱟ ᱠᱟᱱᱟ, ᱠᱟᱨᱚᱱ ᱟᱭᱟᱜ ᱚᱲᱟᱜ ᱠᱩᱰᱟᱹᱢ ᱨᱮᱜᱮ ᱚᱱᱟ ᱥᱠᱩᱞ ᱠᱟᱱᱟ, ᱵᱷᱚᱨᱚᱛ ᱜᱚᱢᱠᱮ ᱚᱲᱟᱜ ᱠᱩᱰᱟᱹᱢ ᱨᱮᱜᱮ ᱟᱭᱟᱜ ᱥᱠᱩᱞ ᱠᱟᱱ ᱛᱟᱭᱟ᱾ ᱟᱫᱚ ᱜᱚᱢᱠᱮ, ᱦᱚᱸᱜᱼᱚᱭ ᱟᱵᱮᱱ ᱢᱟᱵᱮᱱ ᱞᱟᱹᱭ ᱠᱮᱜᱼᱟ, 2020 ᱥᱚᱢᱚᱭ ᱫᱚ ᱩᱱᱤ ᱫᱚ ᱤᱥᱤᱱ ᱦᱚᱲ ᱞᱮᱠᱟᱭ ᱛᱟᱦᱮᱸ ᱠᱟᱱᱟ, ᱡᱮᱦᱮᱛᱩ ᱚᱲᱟᱜ ᱠᱩᱰᱟᱹᱢ ᱨᱮ ᱟᱵᱮᱱᱟᱜ ᱥᱠᱩᱞ ᱠᱟᱱᱟ᱾ ᱟᱫᱚ ᱛᱟᱞᱟᱢᱟᱞᱟ ᱠᱚᱨᱮ ᱡᱩᱫᱤᱭᱳ ᱵᱚᱱᱫᱚ ᱞᱮᱱᱟ ᱥᱮ ᱡᱟᱦᱟᱸ ᱞᱮᱠᱟ ᱞᱮᱱᱟ, ᱱᱤᱛᱚᱜ ᱡᱟᱦᱟᱸ ᱱᱚᱜᱼᱚᱭ 2025 ᱦᱟᱹᱵᱤᱡ, ᱱᱤᱛᱚᱜ ᱠᱤᱱᱛᱩ ᱥᱳᱥᱟᱞ ᱢᱤᱰᱤᱭᱟ ᱨᱮ ᱥᱚᱫᱚᱨ ᱮᱱᱟ ᱡᱮ ᱢᱟᱞᱚᱛᱤ ᱢᱩᱨᱢᱩ ᱜᱮ ᱠᱟᱱᱟᱭ ᱱᱚᱣᱟ ᱤᱭᱟᱹ ᱨᱮᱱ ᱩᱫᱽᱫᱳᱠᱛᱟ ᱞᱮᱠᱟᱛᱮ ᱢᱟᱨᱟᱝ ᱦᱚᱲ, ᱢᱮᱱᱫᱚ ᱱᱩᱭᱟᱜ ᱩᱭᱦᱟᱹᱨ ᱵᱷᱟᱵᱽᱱᱟ ᱛᱮᱜᱮ ᱱᱚᱣᱟ ᱥᱠᱩᱞ ᱵᱮᱱᱟᱣ ᱟᱠᱟᱱᱟ᱾ ᱟᱫᱚ ᱩᱱ ᱥᱚᱢᱚᱭ ᱢᱟᱵᱮᱱ ᱢᱮᱱᱮᱫ ᱛᱟᱦᱮᱸ ᱠᱟᱱᱟ ᱤᱥᱤᱱ ᱦᱚᱲᱮ ᱛᱟᱦᱮᱸ ᱠᱟᱱᱟ, ᱛᱟᱦᱚᱞᱮ ᱠᱷᱟᱱ ᱫᱚ ᱟᱡ ᱫᱚ ᱪᱤᱠᱟᱹ ᱞᱮᱠᱟᱛᱮ ᱱᱚᱣᱟ ᱨᱮᱱ ᱢᱟᱱᱮ ᱢᱟᱪᱮᱛᱟᱹᱱᱤ ᱫᱚᱭ ᱞᱮᱠᱷᱟᱜᱼᱟ? ᱟᱵᱮᱱ ᱢᱟ ᱵᱟᱝᱠᱟ ᱢᱩᱨᱢᱩ ᱟᱨ ᱵᱷᱚᱨᱚᱛ ᱢᱩᱨᱢᱩ ᱟᱵᱮᱱ ᱵᱮᱱ ᱛᱟᱦᱮᱸ ᱠᱟᱱᱟ, ᱢᱮᱱᱠᱷᱟᱱ ᱱᱚᱣᱟ ᱠᱚ ᱞᱟᱹᱭᱮᱫᱼᱟ ᱡᱮ ᱟᱡ ᱜᱮ ᱠᱟᱱᱟᱭ ᱱᱚᱣᱟ ᱨᱮᱱ ᱢᱟᱪᱮᱛᱟᱹᱱᱤ ᱯᱩᱭᱞᱩ᱾ ᱢᱟᱪᱮᱛᱟᱹᱱᱤ ᱢᱮᱱᱛᱮ ᱫᱚ ᱚᱱᱮ ᱡᱮ ᱤᱥᱤᱱ ᱦᱚᱸ ᱤᱥᱤᱱ ᱵᱟᱲᱟ ᱠᱮ ᱥᱟᱶᱛᱮ ᱪᱮᱫ ᱤᱧ ᱢᱮᱱᱟ, ᱡᱚᱠᱷᱚᱱ ᱫᱟᱫᱟ ᱵᱟᱭ ᱛᱟᱦᱮᱸ ᱠᱚᱜᱼᱟ, ᱩᱱ ᱡᱚᱠᱷᱚᱱ ᱟᱡ ᱦᱚᱸᱭ ᱞᱟᱹᱭ ᱵᱟᱲᱟ ᱟᱠᱚ ᱠᱮᱜᱮᱭᱟ᱾ ᱢᱟᱱᱮ ᱟᱡ ᱦᱚᱸ ᱢᱟᱱᱮ ᱫᱟᱫᱟ ᱦᱟᱜ ᱠᱚᱨᱛᱚᱵᱵᱚ ᱫᱚ ᱦᱚᱭᱛᱳ ᱯᱟᱞᱚᱱ ᱠᱮᱜᱮᱭᱟ ᱟᱡ ᱦᱚᱸ᱾ ᱦᱚᱭᱛᱳ ᱥᱮᱛᱟᱜ ᱵᱮᱲᱟ ᱤᱥᱤᱱ ᱦᱚᱴᱚ ᱠᱟᱜ ᱜᱮ, ᱥᱟᱶᱛᱮ ᱦᱚᱭᱛᱳ ᱟᱡ ᱦᱚᱸᱛᱚ ᱚᱞᱚᱜ ᱯᱟᱲᱦᱟᱣ ᱦᱚᱲ ᱠᱟᱱ ᱜᱮᱭᱟ ᱥᱮ᱾ ᱤᱱᱟᱹ ᱦᱚᱛᱮ ᱛᱮ ᱢᱟᱱᱮ ᱫᱟᱫᱟ ᱦᱟᱜ ᱡᱟᱦᱟᱸ ᱠᱚᱨᱛᱚᱵᱵᱚ ᱤᱱᱟᱹ ᱦᱚᱸᱭ ᱯᱟᱞᱚᱱ ᱠᱮᱜᱮᱭᱟ᱾ ᱤᱱᱟᱹ ᱦᱚᱛᱮ ᱛᱮ ᱟᱡ ᱦᱚᱸ ᱢᱟᱥᱴᱟᱨ ᱞᱮᱠᱟ ᱦᱚᱭᱛᱳ ᱠᱚ ᱞᱮᱠᱷᱟᱣ ᱟᱠᱟᱫᱮᱭᱟ᱾ ᱟᱪᱪᱷᱟ, ᱟᱪᱪᱷᱟ᱾ ᱦᱮᱸ᱾ ᱦᱳᱭ, ᱢᱟᱱᱮ ᱪᱤᱠᱟᱹᱭᱮᱱᱟ, ᱟᱞᱮ ᱠᱩᱞᱤ ᱛᱮᱞᱮ ᱵᱟᱫᱽᱫᱷᱚᱜ ᱠᱟᱱᱟ, 2021 ᱥᱟᱞ ᱨᱮ, 2021 ᱥᱟᱞ ᱨᱮ ᱢᱚᱴᱟᱢᱩᱴᱤ ᱢᱟᱨᱪ ᱨᱮᱱᱟᱜ 13 ᱛᱟᱹᱨᱤᱠᱷ ᱥᱮᱫ, ᱢᱟᱨᱪ ᱨᱮᱱᱟᱜ 13 ᱛᱟᱹᱨᱤᱠᱷ ᱥᱮᱫ ᱢᱤᱫᱴᱮᱱ ᱤᱭᱩᱴᱩᱵᱟᱨ ᱮ ᱦᱮᱡ ᱞᱮᱱᱟ, ᱡᱟᱦᱟᱸ ᱨᱮᱫᱚ 4 ᱵᱚᱪᱷᱚᱨ ᱢᱟᱲᱟᱝ ᱨᱮᱱᱟᱜ ᱡᱟᱦᱟᱸ ᱵᱷᱤᱰᱤᱭᱳ ᱯᱷᱩᱴᱮᱡᱽ ᱧᱮᱞᱚᱜ ᱠᱟᱱᱟ, ᱡᱮ ᱚᱱᱟᱨᱮ ᱟᱡ ᱢᱟᱪᱮᱛᱟᱹᱱᱤ ᱞᱮᱠᱟᱛᱮ ᱢᱤᱫᱴᱮᱱ ᱚᱸᱰᱮ ᱵᱚᱭᱟᱱᱮ ᱮᱢᱮᱜᱼᱟ ᱡᱮ ᱟᱞᱮ ᱠᱚ ᱟᱛᱮ ᱱᱚᱣᱟ ᱥᱠᱩᱞ ᱞᱮ ᱵᱮᱱᱟᱣ ᱟᱠᱟᱫᱼᱟ᱾ ᱢᱤᱫᱴᱮᱱ ᱵᱩᱡᱷᱟᱹᱜ ᱠᱟᱱᱟ ᱡᱮ ᱤᱥᱤᱱ ᱦᱚᱲ ᱞᱮᱠᱟ ᱫᱚ ᱵᱟᱝ, ᱢᱟᱪᱮᱛᱟᱹᱱᱤ ᱞᱮᱠᱟᱛᱮ᱾ ᱚᱱᱟᱛᱮ ᱟᱢ ᱴᱷᱮᱱ ᱞᱮ ᱠᱚᱱᱯᱷᱟᱨᱢᱚᱜ ᱠᱟᱱᱟ, ᱛᱟᱦᱚᱞᱮ ᱠᱤ ᱢᱤᱰᱤᱭᱟ ᱴᱷᱮᱱ ᱱᱚᱣᱟ ᱫᱚ ᱵᱷᱩᱞ ᱢᱮᱥᱮᱡᱽ ᱮ ᱮᱢ ᱟᱠᱟᱫᱼᱟ? ᱚᱱᱮ ᱪᱤᱧ ᱞᱟᱹᱭ ᱠᱮᱫᱟ, ᱵᱷᱩᱞ ᱢᱮᱱᱛᱮ ᱫᱚ ᱪᱮᱫ, ᱢᱟᱱᱮ ᱢᱤᱰᱤᱭᱟ ᱫᱚ ᱦᱚᱭᱛᱳ, ᱦᱮᱸ, ᱠᱳᱱᱳ ᱦᱮᱡ ᱠᱚᱜ ᱠᱮᱜᱮᱭᱟᱭ᱾ ᱟᱡ ᱦᱚᱸ ᱦᱮᱡ ᱠᱚᱜ ᱠᱮᱭᱟ, ᱩᱱᱤ ᱢᱟᱪᱮᱛᱟᱹᱱᱤ ᱞᱮᱠᱟᱛᱮ ᱟᱡ ᱦᱚᱸ ᱠᱷᱚᱵᱟᱨ ᱠᱮᱜᱮᱭᱟ, ᱢᱚᱴᱟᱢᱩᱴᱤ ᱜᱤᱫᱽᱨᱟᱹ ᱦᱚᱸ ᱯᱟᱲᱦᱟᱣ ᱫᱚ ᱯᱟᱲᱦᱟᱣ ᱠᱚᱜ ᱜᱮᱭᱟ, ᱢᱮᱱᱠᱷᱟᱱ ᱟᱹᱞᱤᱧ ᱫᱚ ᱦᱟᱸᱜ ᱞᱮ ᱚᱱᱮ ᱤᱥᱤᱱ ᱵᱟᱥᱟᱝ ᱠᱮᱭᱟ, ᱥᱟᱶᱛᱮ ᱯᱟᱲᱦᱟᱣ ᱦᱚᱸᱭ ᱯᱟᱲᱦᱟᱣ ᱠᱚ ᱠᱮᱜᱮᱭᱟ᱾ ᱦᱮᱸ᱾ ᱢᱟᱱᱮ ᱢᱤᱫ ᱠᱟᱛᱷᱟ ᱨᱮ ᱱᱚᱣᱟ ᱡᱟᱦᱟᱸ ᱯᱷᱳᱠᱟᱥᱚᱜ ᱠᱟᱱᱟ, ᱩᱱᱤ ᱜᱮ ᱠᱟᱱᱟᱭ ᱢᱟᱪᱮᱛᱟᱹᱱᱤ, ᱩᱱᱤ ᱜᱮ ᱥᱴᱟᱨᱴᱤᱝ ᱯᱚᱭᱮᱱᱴ ᱨᱮ, ᱚᱱᱠᱟ ᱫᱚ ᱦᱟᱸᱜ ᱵᱟᱝ᱾ ᱩᱱᱤ ᱫᱚ ᱢᱟᱪᱮᱛᱟᱹᱱᱤ ᱞᱮᱠᱟ ᱛᱮᱫᱚ ᱵᱟᱭ ᱛᱟᱦᱮᱸ ᱠᱟᱱᱟ᱾ ᱩᱱᱤ ᱫᱚ ᱡᱮᱦᱮᱛᱩ ᱵᱟᱝᱠᱟ ᱢᱩᱨᱢᱩ ᱟᱨ ᱵᱷᱚᱨᱚᱛ ᱢᱩᱨᱢᱩ ᱜᱮᱠᱤᱱ ᱛᱟᱦᱮᱸ ᱠᱟᱱᱟ ᱢᱮᱱ ᱴᱤᱪᱟᱨ ᱞᱮᱠᱟᱛᱮ, ᱢᱮᱱᱠᱷᱟᱱ ᱡᱟᱦᱟᱸ ᱥᱚᱢᱚᱭ ᱨᱮ ᱱᱩᱭ ᱵᱟᱝᱠᱟ ᱢᱩᱨᱢᱩ ᱵᱟᱭ ᱦᱤᱡᱩᱜ ᱠᱟᱱ ᱛᱟᱦᱮᱸ ᱠᱟᱱᱟ, ᱚᱱᱟ ᱥᱚᱢᱚᱭ ᱨᱮ ᱱᱩᱭ ᱦᱚᱸ ᱯᱟᱲᱦᱟᱣ ᱞᱟᱹᱜᱤᱫ ᱮ ᱦᱤᱡᱩᱜ ᱠᱟᱱ ᱛᱟᱦᱮᱸ ᱠᱟᱱᱟ, ᱡᱮᱦᱮᱛᱩ ᱩᱱᱤ ᱦᱚᱸ ᱥᱤᱠᱠᱷᱤᱛᱚ ᱦᱚᱲ ᱠᱟᱱ ᱛᱟᱵᱚᱱᱟᱭ, ᱡᱟᱦᱟᱸᱭ ᱢᱟᱞᱚᱛᱤ ᱢᱩᱨᱢᱩ᱾ ᱟᱫᱚ ᱚᱱᱟ ᱚᱠᱛᱚ ᱨᱮ ᱦᱚᱭᱛᱳ ᱤᱭᱩᱴᱩᱵᱟᱨ ᱠᱚ ᱦᱮᱡ ᱟᱠᱟᱱᱟ ᱥᱮ ᱨᱤᱯᱳᱨᱴᱟᱨ ᱠᱚ ᱦᱮᱡ ᱟᱠᱟᱱᱟ, ᱡᱟᱦᱟᱸ ᱫᱚ ᱩᱱ ᱥᱚᱢᱚᱭ ᱢᱟᱪᱮᱛᱟᱹᱱᱤ ᱞᱮᱠᱟᱛᱮ ᱟᱡ ᱚᱸᱰᱮ ᱯᱟᱲᱦᱟᱣ ᱟᱠᱟᱫ ᱠᱚᱣᱟᱭ ᱟᱨ ᱱᱚᱣᱟᱴᱟᱜ ᱱᱤᱭᱩᱡᱽ ᱵᱷᱟᱭᱨᱟᱞ ᱟᱠᱟᱱᱟ᱾ ᱢᱮᱱᱠᱷᱟᱱ ᱟᱥᱚᱞ ᱠᱟᱛᱷᱟ ᱫᱚ ᱱᱚᱣᱟ ᱵᱩᱡᱷᱟᱹᱣ ᱮᱱᱟ ᱡᱮ ᱴᱤᱪᱟᱨ ᱞᱮᱠᱟᱛᱮ ᱱᱩᱠᱤᱱ ᱵᱟᱨ ᱦᱚᱲ ᱠᱤᱱ ᱛᱟᱦᱮᱸ ᱠᱟᱱᱟ, ᱟᱡ ᱫᱚ ᱯᱩᱭᱞᱩ ᱫᱚ ᱴᱤᱪᱟᱨ ᱞᱮᱠᱟᱛᱮ ᱫᱚ ᱱᱚᱰᱮ ᱫᱚ ᱵᱟᱭ ᱥᱚᱫᱚᱨ ᱟᱠᱟᱱᱟ ᱢᱮᱱᱛᱮ ᱠᱟᱛᱷᱟ ᱠᱟᱱᱟ᱾ ᱠᱤᱱᱛᱩ ᱟᱡ ᱡᱟᱦᱟᱸ ᱞᱮᱠᱟᱭ ᱢᱮᱱ ᱟᱠᱟᱫᱼᱟ, ᱟᱭᱟᱜ ᱩᱭᱦᱟᱹᱨ ᱛᱮ, ᱟᱭᱟᱜ ᱦᱟᱛᱟᱝ ᱛᱮᱜᱮ ᱟᱹᱠᱤᱱ ᱥᱟᱢᱤ ᱥᱛᱨᱤ ᱢᱚᱫᱽᱫᱷᱮ ᱠᱤᱱ ᱩᱭᱦᱟᱹᱨ ᱠᱮᱜᱼᱟ ᱡᱮ ᱱᱚᱣᱟ ᱞᱟᱝ ᱯᱟᱲᱦᱟᱣ ᱠᱚᱣᱟ᱾ ᱟᱨ ᱟᱡ ᱢᱟᱪᱮᱛᱟᱹᱱᱤ ᱞᱮᱠᱟᱛᱮ ᱡᱟᱦᱟᱸ ᱱᱤᱛᱚᱜ ᱵᱚᱱ ᱧᱮᱞᱮ ᱠᱟᱱᱟ, ᱠᱤᱱᱛᱩ ᱯᱩᱭᱞᱩ ᱫᱚ ᱟᱡ ᱫᱚ ᱢᱟᱪᱮᱛᱟᱹᱱᱤ ᱞᱮᱠᱟ ᱫᱚ ᱵᱟᱭ ᱛᱟᱦᱮᱸ ᱠᱟᱱᱟ, ᱱᱩᱭ ᱵᱷᱚᱨᱚᱛ ᱜᱚᱢᱠᱮᱭᱟᱜ ᱠᱟᱛᱷᱟ ᱞᱮᱠᱟᱛᱮ᱾ ᱦᱳᱭ, ᱟᱫᱚ ᱦᱚᱸᱜᱼᱚᱭ ᱡᱮᱦᱮᱛᱩ ᱟᱢᱟᱜ ᱠᱩᱰᱟᱹᱢ ᱨᱮᱜᱮ ᱜᱚᱢᱠᱮ ᱚᱲᱟᱜ ᱢᱮᱱᱟᱜᱼᱟ, ᱥᱮ ᱵᱚᱭᱦᱟ ᱟᱢᱟᱜ ᱚᱲᱟᱜ ᱠᱩᱰᱟᱹᱢ ᱨᱮᱜᱮ ᱚᱱᱟ ᱥᱠᱩᱞ ᱢᱮᱱᱟᱜᱼᱟ, ᱟᱫᱚ ᱦᱚᱸᱜᱼᱚᱭ 2024 ᱯᱚᱨ ᱡᱟᱦᱟᱸ ᱱᱤᱛᱚᱜ ᱵᱚᱱ ᱧᱮᱞᱮᱜᱼᱟ, ᱱᱚᱜᱼᱚᱭ 25 ᱠᱚᱵᱚᱱ ᱧᱮᱞᱮᱜᱼᱟ, ᱱᱤᱛᱚᱜ ᱫᱚ ᱡᱟᱦᱟᱸ ᱞᱮᱠᱟᱭ ᱞᱟᱹᱭᱮᱜᱼᱟ ᱡᱮ ᱯᱷᱨᱤ ᱛᱮ ᱜᱤᱫᱽᱨᱟᱹᱧ ᱯᱟᱲᱦᱟᱣᱮᱫ ᱠᱚᱣᱟ, ᱱᱤᱛᱚᱜ ᱦᱚᱸ ᱠᱤ ᱮᱱᱡᱤᱳ ᱠᱚ ᱡᱚᱲᱤᱛᱚ ᱢᱮᱱᱟᱜ ᱠᱚᱣᱟ, ᱟᱢ ᱪᱮᱫ ᱮᱢ ᱵᱟᱲᱟᱭᱟ? ᱟᱨ ᱱᱚᱣᱟ ᱞᱮᱠᱟᱛᱮ ᱯᱷᱮᱥᱵᱩᱠ ᱨᱮᱦᱚᱸ ᱠᱤᱱᱛᱩ ᱥᱚᱫᱚᱨ ᱟᱠᱟᱱᱟ ᱡᱮ ᱵᱟᱝᱢᱟ ᱢᱤᱫᱴᱮᱱ ᱮᱱᱡᱤᱳ ᱜᱚᱲᱚ ᱢᱮᱱᱟᱭᱟ, ᱡᱟᱦᱟᱸ ᱫᱚ ᱟᱝᱨᱚᱵ ᱠᱚᱠᱚ ᱮᱢ ᱟᱠᱟᱫ ᱠᱚᱣᱟ᱾ ᱱᱚᱣᱟ ᱠᱚ ᱤᱫᱤ ᱠᱟᱛᱮᱫ ᱟᱢ ᱵᱤᱥᱛᱟᱨ ᱡᱟᱦᱟᱱᱟᱜ ᱠᱚᱢ ᱵᱟᱲᱟᱭᱟ ᱥᱮ ᱪᱮᱫ ᱞᱮᱠᱟᱱ ᱠᱟᱛᱷᱟ ᱠᱚ? ᱵᱟᱝ ᱫᱟᱫᱟ, ᱱᱚᱣᱟ ᱠᱚᱫᱚ ᱤᱧ ᱢᱚᱴᱟᱢᱩᱴᱤ 1.5 ᱵᱚᱪᱷᱚᱨ ᱠᱟᱹᱢᱤ ᱯᱚᱨᱮ ᱡᱚᱠᱷᱚᱱᱤᱧ ᱵᱟᱹᱜᱤ ᱠᱟᱫᱟ, ᱛᱟᱨᱯᱚᱨᱮ ᱠᱷᱚᱱ ᱫᱚ ᱤᱧ ᱚᱱᱟ ᱠᱚᱨᱮᱱᱟᱜ ᱠᱳᱱᱳ ᱰᱤᱴᱮᱞᱥ ᱟᱨ ᱵᱟᱹᱧ ᱞᱟᱹᱭ ᱫᱟᱲᱮᱭᱟᱜᱼᱟ᱾ ᱚᱱᱛᱮ ᱫᱚ ᱤᱧᱟᱹᱜ ᱟᱨ ᱵᱟᱲᱟᱭ ᱵᱟᱹᱱᱩᱜᱼᱟ᱾ ᱦᱮᱸ, ᱚᱱᱛᱮ ᱫᱚ ᱞᱟᱹᱭ ᱦᱚᱸ ᱵᱟᱹᱧ ᱫᱟᱲᱮᱭᱟᱜᱼᱟ ᱟᱨ ᱪᱮᱫ᱾ ᱟᱪᱪᱷᱟ, ᱟᱪᱪᱷᱟ᱾ ᱢᱟᱱᱮ ᱟᱱᱫᱟᱡᱽ ᱛᱮ ᱞᱟᱹᱭ ᱛᱮᱦᱚᱸ ᱵᱟᱭ ᱴᱷᱤᱠ ᱡᱤᱱᱤᱥ ᱠᱟᱱᱟ ᱥᱮ᱾ ᱴᱷᱤᱠ, ᱴᱷᱤᱠ᱾ ᱵᱟᱲᱟᱭ ᱵᱟᱹᱧ ᱵᱟᱲᱟᱭᱟ᱾ ᱴᱷᱤᱠ, ᱴᱷᱤᱠ᱾ ᱦᱳᱭ, ᱢᱟᱱᱮ ᱟᱢᱮᱢ ᱞᱟᱹᱭ ᱦᱚᱪᱚᱭᱮᱫᱼᱟ ᱡᱟᱦᱟᱸ ᱚᱠᱛᱚ ᱦᱟᱹᱵᱤᱡ ᱮ ᱛᱟᱦᱮᱸ ᱠᱟᱱᱟ ᱱᱩᱭ ᱵᱷᱚᱨᱚᱛ ᱢᱩᱨᱢᱩ, ᱩᱱᱟᱹᱜ ᱵᱷᱳᱨ ᱦᱟᱹᱵᱤᱡ ᱮ ᱞᱟᱹᱭᱮᱜᱼᱟ, ᱠᱤᱱᱛᱩ ᱛᱟᱨᱯᱚᱨᱮ ᱨᱮᱱᱟᱜ ᱫᱚ ᱱᱩᱭ ᱴᱷᱮᱱ ᱰᱤᱴᱮᱞᱥ ᱵᱟᱹᱱᱩᱜᱼᱟ ᱟᱨ ᱚᱱᱠᱟ ᱵᱟᱭ ᱞᱟᱹᱭ ᱫᱟᱲᱮᱭᱟᱜᱼᱟ᱾ ᱟᱪᱪᱷᱟ, ᱛᱚ ᱱᱤᱛᱚᱜ ᱱᱚᱣᱟ ᱛᱚ ᱟᱢ ᱠᱩᱞᱤ ᱜᱮ ᱦᱩᱭᱩᱜᱼᱟ, ᱡᱮᱦᱮᱛᱩ ᱟᱯᱮ ᱠᱚᱣᱟᱜ ᱮᱛᱚᱦᱚᱵ ᱛᱮᱜᱮ ᱱᱚᱣᱟ ᱥᱠᱩᱞ ᱩᱱ ᱢᱟᱨᱟᱝ ᱪᱟᱞᱟᱣ ᱞᱮᱱᱟ, ᱱᱚᱜᱼᱚᱭ ᱡᱮ ᱱᱤᱛᱚᱜ ᱱᱚᱣᱟ ᱥᱠᱩᱞ ᱨᱮᱱᱟᱜ ᱧᱩᱛᱩᱢ ᱫᱤᱥᱚᱢ ᱡᱟᱠ ᱨᱮ ᱡᱷᱟᱞᱠᱟᱜ ᱠᱟᱱᱟ, ᱱᱚᱣᱟ ᱤᱫᱤ ᱠᱟᱛᱮ ᱟᱢ ᱪᱮᱫ ᱞᱮᱠᱟᱢ ᱵᱩᱡᱷᱟᱹᱣᱮᱫᱼᱟ? ᱟᱨ ᱟᱹᱰᱤᱜᱟᱱ ᱦᱚᱲ ᱠᱤᱱᱛᱩ ᱱᱚᱣᱟ ᱨᱮ ᱠᱷᱩᱥᱤ ᱦᱚᱸ ᱵᱟᱹᱱᱩᱜ ᱠᱚᱣᱟ ᱡᱮ ᱵᱟᱝᱢᱟ ᱵᱷᱩᱞ ᱢᱮᱥᱮᱡᱽ ᱪᱟᱞᱟᱜ ᱠᱟᱱᱟ, ᱱᱚᱝᱠᱟ ᱦᱚᱸᱠᱚ ᱢᱮᱱ ᱠᱮᱜᱼᱟ᱾ ᱡᱟᱦᱟᱸ ᱫᱚ ᱟᱢᱟᱜ ᱠᱟᱛᱷᱟ ᱨᱮ ᱯᱨᱚᱢᱟᱱ ᱦᱚᱸ ᱯᱨᱚᱢᱟᱱ ᱮᱱᱟ ᱡᱮ ᱟᱡ ᱡᱟᱦᱟᱸ ᱯᱷᱨᱤ ᱛᱮᱭ ᱞᱟᱹᱭᱮᱜᱼᱟ, ᱮᱱᱡᱤᱳ ᱜᱚᱲᱚ ᱵᱟᱠᱚ ᱛᱟᱦᱮᱸ ᱠᱟᱱᱟ, ᱠᱤᱱᱛᱩ ᱱᱚᱣᱟ ᱨᱮ ᱱᱮᱯᱟᱞ ᱛᱟᱞᱟᱛᱮ ᱚᱱᱠᱟ ᱥᱚᱠᱨᱤᱭᱚ ᱵᱷᱟᱵᱮ ᱫᱚ ᱚᱱᱠᱟ ᱦᱚᱸ ᱵᱟᱝ ᱥᱚᱫᱚᱨ ᱟᱠᱟᱱᱟ᱾ ᱟᱨ ᱯᱚᱭᱥᱟ ᱯᱮ ᱧᱟᱢᱮᱫ ᱛᱟᱦᱮᱸ ᱠᱟᱱᱟ, ᱱᱚᱣᱟ ᱦᱚᱸ ᱚᱱᱠᱟ ᱵᱟᱝ ᱥᱚᱫᱚᱨ ᱟᱠᱟᱱᱟ᱾ ᱠᱤᱱᱛᱩ ᱱᱤᱛᱚᱜ ᱦᱚᱸ ᱚᱱᱠᱟ ᱜᱮ ᱟᱱᱥᱮᱴᱤᱥᱯᱷᱟᱭᱤᱰ ᱦᱚᱲ ᱢᱮᱱᱟᱜ ᱠᱚᱣᱟ, ᱡᱮ ᱵᱟᱝᱢᱟ ᱱᱚᱣᱟ ᱠᱞᱤᱭᱟᱨ ᱵᱟᱹᱠᱤᱱ ᱞᱟᱹᱭᱮᱜᱼᱟ ᱢᱮᱱᱛᱮ᱾ ᱟᱢ ᱪᱮᱫ ᱞᱮᱠᱟᱢ ᱵᱩᱡᱮᱜᱼᱟ ᱱᱤᱛᱚᱜᱟᱜ ᱥᱚᱢᱚᱭ ᱨᱮ ᱱᱚᱣᱟ ᱥᱠᱩᱞ ᱤᱫᱤ ᱠᱟᱛᱮ? ᱢᱟᱱᱮ ᱱᱚᱣᱟ ᱥᱠᱩᱞ ᱤᱫᱤ ᱠᱟᱛᱮ ᱪᱮᱫ ᱤᱧ ᱢᱮᱱᱟ ᱟᱫᱚ? ᱱᱚᱰᱮ ᱱᱚᱝᱠᱟ ᱦᱚᱸ ᱧᱮᱞᱚᱜ ᱠᱟᱱᱟ ᱡᱮ ᱵᱟᱝ ᱟᱹᱠᱤᱱ ᱡᱟᱦᱟᱸ ᱞᱮᱠᱟ ᱠᱤᱱ ᱞᱟᱹᱭᱮᱫᱼᱟ ᱡᱮ ᱵᱟᱝᱢᱟ ᱱᱚᱰᱮ ᱥᱚᱨᱠᱟᱨᱤ ᱥᱠᱩᱞ ᱵᱟᱝ ᱛᱟᱦᱮᱸ ᱠᱟᱱᱟ, ᱡᱟᱦᱟᱸ ᱞᱮᱠᱟ ᱟᱞᱮ ᱥᱴᱮᱴᱢᱮᱱᱴ ᱞᱮ ᱦᱟᱛᱟᱣ ᱠᱮᱫ ᱛᱟᱠᱚᱣᱟ ᱟᱹᱛᱩ ᱦᱚᱲ, ᱩᱱᱠᱩᱣᱟᱜ ᱠᱟᱛᱷᱟ ᱞᱮᱠᱟ ᱛᱮᱦᱚᱸ ᱟᱸᱡᱚᱢᱮᱱᱟ᱾ ᱩᱱᱠᱩᱣᱟᱜ ᱠᱟᱛᱷᱟ ᱠᱷᱚᱡ ᱜᱮ ᱟᱞᱮ ᱦᱟᱸᱜ ᱞᱮ ᱞᱟᱹᱭᱮᱫᱼᱟ, ᱡᱟᱦᱟᱸ ᱠᱤᱱ ᱢᱮᱱ ᱟᱠᱟᱫ ᱡᱮ ᱥᱚᱨᱠᱟᱨᱤ ᱥᱠᱩᱞ ᱵᱟᱝ ᱛᱟᱦᱮᱸ ᱠᱟᱱᱟ, ᱢᱟᱪᱮᱫ ᱠᱚᱣᱟᱜ ᱡᱟᱦᱟᱸ ᱞᱮᱠᱟ ᱯᱚᱨᱤᱥᱛᱷᱤᱛᱤ ᱱᱚᱰᱮ ᱱᱩᱠᱩ ᱜᱤᱫᱽᱨᱟᱹ ᱠᱚ ᱚᱠᱟ ᱞᱮᱠᱟ ᱞᱮ ᱯᱟᱲᱦᱟᱣ ᱠᱚᱣᱟ, ᱚᱱᱟ ᱠᱟᱨᱚᱱ ᱛᱮ ᱱᱚᱣᱟ ᱵᱮᱨᱮᱫ ᱮᱱᱟ᱾ ᱛᱟᱦᱚᱞᱮ ᱠᱤ ᱱᱚᱰᱮ ᱩᱱ ᱥᱚᱢᱚᱭ ᱥᱚᱨᱠᱟᱨᱤ ᱥᱠᱩᱞ ᱨᱮ ᱚᱱᱠᱟ ᱯᱚᱴᱷᱚᱱ ᱯᱟᱴᱷᱚᱱ ᱵᱟᱝ ᱦᱩᱭᱩᱜ ᱠᱟᱱ ᱛᱟᱦᱮᱸ ᱠᱟᱱᱟ, ᱡᱟᱦᱟᱸ ᱞᱮ ᱧᱮᱞᱮᱫᱼᱟ 1971 ᱥᱟᱞ ᱠᱷᱚᱱ ᱱᱚᱰᱮ ᱥᱚᱨᱠᱟᱨᱤ ᱥᱠᱩᱞ ᱚᱞᱨᱮᱰᱤ ᱢᱮᱱᱟᱜᱼᱟ? ᱱᱚᱣᱟ ᱫᱚ ᱵᱟᱝ ᱫᱟ, ᱢᱟᱱᱮ ᱪᱮᱫ ᱤᱧ ᱢᱮᱱᱟ, ᱱᱚᱣᱟ ᱥᱠᱩᱞ ᱢᱟ ᱡᱮᱞᱮᱧ ᱥᱮᱨᱮᱧ ᱡᱟᱦᱟᱸ ᱯᱨᱟᱛᱷᱚᱢᱤᱠ ᱵᱤᱫᱽᱫᱟᱞᱚᱭ 1971 ᱥᱟᱞ ᱨᱮᱢᱟ ᱵᱮᱨᱮᱫ ᱟᱠᱟᱱᱟ᱾ ᱩᱱ ᱡᱚᱠᱷᱚᱱ ᱠᱷᱚᱱ ᱜᱮᱛᱚ ᱡᱟᱦᱟᱸ ᱞᱮᱠᱟ ᱜᱮ ᱵᱟᱝ ᱪᱟᱞᱟᱜ ᱠᱟᱱ ᱛᱟᱦᱮᱱ ᱜᱮᱭᱟ, ᱛᱚᱵᱮ ᱛᱮᱜᱮ ᱛᱚ ᱵᱟᱵᱟ ᱛᱟᱠᱚ ᱦᱳᱠ, ᱟᱞᱮ ᱦᱳᱠ, ᱚᱸᱰᱮ ᱠᱷᱚᱱ ᱜᱮᱛᱚ ᱞᱮ ᱯᱟᱲᱦᱟᱣ ᱚᱰᱚᱠ ᱠᱟᱱᱟ᱾ ᱢᱚᱴᱟᱢᱩᱴᱤ ᱫᱚ ᱯᱚᱴᱷᱚᱱ ᱯᱟᱴᱷᱚᱱ ᱪᱟᱞᱟᱜ ᱠᱟᱱ ᱛᱮᱜᱮ ᱛᱚ ᱤᱱᱟᱹᱜ ᱯᱟᱲᱦᱟᱣ ᱦᱚᱸᱞᱮ ᱯᱟᱲᱦᱟᱣ ᱠᱟᱱᱟ᱾ ᱤᱧ ᱫᱚ ᱪᱟᱞᱟᱜ ᱠᱟᱱ ᱞᱮᱠᱟ ᱛᱮᱜᱮᱧ ᱢᱚᱱᱮᱭᱟ, ᱟᱨ ᱪᱟᱹᱞᱩᱜ ᱠᱟᱱ ᱜᱮᱭᱟ᱾ ᱴᱷᱤᱠ᱾ ᱟᱪᱪᱷᱟ, ᱢᱩᱪᱟᱹᱫ ᱨᱮ ᱱᱤᱭᱟᱹ ᱜᱮ ᱠᱩᱠᱞᱤ, ᱛᱚ ᱱᱚᱣᱟ ᱫᱤᱥᱚᱢ ᱦᱚᱲ ᱵᱟᱰᱟᱭ ᱥᱟᱱᱟᱭᱮᱫ ᱠᱚᱣᱟ ᱡᱮ ᱱᱚᱜᱼᱚᱭ ᱱᱤᱛᱚᱜ ᱢᱟᱞᱚᱛᱤ ᱫᱤᱫᱤ ᱡᱟᱦᱟᱸ ᱵᱷᱟᱭᱨᱟᱞ ᱟᱠᱟᱱ, ᱱᱚᱰᱮ ᱡᱟᱦᱟᱸ ᱢᱤᱫᱴᱮᱱ ᱯᱤᱠᱪᱟᱨ ᱧᱮᱞᱚᱜ ᱠᱟᱱ ᱛᱟᱭᱟ, ᱱᱚᱰᱮ ᱫᱚ ᱥᱟᱱᱛᱟᱞᱤ ᱞᱤᱯᱤ, ᱚᱞᱪᱤᱠᱤ ᱞᱤᱯᱤ ᱛᱮ ᱯᱟᱲᱦᱟᱣᱮᱫ ᱠᱚᱣᱟ, ᱢᱮᱱᱠᱷᱟᱱ ᱟᱯᱮ ᱥᱴᱟᱨᱴᱤᱝ ᱠᱷᱚᱱᱟᱜ ᱚᱠᱟ ᱢᱤᱰᱤᱭᱟᱢ ᱛᱮᱯᱮ ᱯᱟᱲᱦᱟᱣᱮᱫ ᱠᱚᱣᱟ ᱥᱮ ᱪᱮᱫ ᱪᱮᱫ ᱥᱟᱵᱡᱮᱠᱴ ᱟᱛᱮᱫ ᱯᱮ ᱥᱩᱨᱩᱣᱟᱛ ᱞᱮᱜᱼᱟ? ᱯᱷᱟᱥᱴᱮ ᱫᱚ ᱵᱟᱝᱞᱟ, ᱚᱝᱠᱚ, ᱤᱝᱨᱮᱡᱤ ᱚᱱᱟ ᱠᱚ ᱦᱩᱭᱩᱜ ᱠᱟᱱ ᱛᱟᱦᱮᱱ ᱜᱮᱭᱟ᱾ ᱥᱟᱶ ᱥᱟᱶᱛᱮ ᱟᱨ ᱢᱤᱫᱴᱮᱡ ᱮᱱᱡᱤᱳ ᱫᱟᱨᱟ ᱛᱮᱜᱮ ᱡᱷᱟᱲᱜᱨᱟᱢ ᱥᱮ ᱚᱠᱟ ᱠᱷᱚᱱ ᱵᱳᱭ ᱠᱟᱱᱮᱠᱴ ᱞᱮᱫᱟ, ᱤᱧ ᱫᱚ ᱦᱟᱸᱜ ᱚᱱᱟ ᱥᱚᱴᱷᱤᱠ ᱫᱚ ᱵᱟᱹᱧ ᱢᱮᱱ ᱫᱟᱲᱮᱭᱟᱜᱼᱟ᱾ ᱟᱵᱚ ᱫᱟᱫᱟ ᱱᱩᱭ ᱵᱟᱠᱟ ᱫᱟᱫᱟ ᱜᱮ ᱚᱱᱟ ᱵᱳᱭ ᱫᱚᱭ ᱠᱟᱱᱮᱠᱴ ᱟᱹᱜᱩ ᱞᱮᱫᱟ᱾ ᱚᱠᱟ ᱠᱷᱚᱱᱮ ᱟᱹᱜᱩ ᱠᱮᱫᱟ ᱴᱷᱤᱠ ᱵᱟᱹᱧ ᱢᱮᱱ ᱫᱟᱲᱮᱭᱟᱜ ᱠᱟᱱᱟ᱾ ᱚᱞᱪᱤᱠᱤ ᱡᱟᱦᱟᱸ ᱵᱚᱨᱱᱚ ᱯᱚᱨᱤᱪᱚᱭ ᱵᱳᱭ, ᱚᱱᱟᱭ ᱟᱹᱜᱩ ᱞᱮᱫᱟ᱾ ᱟᱫᱚ ᱚᱱᱟ ᱥᱟᱶ ᱥᱟᱶᱛᱮ ᱚᱱᱟ ᱠᱚᱦᱚᱸ ᱢᱤᱫ ᱵᱟᱨ ᱫᱚ ᱞᱟᱹᱭ ᱟᱠᱚ ᱠᱟᱱ ᱛᱟᱦᱮᱱ ᱜᱮᱭᱟ, ᱵᱟᱹᱦᱩ ᱜᱮ ᱞᱟᱹᱭ ᱟᱠᱚ ᱠᱟᱱ ᱛᱟᱦᱮᱸᱫ ᱟᱨ ᱪᱮᱫ᱾ ᱦᱮᱸ᱾ ᱴᱷᱤᱠ, ᱴᱷᱤᱠ᱾ ᱢᱟᱱᱮ ᱚᱱᱮ ᱡᱮ ᱢᱟᱪᱮᱛᱟᱹᱱᱤ ᱞᱮᱠᱟ ᱛᱮᱦᱚᱸ ᱛᱷᱚᱲᱟ ᱫᱤᱱᱮ ᱵᱮᱵᱚᱦᱟᱨᱮᱫ ᱛᱟᱦᱮᱸᱫ ᱜᱮ᱾ ᱴᱷᱤᱠ᱾ ᱦᱮᱸ, ᱟᱫᱚ ᱦᱳᱭ᱾ ᱛᱚ ᱟᱸᱡᱚᱢᱮᱫᱼᱟ ᱵᱚᱱ ᱱᱚᱝᱠᱟᱱ ᱠᱟᱛᱷᱟ ᱠᱟᱱᱟ᱾ ᱟᱫᱚ ᱡᱟᱦᱟᱸ ᱞᱮᱠᱟ ᱜᱮ ᱥᱳᱥᱟᱞ ᱢᱤᱰᱤᱭᱟ ᱛᱟᱞᱟᱛᱮ ᱡᱟᱦᱟᱸ ᱞᱮᱠᱟ ᱫᱤᱥᱚᱢ ᱦᱚᱲ ᱠᱚ ᱧᱮᱞᱮᱫᱼᱟ, ᱚᱱᱟ ᱞᱮᱠᱟ ᱛᱮᱜᱮ ᱠᱚ ᱨᱚᱲᱮᱫᱼᱟ᱾ ᱟᱫᱚ ᱵᱚᱭᱦᱟ, ᱟᱢ ᱪᱮᱫ ᱮᱢ ᱢᱮᱱᱟ? ᱥᱮ ᱵᱷᱚᱨᱚᱛ ᱢᱩᱨᱢᱩ ᱜᱚᱢᱠᱮ, ᱟᱢ ᱪᱮᱫ ᱮᱢ ᱢᱮᱱᱟ? ᱱᱤᱛᱚᱜ ᱡᱟᱦᱟᱸ ᱞᱮᱠᱟ ᱵᱷᱟᱵᱮ ᱥᱚᱫᱚᱨᱮᱱ ᱫᱚ, ᱡᱮ ᱵᱟᱝᱢᱟ ᱮᱱᱡᱤᱳ ᱠᱚᱠᱚ ᱜᱚᱲᱚ ᱟᱠᱟᱱᱟ, ᱡᱟᱦᱟᱸ ᱫᱚ ᱯᱷᱮᱥᱵᱩᱠ ᱛᱟᱞᱟᱛᱮ ᱧᱮᱞ ᱟᱠᱟᱱᱟ, ᱱᱚᱣᱟ ᱫᱚ ᱟᱢᱮᱢ ᱧᱮᱞ ᱟᱠᱟᱫᱼᱟ ᱥᱮ ᱵᱟᱝ, ᱡᱮ ᱱᱤᱛᱚᱜ ᱦᱚᱸ ᱮᱱᱡᱤᱳ ᱜᱚᱲᱚ ᱢᱮᱱᱟᱜ ᱠᱚᱣᱟ? ᱱᱚᱣᱟᱴᱟᱜ ᱯᱷᱮᱥᱵᱩᱠ ᱨᱮ ᱡᱟᱦᱟᱸ ᱥᱚᱫᱚᱨ ᱟᱠᱟᱱᱟ, ᱥᱳᱥᱟᱞ ᱢᱤᱰᱤᱭᱟ ᱨᱮ ᱡᱟᱦᱟᱸ ᱜᱩᱨᱞᱟᱹᱜ ᱠᱟᱱᱟ, ᱩᱱᱠᱩ ᱦᱚᱸᱠᱚ ᱜᱚᱲᱚ ᱟᱠᱟᱱᱟ, ᱡᱟᱦᱟᱸ ᱮᱰᱨᱮᱥ ᱠᱚᱦᱚᱸ ᱩᱱᱠᱩ ᱛᱟᱞᱟ ᱛᱮᱜᱮ ᱦᱮᱡ ᱟᱠᱟᱱᱟ, ᱟᱨ ᱩᱱᱠᱩ ᱦᱚᱸᱠᱚ ᱰᱤᱢᱟᱱᱰ ᱟᱠᱟᱫᱼᱟ, ᱯᱚᱭᱥᱟ ᱠᱚᱞᱮ ᱮᱢ ᱟᱠᱟᱫᱼᱟ, ᱱᱚᱣᱟ ᱠᱚᱫᱚ ᱟᱢᱮᱢ ᱵᱟᱲᱟᱭᱟ ᱥᱮ ᱵᱟᱝ? ᱱᱚᱣᱟ ᱠᱚᱨᱮᱱᱟᱜ ᱩᱱᱟᱹᱜ ᱤᱧᱟᱹᱜ ᱫᱚ ᱦᱟᱸᱜ ᱰᱤᱴᱮᱞᱥ ᱵᱟᱲᱟᱭ ᱵᱟᱹᱱᱩᱜᱼᱟ᱾ ᱛᱟᱦᱚᱞᱮ ᱚᱱᱟ ᱰᱨᱮᱥ ᱠᱚᱧ ᱧᱮᱞᱮᱫ ᱛᱟᱠᱚᱣᱟ ᱡᱮ ᱜᱤᱫᱽᱨᱟᱹ ᱠᱚᱣᱟᱜ ᱦᱚᱨᱚᱜ ᱠᱟᱫᱟ ᱠᱚ, ᱚᱱᱟ ᱦᱤᱥᱟᱹᱵ ᱛᱤᱧ ᱢᱮᱱᱫᱟ ᱦᱳᱭᱛᱳ ᱠᱚ ᱜᱚᱲᱚ ᱟᱠᱟᱱ ᱜᱮᱭᱟ, ᱵᱟᱝᱠᱷᱟᱱ ᱚᱱᱮ ᱡᱮ ᱟᱠᱚᱣᱟᱜ ᱞᱳᱜᱳ ᱢᱮᱱᱟᱜᱼᱟ, ᱚᱱᱟ ᱫᱚ ᱚᱠᱟ ᱠᱷᱚᱱ ᱧᱟᱢᱚᱜᱼᱟ? ᱱᱤᱥᱪᱚᱭ ᱠᱚ ᱜᱚᱲᱚ ᱟᱠᱟᱱ ᱜᱮᱭᱟ ᱦᱳᱭᱛᱳ᱾ ᱛᱚᱵᱮ ᱛᱤᱱᱟᱹᱜ ᱜᱟᱱ ᱠᱚ ᱜᱚᱲᱚ ᱠᱟᱱᱟ ᱫᱚ ᱤᱧᱟᱹᱜ ᱥᱚᱴᱷᱤᱠ ᱫᱚ ᱦᱟᱸᱜ ᱵᱟᱹᱱᱩᱜᱼᱟ, ᱤᱧ ᱵᱟᱹᱜᱤ ᱠᱟᱱ ᱯᱚᱨ ᱠᱷᱚᱱ ᱫᱚ ᱤᱧ ᱵᱟᱹᱧ ᱞᱟᱹᱭ ᱫᱟᱲᱮᱭᱟᱜᱼᱟ ᱩᱱᱟᱹᱜ ᱫᱚ ᱦᱟᱸᱜ᱾ ᱴᱷᱤᱠ᱾ ᱦᱳᱭ, ᱟᱫᱚ ᱡᱮᱦᱮᱛᱩ ᱱᱚᱰᱮ ᱟᱨ ᱢᱤᱫᱴᱮᱱ ᱠᱟᱛᱷᱟ ᱠᱟᱱᱟ, ᱟᱢ ᱢᱟ ᱵᱷᱚᱨᱚᱛ ᱢᱩᱨᱢᱩ ᱟᱢ ᱢᱟᱢ ᱛᱟᱦᱮᱸ ᱠᱟᱱ ᱜᱮᱭᱟ, ᱢᱮᱱᱠᱷᱟᱱ ᱟᱢ ᱯᱚᱨᱮ ᱟᱢᱨᱮᱱ ᱵᱚᱭᱦᱟ ᱡᱟᱦᱟᱸᱭ ᱠᱟᱱᱟᱭ ᱱᱩᱠᱩᱞ ᱢᱩᱨᱢᱩ, ᱱᱩᱭ ᱦᱚᱸ ᱤᱱᱵᱷᱚᱞᱵᱷ ᱢᱮᱱᱟᱭᱟ᱾ ᱟᱫᱚ ᱟᱯᱮ ᱠᱚ ᱥᱟᱞᱟᱜ ᱜᱟᱞᱢᱟᱨᱟᱣ ᱠᱟᱛᱮᱫ ᱜᱮ ᱥᱮ ᱟᱢ ᱜᱮ ᱵᱷᱮᱡᱟ ᱠᱮᱫᱮᱭᱟᱢ ᱚᱠᱟ ᱞᱮᱠᱟᱨᱮ ᱱᱩᱠᱩᱞ ᱢᱩᱨᱢᱩ? ᱱᱚᱣᱟ ᱪᱮᱫ ᱞᱮᱠᱟ ᱩᱭᱦᱟᱹᱨ ᱥᱮ ᱵᱟᱝᱠᱟ ᱢᱩᱨᱢᱩ ᱛᱟᱵᱮᱱ ᱵᱮᱱ ᱜᱟᱞᱢᱟᱨᱟᱣ ᱠᱮᱜᱼᱟ, ᱡᱮᱦᱮᱛᱩ ᱟᱢ ᱫᱚ ᱵᱟᱢ ᱦᱤᱡᱩᱜ ᱠᱟᱱᱟ, ᱱᱩᱠᱩᱞ ᱢᱩᱨᱢᱩ ᱵᱷᱮᱡᱟᱭᱟᱢ? ᱪᱮᱫ ᱞᱮᱠᱟ ᱠᱟᱨᱚᱱ ᱛᱮ ᱟᱢᱨᱮᱱ ᱵᱚᱭᱦᱟ ᱚᱱᱟ ᱥᱠᱩᱞ ᱨᱮ ᱪᱟᱞᱟᱣ ᱮᱱᱟᱭ, ᱟᱢᱮᱢ ᱠᱩᱞ ᱠᱮᱫᱮᱭᱟ ᱥᱮ ᱟᱡ ᱢᱚᱱᱮ ᱛᱮᱜᱮ ᱱᱚᱣᱟᱭ ᱡᱚᱭᱮᱱ ᱟᱠᱟᱫᱼᱟ? ᱡᱟᱦᱟᱸ ᱟᱡ ᱮ ᱞᱟᱹᱭ ᱟᱠᱟᱫᱼᱟ ᱱᱩᱠᱩᱞ ᱢᱩᱨᱢᱩ ᱡᱮ ᱤᱧ ᱦᱚᱸ ᱠᱤᱪᱷᱩ ᱫᱤᱱᱤᱧ ᱯᱟᱲᱦᱟᱣ ᱟᱠᱟᱫ ᱠᱚᱣᱟ, ᱵᱮᱥ ᱠᱤᱪᱷᱩ ᱫᱤᱱ ᱫᱷᱚᱨᱮ, ᱠᱤᱪᱷᱩ ᱫᱤᱱ ᱫᱚ ᱵᱟᱝ, ᱵᱮᱥ ᱠᱤᱪᱷᱩ ᱫᱤᱱ᱾ ᱯᱟᱲᱦᱟᱣ ᱫᱚ ᱯᱟᱲᱦᱟᱣ ᱞᱮᱫ ᱠᱚᱜᱮᱭᱟ ᱢᱚᱴᱟᱢᱩᱴᱤ᱾ ᱟᱫᱚ ᱱᱚᱣᱟ ᱤᱫᱤ ᱠᱟᱛᱮ ᱟᱢᱮᱢ ᱵᱷᱮᱡᱟ ᱞᱮᱫᱮᱭᱟ ᱥᱮ ᱟᱡ ᱞᱮᱠᱟ ᱛᱮᱜᱮ ᱪᱟᱞᱟᱣ ᱞᱮᱱᱟ ᱱᱩᱠᱩᱞ ᱢᱩᱨᱢᱩ ᱫᱚ? ᱢᱟᱱᱮ ᱤᱧ ᱫᱚ ᱦᱟᱸᱜ ᱦᱳᱭᱛᱳ ᱵᱟᱹᱧ ᱵᱷᱮᱡᱟ ᱠᱟᱫᱟ, ᱛᱟᱹᱠᱤᱱ ᱠᱤᱱ ᱜᱚᱞᱯᱷᱚ ᱵᱟᱲᱟ ᱠᱮᱫᱟ ᱡᱮ ᱫᱟᱫᱟ ᱛᱚ ᱦᱟᱸᱜ ᱵᱟᱭ ᱦᱤᱡᱩᱜ ᱠᱟᱱᱟ, ᱛᱟᱦᱚᱞᱮ ᱟᱢ ᱩᱱᱤᱭᱟᱜ ᱵᱚᱫᱚᱞ ᱛᱮ ᱠᱤᱪᱷᱩ ᱫᱤᱱ ᱦᱤᱡᱩᱜ ᱢᱮ᱾ ᱠᱤᱪᱷᱩ ᱫᱤᱱ ᱢᱟᱱᱮ ᱥᱮᱱ ᱵᱟᱲᱟ ᱞᱮᱱ ᱜᱮᱭᱟ ᱢᱚᱴᱟᱢᱩᱴᱤ᱾ ᱴᱷᱤᱠ᱾ ᱵᱚᱪᱷᱚᱨ ᱠᱷᱟᱱᱮᱠ ᱫᱚ ᱡᱟᱹᱱᱤᱡ ᱥᱮᱱ ᱞᱮᱱ ᱜᱮᱭᱟ ᱦᱟᱹᱱᱤ᱾ ᱟᱪᱪᱷᱟ, ᱢᱟᱱᱮ ᱵᱚᱪᱷᱚᱨ ᱠᱷᱟᱱᱮᱠ ᱟᱡ ᱫᱟᱫᱟᱭ ᱞᱟᱹᱭᱮᱜᱼᱟ, ᱦᱟᱹᱱᱤ ᱱᱩᱠᱩᱞ ᱢᱩᱨᱢᱩ ᱦᱚᱸᱭ ᱞᱟᱹᱭ ᱟᱠᱟᱜᱼᱟ, ᱢᱮᱱᱠᱷᱟᱱ ᱟᱡ ᱫᱚᱭ ᱢᱮᱱᱮᱜᱼᱟ ᱵᱮᱥ ᱠᱤᱪᱷᱩ ᱫᱤᱱᱮ ᱦᱮᱡ ᱞᱮᱱᱟ, ᱦᱚᱸᱜᱼᱚ ᱱᱚᱝᱠᱟ ᱢᱟᱱᱮ ᱱᱚᱨᱢᱟᱞᱤ ᱵᱷᱟᱵᱮ ᱵᱮᱥ ᱠᱤᱪᱷᱩ ᱫᱤᱱᱮ ᱦᱮᱡ ᱞᱮᱱᱟ, ᱢᱟᱱᱮ ᱡᱟᱹᱥᱛᱤ ᱫᱤᱱ ᱫᱚ ᱵᱟᱭ ᱦᱮᱡ ᱞᱮᱱᱟ, ᱱᱚᱝᱠᱟ ᱵᱩᱡᱷᱟᱹᱜ ᱠᱟᱱᱟ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱮᱜᱼᱟ ᱵᱚᱱ ᱡᱟᱦᱟᱸ ᱜᱨᱟᱣᱩᱱᱰ ᱡᱤᱨᱳ ᱨᱤᱯᱳᱨᱴ, ᱵᱷᱚᱨᱚᱛ ᱢᱩᱨᱢᱩ ᱥᱴᱟᱨᱴᱤᱝ ᱨᱮ ᱡᱟᱦᱟᱸ ᱱᱚᱣᱟ ᱥᱠᱩᱞ ᱠᱚ ᱵᱮᱱᱟᱣ ᱞᱮᱫ, ᱢᱟᱞᱚᱛᱤ ᱢᱩᱨᱢᱩ ᱡᱟᱦᱟᱸ ᱱᱤᱛᱚᱜ ᱢᱟᱪᱮᱛᱟᱹᱱᱤ ᱞᱮᱠᱟᱛᱮᱭ ᱥᱚᱫᱚᱨ ᱟᱠᱟᱱ, ᱥᱟᱶᱛᱮ ᱵᱟᱝᱠᱟ ᱢᱩᱨᱢᱩ ᱜᱚᱲᱚ ᱥᱚᱯᱚᱦᱚᱫ ᱛᱮ᱾ ᱢᱮᱱᱠᱷᱟᱱ ᱡᱟᱦᱟᱸ ᱟᱹᱠᱤᱱ ᱢᱟᱨᱟᱝ ᱵᱷᱟᱭᱨᱟᱞ ᱨᱮᱱᱟᱜ ᱠᱟᱨᱚᱱ ᱦᱩᱭᱩᱜ ᱠᱟᱱᱟ ᱯᱷᱨᱤ ᱛᱮᱠᱤᱱ ᱯᱟᱲᱦᱟᱣᱮᱫ ᱠᱚᱣᱟ᱾ ᱠᱤᱱᱛᱩ ᱯᱨᱚᱛᱷᱚᱢ ᱡᱟᱦᱟᱸ ᱥᱴᱟᱨᱴᱤᱝ ᱦᱩᱭ ᱞᱮᱱᱟ ᱟᱹᱠᱤᱱᱟᱜ ᱚᱲᱟᱜ ᱨᱮ, ᱚᱱᱟ ᱞᱮᱠᱟᱛᱮ 1-2 ᱢᱟᱥ ᱥᱮ 3 ᱢᱟᱥ ᱜᱟᱱ ᱯᱟᱲᱦᱟᱣ ᱠᱟᱛᱮᱫ, ᱡᱟᱦᱟᱸ ᱥᱟᱶᱛᱟ ᱮᱵᱷᱮᱱ ᱮᱱᱟᱱᱤᱧ ᱢᱮᱱ ᱠᱮᱫ ᱜᱮᱭᱟ ᱡᱮ ᱱᱮᱯᱟᱞ ᱢᱟᱦᱟᱛᱚᱣᱟᱜ ᱜᱚᱲᱚ ᱛᱮ ᱟᱠᱚ ᱠᱤᱱᱛᱩ ᱯᱚᱭᱥᱟ ᱠᱚ ᱧᱟᱢ ᱟᱠᱟᱫᱼᱟ, ᱢᱟᱱᱮ ᱵᱤᱱᱟᱹ ᱯᱚᱭᱥᱟ ᱫᱚ ᱵᱟᱝ ᱠᱟᱱᱟ, ᱯᱚᱭᱥᱟ ᱫᱤᱭᱮ ᱠᱟᱱᱟ᱾ ᱟᱨ ᱚᱱᱟ ᱦᱚᱸ ᱟᱠᱚ ᱡᱟᱦᱟᱸ ᱡᱚᱢᱟᱜ ᱠᱚ ᱡᱟᱦᱟᱸ ᱦᱤᱡᱩᱜ ᱠᱟᱱ ᱛᱟᱦᱮᱱᱟ, ᱚᱱᱟ ᱦᱚᱸ ᱠᱤᱱᱛᱩ ᱜᱤᱫᱽᱨᱟᱹ ᱠᱚ ᱧᱟᱢ ᱟᱠᱟᱫᱼᱟ᱾ ᱱᱚᱸᱰᱮ ᱫᱚ ᱯᱷᱨᱤ ᱢᱮᱱ ᱮᱠᱟᱞ ᱵᱟᱭ ᱜᱟᱱᱚᱜᱼᱟ᱾ ᱫᱤᱛᱤᱭᱚ ᱠᱟᱛᱷᱟ, ᱱᱤᱛᱚᱜ ᱡᱮᱦᱮᱛᱩ ᱜᱚᱢᱠᱮ ᱟᱡ ᱵᱟᱹᱱᱩᱭᱟ ᱥᱮ ᱱᱩᱭ ᱵᱚᱭᱦᱟ ᱵᱟᱹᱱᱩᱭᱟ ᱚᱱᱟ ᱥᱠᱩᱞ ᱨᱮᱫᱚ, ᱱᱤᱛᱚᱜ ᱡᱟᱦᱟᱸ ᱥᱴᱟᱨᱴᱤᱝ ᱟᱠᱟᱱᱟ ᱱᱮᱯᱟᱞ ᱢᱟᱦᱟᱛᱚ ᱵᱟᱫ ᱠᱟᱛᱮᱫ, ᱱᱤᱛᱚᱜ ᱡᱟᱦᱟᱸ ᱟᱨᱚ NGO ᱠᱚ ᱜᱚᱲᱚ ᱟᱠᱟᱱᱟ, ᱡᱟᱦᱟᱸ ᱱᱤᱛᱚᱜ ᱯᱷᱮᱥᱵᱩᱠ ᱛᱟᱞᱟ ᱛᱮᱵᱚᱱ ᱧᱮᱞᱮᱜᱼᱟ, ᱥᱮ ᱱᱩᱭ ᱦᱚᱸ ᱵᱚᱭᱦᱟ ᱦᱚᱸ ᱟᱫᱚ ᱱᱤᱛ ᱫᱚ ᱦᱟᱸᱜ ᱵᱟᱹᱱᱩᱭᱟ᱾ ᱢᱮᱱᱠᱷᱟᱱ ᱱᱤᱛᱚᱜ ᱟᱜ ᱡᱟᱦᱟᱸ ᱠᱟᱛᱷᱟ ᱠᱟᱱᱟ, ᱱᱤᱛ ᱦᱚᱸᱭ ᱢᱮᱱᱮᱜᱼᱟ, ᱩᱱ ᱠᱷᱚᱡ ᱦᱚᱸ ᱵᱚᱱ ᱠᱩᱞᱤ ᱟᱠᱟᱫᱮᱭᱟ, ᱩᱱ ᱠᱷᱚᱡ ᱦᱚᱸ ᱪᱮᱫ ᱞᱮᱠᱟ ᱠᱚ ᱜᱚᱲᱚ ᱟᱠᱟᱱᱟ, ᱵᱟᱠᱚ ᱜᱚᱲᱚ ᱟᱠᱟᱱᱟ, ᱯᱚᱭᱥᱟ ᱯᱟᱹᱛᱤ ᱠᱚᱯᱮ ᱧᱟᱢᱮᱫ ᱜᱮᱭᱟ, ᱚᱱᱠᱟ ᱫᱚ ᱠᱞᱤᱭᱟᱨ ᱵᱟᱭ ᱞᱟᱹᱭ ᱟᱠᱟᱫᱼᱟ᱾ ᱟᱨ ᱱᱤᱛᱚᱜ ᱦᱚᱸ ᱠᱤᱱᱛᱩ ᱟᱡ ᱮ ᱢᱮᱱᱮᱜᱼᱟ ᱡᱮ ᱯᱚᱭᱥᱟ ᱯᱟᱹᱛᱤ ᱫᱚ ᱜᱚᱲᱚ ᱵᱟᱞᱮ ᱧᱟᱢᱮᱜᱼᱟ, ᱯᱷᱨᱤ ᱛᱮᱞᱮ ᱯᱟᱲᱦᱟᱣᱮᱫ ᱠᱚᱣᱟ᱾ কত করে টাকা দেয়? বেতন পান আপনি? না। বেতন পান না? না। তো ওইখান থেকে ক টাকা পায়? বেতন পায় তো? ওইখান থেকে বেতন পায় না। বিনা পয়সাতে? বিনা পয়সাতেই করে। ᱱᱚᱣᱟ ᱠᱤᱱᱛᱩ ᱟᱛᱳ ᱨᱮᱱ ᱦᱚᱲᱟᱜ ᱟᱹᱰᱤ ᱢᱟᱨᱟᱝ ᱠᱷᱳᱵ ᱟᱨ ᱢᱤᱫᱴᱮᱱ ᱠᱚᱥᱴᱚ ᱦᱚᱸᱠᱚ ᱵᱩᱡᱷᱟᱹᱣᱮᱫᱼᱟ ᱟᱨ ᱠᱚ ᱟᱹᱭᱠᱟᱹᱣᱮᱫᱼᱟ ᱡᱮ ᱵᱟᱝᱢᱟ ᱱᱤᱛᱚᱜ ᱮᱲᱮ ᱠᱟᱛᱷᱟᱭ ᱞᱟᱹᱭᱮᱫᱼᱟ ᱜᱤᱫᱽᱨᱟᱹ ᱦᱮᱵᱮ ᱠᱟᱛᱮ᱾ ᱱᱚᱣᱟ ᱟᱹᱰᱤ ᱢᱟᱨᱟᱝ ᱢᱤᱫᱴᱮᱱ ᱥᱚᱢᱚᱥᱥᱟ ᱠᱟᱱᱟ᱾ ᱛᱚ ᱴᱷᱤᱠ ᱜᱮᱭᱟ, ᱢᱟ ᱜᱨᱟᱣᱩᱱᱰ ᱡᱤᱨᱳ ᱨᱤᱯᱳᱨᱴ ᱛᱟᱭᱚᱢ ᱫᱟᱨᱟᱢ ᱡᱩᱫᱤ ᱱᱚᱝᱠᱟ ᱡᱟᱦᱟᱱᱟᱜ ᱛᱟᱦᱮᱱᱟ, ᱟᱵᱚ ᱵᱚᱱ ᱵᱩᱡᱷᱟᱹᱣ ᱠᱮᱜᱼᱟ ᱯᱟᱠᱟᱯᱟᱠᱤ ᱡᱮ ᱥᱴᱟᱨᱴᱤᱝ ᱠᱷᱚᱡ ᱫᱚ ᱯᱷᱨᱤ ᱛᱮᱫᱚ ᱮᱠᱫᱚᱢ ᱜᱮ ᱵᱟᱝ, ᱢᱮᱱᱠᱷᱟᱱ ᱱᱤᱛᱚᱜ ᱡᱟᱦᱟᱸ ᱠᱟᱱᱟ ᱱᱚᱣᱟ ᱞᱟᱹᱜᱤᱫ ᱫᱚ ᱫᱤᱥᱚᱢ ᱦᱚᱲ ᱦᱚᱸᱵᱚᱱ ᱧᱮᱞᱮᱜᱼᱟ, ᱟᱹᱛᱩ ᱦᱚᱲ ᱠᱚ ᱢᱮᱱᱮᱜᱼᱟ, ᱟᱹᱭᱠᱟᱹᱣᱮᱜᱼᱟ ᱠᱚ ᱡᱮ ᱵᱟᱝ ᱜᱚᱲᱚᱭ ᱧᱟᱢᱮᱫ ᱜᱮᱭᱟ, ᱠᱤᱱᱛᱩ ᱟᱡ ᱱᱚᱣᱟ ᱨᱮᱱᱟᱜ ᱯᱨᱚᱢᱟᱱ ᱵᱟᱹᱱᱩᱜᱼᱟ ᱚᱠᱚᱭ ᱴᱷᱮᱱ ᱜᱚᱲᱚᱭ ᱧᱟᱢᱮᱜᱼᱟ᱾ ᱢᱮᱱᱠᱷᱟᱱ ᱡᱟᱦᱟᱸ ᱯᱨᱚᱢᱟᱱ ᱢᱮᱱᱟᱜᱼᱟ ᱥᱳᱥᱟᱞ ᱢᱤᱰᱤᱭᱟ ᱛᱟᱞᱟᱛᱮ, ᱯᱷᱮᱥᱵᱩᱠ ᱛᱟᱞᱟᱛᱮ ᱡᱟᱦᱟᱸᱭ ᱥᱚᱫᱚᱨᱚᱜ ᱠᱟᱱ ᱫᱚ, ᱥᱩᱵᱷᱚᱢ ᱢᱩᱠᱷᱟᱨᱡᱤ ᱡᱟᱦᱟᱸ ᱟᱡ ᱠᱟᱛᱷᱟ ᱠᱚᱭ ᱨᱚᱲ ᱟᱠᱟᱫ ᱫᱚ, ᱱᱚᱣᱟ ᱛᱤᱱᱟᱹᱜ ᱜᱟᱱ ᱡᱚᱛᱷᱟᱛᱟ, ᱱᱚᱣᱟ ᱢᱟ ᱟᱵᱚ ᱫᱤᱥᱚᱢ ᱦᱚᱲ ᱜᱮᱵᱚᱱ ᱵᱤᱪᱟᱹᱨ ᱢᱟ᱾ ᱟᱨ ᱡᱩᱫᱤ ᱱᱚᱝᱠᱟ ᱥᱟᱹᱨᱤᱜᱮ ᱜᱚᱲᱚ ᱧᱟᱢ ᱠᱟᱛᱮᱫ ᱵᱟᱝ ᱜᱚᱲᱚ ᱞᱮᱠᱟᱱ ᱠᱟᱛᱷᱟᱭ ᱞᱟᱹᱭᱟ, ᱛᱟᱦᱚᱞᱮ ᱠᱷᱟᱱ ᱢᱟ ᱥᱚᱢᱚᱥᱥᱟ ᱜᱮᱭᱟ᱾ ᱟᱨ ᱯᱟᱞᱮᱱ ᱡᱟᱦᱟᱱᱟᱜ ᱜᱮᱛᱚ ᱦᱩᱭ ᱟᱠᱟᱱᱟ, ᱚᱱᱟ ᱛᱮᱜᱮ ᱟᱛᱳ ᱨᱮᱱ ᱦᱚᱲ ᱡᱟᱦᱟᱸᱭ ᱠᱚ ᱟᱠᱚ ᱱᱤᱡᱮᱛᱮ ᱦᱟᱥᱟ ᱠᱚ ᱜᱮᱢᱮᱨ ᱟᱠᱟᱫ ᱟᱨ ᱠᱚ ᱵᱮᱱᱟᱣ ᱜᱚᱲᱚ ᱠᱟᱣᱫᱮᱭᱟ, ᱚᱱᱟ ᱦᱚᱸ ᱵᱤᱱᱟᱹ ᱯᱚᱭᱥᱟ ᱛᱮ, ᱫᱮᱣᱟᱞ ᱨᱟᱠᱟᱵ ᱧᱩᱛᱩᱢ ᱛᱮᱦᱚᱸ ᱧᱟᱢ ᱞᱮᱜᱼᱟ ᱠᱚ᱾ ᱢᱮᱱᱠᱷᱟᱱ ᱚᱱᱟ ᱨᱮᱱᱟᱜ ᱯᱚᱭᱥᱟ ᱠᱤᱱᱛᱩ ᱡᱚᱢ, ᱢᱟᱱᱮ ᱟᱠᱚ ᱫᱚ ᱵᱮᱛᱚᱱ ᱞᱮᱠᱟᱛᱮ ᱵᱟᱠᱚ ᱦᱟᱛᱟᱣ ᱟᱠᱟᱫ, ᱯᱟᱞᱮᱱ ᱡᱚᱢ ᱧᱩ ᱠᱚᱨᱮ ᱠᱚ ᱠᱷᱚᱨᱪᱟᱣ ᱟᱠᱟᱫ ᱜᱮᱭᱟ᱾ ᱢᱟᱱᱮ ᱜᱚᱲᱚ ᱟᱠᱟᱱᱟ ᱠᱚ, ᱟᱠᱚ ᱠᱚᱣᱟᱜ ᱵᱷᱩᱢᱤᱠᱟ ᱢᱮᱱᱟᱜᱼᱟ, ᱠᱤᱱᱛᱩ ᱱᱤᱛᱚᱜ ᱩᱱᱠᱩ ᱢᱤᱫ ᱡᱩᱢᱤᱫᱟᱱ ᱦᱚᱲ, ᱱᱚᱣᱟ ᱡᱤᱞᱤᱧ ᱥᱮᱨᱮᱝ ᱟᱛᱳ ᱨᱮᱱ ᱥᱟᱱᱟᱢ ᱦᱚᱲ ᱠᱤᱱᱛᱩ ᱢᱤᱫ ᱢᱚᱛ ᱨᱮ ᱵᱟᱹᱱᱩᱜ ᱠᱚᱣᱟ᱾ ᱛᱚ ᱥᱟᱱᱟᱢ ᱫᱤᱥᱚᱢ ᱦᱚᱲ ᱟᱸᱡᱚᱢ ᱠᱮᱜᱼᱟ ᱵᱚᱱ ᱥᱟᱱᱟᱢᱟᱜ ᱠᱟᱛᱷᱟ᱾ ᱵᱩᱴᱟᱹ ᱠᱟᱛᱷᱟ ᱨᱮ ᱟᱵᱚ ᱱᱤᱛᱚᱜ ᱵᱚᱱ ᱦᱤᱡᱩᱜᱼᱟ᱾ ᱟᱥᱚᱞ ᱠᱟᱛᱷᱟ ᱫᱚ ᱵᱷᱟᱭᱨᱟᱞ ᱨᱮᱱᱟᱜ ᱠᱟᱨᱚᱱ ᱡᱟᱦᱟᱸ ᱠᱟᱱᱟ, ᱱᱚᱣᱟ ᱵᱩᱨᱩ ᱰᱩᱝᱨᱤ ᱪᱮᱛᱟᱱ ᱨᱮ, ᱢᱮᱱᱫᱚ ᱚᱡᱳᱫᱤᱭᱟᱹ ᱵᱩᱨᱩ ᱪᱮᱛᱟᱱ ᱨᱮ ᱡᱮᱞᱮᱧ ᱥᱮᱨᱮᱧ ᱟᱛᱳ ᱨᱮ ᱯᱷᱤᱨᱤ ᱛᱮ ᱜᱤᱫᱽᱨᱟᱹ ᱯᱟᱲᱦᱟᱣ, ᱱᱚᱣᱟ ᱟᱹᱰᱤ ᱢᱟᱨᱟᱝ ᱴᱚᱯᱤᱠ ᱠᱟᱱᱟ᱾ ᱱᱚᱣᱟ ᱟᱵᱚ ᱵᱚᱱ ᱠᱞᱤᱭᱟᱨ ᱩᱛᱟᱹᱨ ᱮᱱᱟ᱾ ᱪᱮᱫᱟᱜ ᱵᱚᱱ ᱠᱞᱤᱭᱟᱨ ᱮᱱᱟ? ᱪᱮᱫ ᱠᱟᱨᱚᱱ ᱛᱮ? ᱡᱟᱦᱟᱸ ᱞᱮᱠᱟ ᱵᱷᱚᱨᱚᱛ ᱢᱩᱨᱢᱩ ᱜᱚᱢᱠᱮ ᱥᱮ ᱵᱷᱚᱨᱚᱛ ᱢᱩᱨᱢᱩ ᱵᱚᱭᱦᱟ ᱛᱟᱠᱚᱣᱟᱜ ᱩᱫᱽᱫᱳᱠᱛᱟ ᱛᱮ ᱡᱟᱦᱟᱸ ᱟᱵᱚ ᱵᱚᱱ ᱧᱮᱞ ᱟᱠᱟᱫᱼᱟ, ᱡᱟᱦᱟᱸ ᱞᱮᱠᱟ ᱟᱡ ᱮ ᱞᱟᱹᱭ ᱠᱮᱜᱼᱟ ᱡᱮ ᱵᱟᱝᱢᱟ ᱟᱞᱮ ᱫᱚ ᱯᱚᱭᱥᱟ ᱞᱮ ᱧᱟᱢᱮᱫ ᱛᱟᱦᱮᱸ ᱠᱟᱱᱟ ᱯᱮ ᱦᱚᱲ 700 ᱠᱟᱛᱮ, 7 ᱛᱤᱱᱮ 2100 ᱴᱟᱠᱟ᱾ ᱱᱮᱯᱟᱞ ᱢᱟᱦᱟᱛᱚ ᱛᱟᱦᱮᱸ ᱚᱠᱛᱚ ᱨᱮ, ᱞᱳᱠᱟᱞ ᱵᱤᱫᱷᱟᱭᱚᱠ ᱱᱮᱯᱟᱞ ᱢᱟᱦᱟᱛᱚ ᱛᱟᱦᱮᱸ ᱚᱠᱛᱚ ᱨᱮ ᱱᱩᱠᱩ 2100 ᱴᱟᱠᱟ ᱧᱟᱢᱮᱫ ᱛᱟᱦᱮᱸ ᱠᱟᱱᱟ ᱠᱚ ᱢᱟᱱᱛᱷᱞᱤ 700 ᱠᱟᱛᱮ, ᱢᱟᱱᱮ ᱩᱱ ᱥᱚᱢᱚᱭ ᱦᱚᱸ ᱯᱚᱭᱥᱟ ᱠᱚ ᱧᱟᱢ ᱟᱠᱟᱫᱼᱟ᱾ ᱛᱟᱨᱯᱚᱨᱮ ᱱᱩᱭ ᱫᱚ ᱦᱟᱸᱜ ᱵᱚᱭᱦᱟ ᱵᱟᱭ ᱛᱟᱦᱮᱸ ᱠᱟᱱᱟ, ᱡᱟᱦᱟᱱᱟᱜ ᱠᱟᱨᱚᱱ ᱛᱮᱜᱮ ᱩᱱᱤ ᱫᱚ ᱦᱟᱸᱜ ᱚᱸᱰᱮ ᱠᱷᱚᱡ ᱫᱚᱭ, ᱟᱡ ᱵᱟᱭ ᱠᱟᱹᱢᱤ ᱟᱠᱟᱫᱼᱟ᱾ ᱢᱮᱱᱠᱷᱟᱱ ᱚᱱᱟ ᱯᱚᱨᱮ ᱡᱟᱦᱟᱸᱭ ᱪᱟᱞᱟᱣᱮᱱᱟ ᱟᱡ ᱵᱚᱭᱦᱟ, ᱡᱟᱦᱟᱸᱭ ᱫᱚ ᱱᱩᱠᱩᱞ ᱢᱩᱨᱢᱩ, ᱱᱩᱭ ᱫᱚ ᱦᱚᱭᱛᱳᱭ ᱵᱟᱹᱜᱤ ᱠᱮᱫᱟ, ᱩᱱ ᱥᱚᱢᱚᱭ ᱯᱚᱭᱥᱟ ᱠᱚ ᱧᱟᱢ ᱟᱠᱟᱫᱼᱟ᱾ ᱚᱱᱟ ᱯᱚᱨᱮ ᱱᱩᱠᱩᱞ ᱢᱩᱨᱢᱩ ᱦᱚᱸ ᱠᱤᱱᱛᱩ ᱟᱨᱚ ᱟᱡ ᱚᱸᱰᱮ ᱥᱮᱪᱮᱫ ᱞᱟᱹᱜᱤᱫ, ᱜᱤᱫᱽᱨᱟᱹ ᱠᱚ ᱥᱮᱪᱮᱫ ᱮᱢᱟ ᱠᱚ ᱞᱟᱹᱜᱤᱫ ᱠᱤᱱᱛᱩᱭ ᱛᱟᱦᱮᱸ ᱠᱟᱱᱟ᱾ ᱥᱴᱮᱴᱢᱮᱱᱴ ᱵᱚᱱ ᱟᱸᱡᱚᱢ ᱟᱠᱟᱫ ᱛᱟᱭᱟ᱾ ᱱᱤᱛᱚᱜ ᱵᱟᱱᱟᱨ ᱵᱚᱭᱦᱟ ᱠᱤᱱ ᱫᱩᱲᱩᱵ ᱟᱠᱟᱱᱟ᱾ ᱢᱟᱱᱮ ᱱᱩᱭ ᱞᱟᱦᱟᱛᱮ ᱛᱟᱦᱮᱸ ᱥᱚᱢᱚᱭ ᱦᱚᱸ ᱯᱚᱭᱥᱟ ᱠᱚ ᱧᱟᱢ ᱟᱠᱟᱫᱼᱟ, ᱟᱨ ᱱᱩᱭ ᱱᱚᱠᱩᱞ ᱵᱚᱭᱦᱟ ᱡᱟᱦᱟᱸᱭ ᱢᱮᱱᱟᱭ ᱛᱟᱵᱚᱱᱟ, ᱱᱩᱭ ᱛᱟᱦᱮᱱ ᱥᱚᱢᱚᱭ ᱦᱚᱸ ᱟᱡ ᱠᱤᱱᱛᱩ ᱱᱚᱠᱩᱞ ᱵᱚᱭᱦᱟᱭ ᱞᱟᱹᱭ ᱟᱠᱟᱫᱼᱟ ᱡᱮ 500 ᱠᱟᱛᱮᱫ ᱯᱚᱭᱥᱟ ᱠᱚ ᱮᱢᱟᱭ ᱠᱟᱱ ᱛᱟᱦᱮᱱᱟ᱾ ᱵᱚᱭᱦᱟ, ᱚᱱᱟ ᱜᱮᱛᱚ? ᱦᱮᱸ, ᱦᱮᱸ᱾ ᱟᱹᱞᱤᱧ ᱫᱚ ᱟᱡ ᱜᱮ ᱮᱢᱟᱞᱤᱧ ᱠᱟᱱ ᱛᱟᱦᱮᱱᱟᱭ ᱵᱟᱠᱟ ᱜᱮ, 500 ᱠᱟᱛᱮᱫ, ᱵᱟᱝᱠᱷᱟᱱ ᱢᱟ᱾ ᱦᱳᱭ, ᱛᱟᱦᱚᱞᱮ ᱱᱚᱠᱩᱞ ᱵᱚᱭᱦᱟ ᱛᱟᱦᱮᱱ ᱥᱚᱢᱚᱭ ᱦᱚᱸ 500 ᱠᱟᱛᱮᱫ ᱯᱚᱭᱥᱟ ᱠᱚ ᱮᱢᱟᱭ ᱠᱟᱱ ᱛᱟᱦᱮᱸ ᱠᱟᱱᱟ᱾ ᱟᱨ ᱦᱮᱸ, ᱥᱮᱫᱤᱱ ᱟᱡ ᱮ ᱵᱟᱹᱜᱤ ᱟᱠᱟᱫᱼᱟ᱾ ᱛᱤᱱᱟᱹᱜ ᱫᱤᱱ ᱢᱟᱲᱟᱝ ᱟᱢᱮᱢ ᱵᱟᱹᱜᱤ ᱟᱠᱟᱫᱼᱟ, ᱟᱫᱚ ᱵᱟᱢ ᱪᱟᱞᱟᱜ ᱠᱟᱱᱟ? ᱟᱹᱞᱤᱧ ᱫᱚ ᱱᱤᱭᱟᱹ ᱵᱟᱹᱭᱥᱟᱹᱠᱷ ᱠᱷᱚᱱ ᱵᱟᱹᱞᱤᱧ ᱪᱟᱞᱟᱣ ᱟᱠᱟᱱᱟ᱾ ᱵᱟᱹᱭᱥᱟᱹᱠᱷ ᱨᱮᱭ ᱵᱟᱹᱜᱤ ᱟᱠᱟᱫᱼᱟ᱾ ᱦᱚᱸᱜᱼᱚᱭ ᱡᱟᱦᱟᱸ ᱪᱟᱞᱟᱜ ᱠᱟᱱ ᱛᱟᱵᱚᱱ, ᱵᱟᱹᱭᱥᱟᱹᱠᱷ ᱨᱮᱭ ᱵᱟᱹᱜᱤ ᱟᱠᱟᱫᱼᱟ᱾ ᱵᱟᱹᱭᱥᱟᱹᱠᱷ ᱯᱚᱨᱮ ᱡᱷᱮᱸᱴ, ᱟᱥᱟᱲ, ᱥᱨᱟᱵᱚᱱ, ᱥᱮ ᱱᱚᱣᱟ ᱥᱟᱱ ᱵᱚᱸᱜᱟ, ᱱᱚᱣᱟ ᱨᱮᱜᱮᱭ ᱵᱟᱹᱜᱤ ᱟᱠᱟᱫᱼᱟ᱾ ᱢᱮᱱᱠᱷᱟᱱ ᱟᱡ ᱵᱟᱹᱭᱥᱟᱹᱠᱷ ᱦᱟᱹᱵᱤᱡ ᱫᱚᱭ ᱛᱟᱦᱮᱸ ᱠᱟᱱᱟ᱾ ᱛᱟᱦᱚᱞᱮ ᱚᱠᱟ ᱴᱷᱮᱱ ᱯᱷᱤᱨᱤ ᱵᱚᱱ ᱢᱮᱛᱟᱜᱼᱟ? ᱟᱡ ᱫᱟᱫᱟ ᱛᱟᱦᱮᱱ ᱥᱚᱢᱚᱭ ᱦᱚᱸ ᱯᱚᱭᱥᱟ ᱠᱚ ᱧᱟᱢ ᱟᱠᱟᱫᱼᱟ, ᱟᱨ ᱱᱚᱠᱩᱞ ᱵᱟᱹᱵᱩ ᱛᱟᱦᱮᱱ ᱥᱚᱢᱚᱭ ᱦᱚᱸ ᱟᱡ ᱮ ᱞᱟᱹᱭ ᱠᱮᱜᱼᱟ, 500 ᱠᱟᱛᱮ ᱤᱢᱟᱹᱧ ᱠᱟᱱᱟ᱾ ᱢᱟᱱᱮ ᱟᱡ ᱡᱚᱠᱷᱚᱱ ᱱᱚᱠᱩᱞᱮ ᱮᱢ ᱫᱟᱲᱮᱭᱟᱭ ᱠᱟᱱᱟ, ᱛᱟᱦᱚᱞᱮ ᱟᱡ ᱦᱚᱸᱛᱚᱭ ᱧᱟᱢᱮᱫ ᱛᱟᱦᱮᱸ ᱠᱟᱱᱟ, ᱵᱟᱠᱷᱟᱱ ᱪᱮᱫ ᱠᱷᱚᱱ ᱮᱢᱟᱭᱟ? ᱛᱟᱦᱚᱞᱮ ᱚᱠᱟ ᱴᱷᱮᱡ ᱯᱷᱤᱨᱤ ᱠᱟᱱᱟ? ᱛᱟᱦᱚᱞᱮ ᱚᱠᱟ ᱞᱮᱠᱟᱨᱮ ᱱᱚᱣᱟ ᱠᱟᱛᱷᱟ ᱥᱚᱫᱚᱨᱮᱱᱟ ᱢᱟᱞᱚᱛᱤ ᱢᱩᱨᱢᱩᱣᱟᱜ ᱢᱚᱪᱟ ᱟᱲᱟᱝ ᱛᱮ ᱡᱮ ᱯᱷᱤᱨᱤ ᱛᱮ ᱜᱤᱫᱽᱨᱟᱹ ᱞᱮ ᱯᱟᱲᱦᱟᱣᱮᱫ ᱠᱚᱣᱟ? ᱟᱨ ᱚᱱᱟ ᱜᱮ ᱯᱟᱥᱮᱡ ᱟᱥᱠᱮᱛ ᱟᱠᱟᱱᱟ ᱠᱚ ᱟᱛᱳ ᱨᱮᱱ ᱦᱚᱲ ᱠᱚ, ᱡᱮ ᱟᱞᱮᱨᱮᱱ ᱜᱤᱫᱽᱨᱟᱹᱢ ᱯᱟᱲᱦᱟᱣᱮᱫ ᱠᱚᱣᱟ, ᱟᱞᱮ ᱴᱷᱮᱱ ᱚᱱᱟ ᱫᱩᱠ ᱠᱟᱛᱷᱟ ᱞᱟᱹᱭ ᱢᱮ ᱡᱩᱫᱤ ᱠᱚᱥᱴᱚᱢ ᱵᱩᱡᱮᱫ ᱠᱷᱟᱱ᱾ ᱚᱱᱟ ᱠᱟᱛᱷᱟ ᱫᱤᱥᱚᱢ ᱛᱟᱞᱟᱨᱮᱢ ᱥᱚᱫᱚᱨ ᱠᱮᱫᱟ ᱪᱮᱫᱟᱜ ᱡᱮ ᱯᱷᱤᱨᱤ ᱛᱤᱧ ᱯᱟᱲᱦᱟᱣᱮᱫ ᱠᱚᱣᱟ? ᱱᱚᱣᱟ ᱠᱤᱱᱛᱩ ᱟᱹᱰᱤ ᱢᱟᱨᱟᱝ ᱟᱠᱚ ᱢᱚᱫᱽᱫᱷᱮ ᱢᱤᱫᱴᱮᱱ ᱠᱚᱱᱴᱨᱳᱵᱷᱟᱨᱥᱤ ᱵᱮᱱᱟᱣ ᱟᱠᱟᱱᱟ, ᱡᱟᱦᱟᱸ ᱠᱟᱨᱚᱱ ᱛᱮᱠᱚ ᱢᱮᱱᱮᱫᱼᱟ ᱟᱡ ᱡᱩᱫᱤ ᱱᱚᱣᱟ ᱱᱤᱭᱮ ᱵᱟᱭ ᱜᱟᱞᱢᱟᱨᱟᱣ ᱜᱚᱴᱟᱭᱟ ᱥᱮ, ᱛᱟᱦᱚᱞᱮ ᱠᱷᱟᱱ ᱫᱚ ᱟᱫᱚ ᱜᱤᱫᱽᱨᱟᱹ ᱵᱟᱞᱮ ᱠᱩᱞ ᱠᱚᱣᱟ, ᱟᱨ ᱜᱤᱫᱽᱨᱟᱹ ᱵᱟᱭ ᱠᱩᱞ ᱞᱮᱠᱚ ᱠᱷᱟᱱ ᱚᱠᱚᱭᱮ ᱯᱟᱲᱦᱟᱣ ᱠᱚᱣᱟ? ᱛᱟᱦᱚᱞᱮ ᱢᱟ ᱚᱴᱳᱢᱮᱴᱤᱠ ᱥᱠᱩᱞ ᱵᱚᱱᱫᱚ ᱩᱛᱟᱹᱨᱚᱜᱼᱟ᱾ ᱟᱨ ᱡᱟᱦᱟᱸ ᱞᱮᱠᱟ NGO ᱠᱚ ᱱᱤᱛᱚᱜ ᱡᱟᱦᱟᱸ ᱠᱚ ᱜᱚᱲᱚ ᱟᱠᱟᱱᱟ, ᱱᱩᱠᱤᱱ ᱠᱤᱱ ᱞᱟᱹᱭ ᱠᱮᱫ ᱜᱮᱭᱟ, ᱟᱡ ᱵᱚᱭᱦᱟ ᱦᱚᱸᱭ ᱞᱟᱹᱭ ᱠᱟᱜᱼᱟ ᱟᱨ ᱱᱩᱭ ᱵᱷᱚᱨᱚᱛ ᱢᱩᱨᱢᱩ ᱦᱚᱸᱭ ᱞᱟᱹᱭ ᱠᱟᱜᱼᱟ᱾ ᱛᱟᱦᱚᱞᱮ ᱩᱱᱠᱩ NGO ᱠᱚ ᱡᱟᱦᱟᱸᱭ ᱠᱚ ᱜᱚᱲᱚᱜ ᱠᱟᱱ ᱛᱟᱦᱮᱱᱟ, ᱛᱟᱦᱚᱞᱮ ᱠᱷᱟᱱ ᱢᱟ NGO ᱠᱚ ᱟᱫᱚ ᱵᱟᱠᱚ ᱦᱤᱡᱩᱜᱼᱟ᱾ ᱡᱟᱦᱟᱸ ᱛᱤᱱᱟᱹᱜ ᱜᱮ ᱱᱤᱛᱚᱜ ᱡᱩᱫᱤ ᱠᱚ ᱦᱤᱡᱩᱜ ᱜᱮᱭᱟ, ᱩᱱᱠᱩ ᱦᱚᱸᱛᱚ ᱠᱚ ᱡᱟᱸᱪ ᱯᱟᱨᱛᱟᱞᱟ ᱠᱚ ᱥᱮ, ᱡᱟᱸᱪ ᱯᱟᱨᱛᱟᱞᱟ ᱠᱚ᱾ ᱩᱱᱠᱩ ᱦᱚᱸᱠᱚ ᱢᱮᱱᱟ, ᱱᱚᱝᱠᱟ ᱢᱟ ᱫᱷᱳᱠᱟᱵᱟᱡᱽ NGO ᱠᱚ ᱞᱟᱦᱟ ᱛᱮᱠᱚ ᱜᱚᱲᱚ ᱞᱮᱱᱟ, ᱩᱱᱠᱩ ᱠᱚᱣᱟᱜ ᱱᱤᱛᱚᱜ ᱧᱩᱛᱩᱢ ᱵᱟᱹᱱᱩᱜᱼᱟ, ᱛᱟᱦᱚᱞᱮ ᱵᱟᱹᱠᱤ NGO ᱠᱚᱦᱚᱸ ᱠᱚ ᱜᱚᱲᱚᱜᱼᱟ ᱪᱤᱠᱟᱹᱛᱮ? ᱛᱟᱦᱚᱞᱮ ᱱᱚᱣᱟ ᱵᱩᱨᱩ ᱫᱤᱥᱚᱢ ᱨᱮ ᱡᱟᱦᱟᱸ ᱛᱤᱱᱟᱹᱜ ᱠᱚ ᱜᱚᱲᱚᱜ ᱠᱟᱱ ᱛᱟᱦᱮᱸ ᱠᱟᱱᱟ, ᱜᱚᱲᱚᱣᱟᱱ ᱦᱚᱲ ᱠᱚ, ᱥᱮ ᱡᱟᱦᱟᱸ ᱛᱤᱱᱟᱹᱜ ᱴᱩᱨᱤᱥᱴ ᱠᱚᱠᱚ ᱦᱤᱡᱩᱜ ᱠᱟᱱ ᱛᱟᱦᱮᱸ ᱠᱟᱱᱟ, ᱱᱚᱝᱠᱟ ᱟᱹᱫᱤᱵᱟᱹᱥᱤ ᱠᱚ ᱡᱩᱫᱤ ᱟᱵᱚ ᱮᱲᱮ ᱠᱟᱛᱷᱟ ᱵᱚᱱ ᱞᱟᱹᱭᱟ, ᱛᱟᱦᱚᱞᱮ ᱚᱠᱟ ᱞᱮᱠᱟᱨᱮ ᱟᱵᱚ ᱠᱚᱣᱟᱜ ᱡᱟᱦᱟᱸ ᱩᱯᱨᱩᱢ ᱠᱟᱱᱟ ᱡᱮ ᱟᱹᱫᱤᱵᱟᱹᱥᱤ ᱫᱚ ᱮᱲᱮ ᱠᱟᱛᱷᱟ ᱵᱟᱠᱚ ᱞᱟᱹᱭᱟ, ᱥᱚᱛ ᱪᱮᱛᱟᱱ ᱨᱮᱠᱚ ᱛᱟᱦᱮᱱᱟ, ᱥᱟᱹᱨᱤ ᱥᱚᱛ ᱡᱤᱵᱚᱱ ᱡᱟᱯᱚᱱ ᱠᱟᱱ ᱛᱟᱠᱚᱣᱟ, ᱥᱟᱹᱨᱤ ᱥᱚᱛ ᱠᱟᱛᱷᱟ ᱵᱟᱨᱛᱟ ᱠᱟᱱ ᱛᱟᱠᱚᱣᱟ, ᱱᱚᱣᱟ ᱟᱹᱰᱤ ᱢᱟᱨᱟᱝ ᱟᱵᱚᱣᱟᱜ ᱥᱟᱶᱛᱟ ᱞᱟᱹᱜᱤᱫ ᱢᱤᱫᱴᱮᱱ ᱚᱯᱚᱢᱟᱱ ᱞᱮᱠᱟ ᱦᱩᱭᱩᱜᱼᱟ᱾ ᱟᱫᱚ ᱱᱚᱣᱟ ᱧᱮᱞ ᱠᱟᱛᱮ ᱫᱤᱥᱚᱢ ᱦᱚᱲ ᱪᱮᱫ ᱵᱚᱱ ᱢᱮᱱᱟ, ᱪᱮᱫ ᱵᱚᱱ ᱵᱤᱪᱟᱹᱨᱟ, ᱟᱨ ᱛᱟᱭᱚᱢ ᱫᱟᱨᱟᱢ ᱪᱮᱫ ᱥᱴᱮᱴᱢᱮᱱᱴ ᱦᱤᱡᱩᱜ ᱠᱟᱱᱟ, ᱪᱮᱥᱴᱟᱭᱟᱵᱚᱱ ᱱᱚᱣᱟ ᱚᱠᱟ ᱞᱮᱠᱟᱨᱮ ᱱᱟᱯᱟᱭᱚᱜ ᱢᱟ, ᱡᱟᱦᱟᱸ ᱞᱮᱠᱟ ᱟᱠᱟᱱ ᱜᱮ, ᱢᱮᱱᱠᱷᱟᱱ ᱡᱟᱦᱟᱸᱭᱟᱜ ᱜᱮ ᱫᱟᱭ ᱠᱟᱱᱟ, ᱫᱳᱥ ᱠᱟᱱᱟ, ᱢᱮᱱᱠᱷᱟᱱ ᱢᱟ ᱱᱚᱣᱟ ᱥᱚᱞᱦᱮᱜ ᱢᱟ᱾ ᱟᱨ ᱚᱠᱚᱭᱮ ᱫᱳᱥ ᱟᱠᱟᱫᱼᱟ, ᱱᱩᱭ ᱵᱟᱭ ᱥᱩᱨ ᱞᱮᱱᱠᱷᱟᱱ, ᱱᱩᱭ ᱵᱷᱩᱞ ᱵᱟᱭ ᱥᱤᱠᱟᱹᱨ ᱞᱮᱠᱷᱟᱱ ᱢᱟ ᱵᱟᱝ ᱦᱩᱭᱩᱜᱼᱟ᱾ ᱟᱨ ᱚᱠᱟ ᱴᱷᱮᱱ ᱫᱳᱥ ᱠᱟᱱᱟ, ᱱᱚᱣᱟ ᱫᱚ ᱦᱟᱸᱜ ᱥᱟᱶᱛᱟ ᱮᱵᱷᱮᱱ ᱫᱚ ᱵᱟᱭ ᱢᱮᱱᱮᱫᱼᱟ, ᱫᱤᱥᱚᱢ ᱦᱚᱲ ᱵᱤᱪᱟᱹᱨ ᱛᱟᱵᱚᱱ ᱯᱮ᱾ ᱡᱟᱥᱴ ᱥᱟᱶᱛᱟ ᱮᱵᱷᱮᱱ ᱴᱤᱢ ᱞᱮᱠᱟᱛᱮᱞᱮ ᱥᱮᱴᱮᱨ ᱟᱠᱟᱱ, ᱟᱞᱮ ᱞᱮ ᱥᱚᱫᱚᱨ ᱠᱮᱜᱼᱟ ᱡᱟᱦᱟᱸ ᱯᱷᱨᱤ ᱯᱟᱲᱦᱟᱣ, ᱱᱚᱣᱟ ᱫᱚ ᱮᱠᱟᱞ ᱜᱮ ᱜᱟᱞᱟᱛ ᱜᱮᱭᱟ, ᱯᱷᱨᱤ ᱛᱮᱫᱚ ᱵᱟᱠᱚ ᱯᱟᱲᱦᱟᱣ ᱟᱠᱟᱫ ᱠᱚᱣᱟ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ, ᱢᱮᱱᱠᱷᱟᱱ ᱡᱟᱦᱟᱸ ᱠᱟᱨᱚᱱ ᱛᱮ ᱱᱤᱛᱚᱜ ᱯᱟᱲᱦᱟᱣ ᱛᱚ ᱪᱟᱹᱞᱩᱜ ᱠᱟᱱᱟ, ᱱᱚᱣᱟ ᱫᱚ ᱠᱤᱱᱛᱩ ᱥᱟᱨᱦᱟᱣ ᱟᱱᱟᱜ ᱠᱟᱱᱟ᱾ ᱱᱚᱣᱟ ᱵᱩᱨᱩ ᱫᱤᱥᱚᱢ ᱨᱮ ᱯᱟᱲᱦᱟᱣ ᱪᱟᱹᱞᱩᱜ ᱠᱟᱱᱟ, ᱡᱟᱦᱟᱸ ᱞᱮᱠᱟ ᱜᱮ ᱥᱩᱫᱷᱩ ᱱᱚᱣᱟ ᱡᱮᱞᱮᱧ ᱥᱮᱨᱮᱧ ᱫᱚ ᱵᱟᱝ, ᱦᱟᱨ ᱟᱛᱳ ᱨᱮ ᱱᱚᱝᱠᱟ ᱪᱟᱹᱞᱩᱜ ᱢᱟ, ᱱᱚᱣᱟ ᱫᱚ ᱥᱟᱨᱦᱟᱣ ᱟᱱᱟᱜ ᱠᱟᱱᱟ᱾ ᱟᱨ ᱯᱟᱞᱮᱱ ᱢᱟᱞᱚᱛᱤ ᱢᱩᱨᱢᱩᱣᱟᱜ ᱥᱠᱩᱞ ᱛᱟᱞᱟᱛᱮ ᱡᱟᱦᱟᱸ ᱞᱮᱠᱟ ᱥᱚᱫᱚᱨ ᱟᱠᱟᱱ, ᱚᱱᱟ ᱛᱮᱜᱮ ᱯᱟᱞᱮᱱ ᱟᱠᱚᱣᱟᱜ ᱥᱠᱩᱞ ᱨᱮᱦᱚᱸ ᱡᱟᱦᱟᱸ 38 ᱞᱚᱠᱠᱷᱚ ᱴᱟᱠᱟ ᱱᱤᱛᱚᱜ ᱥᱚᱨᱠᱟᱨᱮ ᱮᱢ ᱮᱱᱟ, ᱞᱟᱦᱟ ᱛᱮᱦᱚᱸ ᱛᱚ ᱮᱢ ᱠᱮᱜᱼᱟ᱾ ᱯᱟᱞᱮᱱ ᱱᱤᱛᱚᱜ ᱱᱚᱣᱟ ᱵᱷᱟᱭᱨᱟᱞ ᱮᱱ ᱛᱮᱜᱮ ᱥᱚᱨᱠᱟᱨᱮ ᱧᱮᱞ ᱠᱮᱜᱼᱟ, ᱱᱚᱣᱟ ᱦᱚᱸ ᱠᱤᱱᱛᱩ ᱢᱤᱫᱴᱮᱱ ᱥᱟᱨᱦᱟᱣ ᱟᱱᱟᱜ ᱠᱟᱱᱟ, ᱢᱤᱫᱴᱮᱱ ᱯᱚᱡᱤᱴᱤᱵᱷ ᱫᱤᱠ ᱠᱟᱱᱟ, ᱡᱩᱫᱤ ᱚᱱᱟ ᱞᱮᱠᱟᱛᱮ ᱮᱢ ᱟᱠᱟᱱ ᱠᱷᱟᱱ᱾ ᱢᱮᱱᱠᱷᱟᱱ ᱮᱲᱮ ᱠᱟᱛᱷᱟ ᱞᱟᱹᱭ, ᱱᱚᱣᱟ ᱫᱚ ᱟᱹᱰᱤ ᱢᱟᱨᱟᱝ ᱢᱤᱫᱴᱮᱱ ᱜᱟᱞᱟᱛ ᱠᱟᱱᱟ, ᱡᱟᱦᱟᱸ ᱫᱚ ᱱᱩᱠᱤᱱ ᱵᱟᱱᱟ ᱦᱚᱲ ᱵᱚᱭᱦᱟ ᱢᱮᱱᱟᱜ ᱠᱤᱱᱟ, ᱚᱠᱚᱭᱟᱜ ᱵᱤᱫᱟᱹᱞ ᱨᱮᱦᱚᱸ ᱱᱚᱣᱟ ᱯᱷᱨᱤ ᱛᱮ ᱵᱟᱝ ᱦᱩᱭ ᱟᱠᱟᱱᱟ᱾ 20 ᱠᱷᱚᱱ ᱥᱴᱟᱨᱴ ᱠᱟᱛᱮ 2021 ᱡᱟᱦᱟᱸ ᱠᱟᱱᱟ ᱛᱚᱠᱷᱚᱱ ᱦᱚᱸ ᱵᱟᱝ, ᱟᱨ ᱱᱤᱛᱚᱜ 25 ᱨᱮᱦᱚᱸ ᱵᱟᱝ᱾ ᱟᱹᱠᱤᱱ ᱵᱟᱱᱟᱨ ᱨᱮᱜᱮ ᱵᱮᱛᱚᱱ ᱠᱤᱱ ᱧᱟᱢ ᱟᱠᱟᱫᱼᱟ, ᱛᱟᱦᱚᱞᱮ ᱱᱚᱣᱟ ᱫᱚ ᱯᱷᱨᱤ ᱵᱟᱵᱚᱱ ᱢᱮᱱ ᱫᱟᱲᱮᱭᱟᱜᱼᱟ᱾ ᱛᱚ ᱴᱷᱤᱠ ᱜᱮᱭᱟ, ᱢᱟ ᱜᱨᱟᱣᱩᱱᱰ ᱡᱤᱨᱳ ᱨᱤᱯᱳᱨᱴ ᱱᱚᱰᱮ ᱥᱟᱶᱛᱟ ᱮᱵᱷᱮᱱ ᱨᱮᱱ ᱴᱤᱢ ᱞᱮᱠᱟᱛᱮ, ᱡᱟᱦᱟᱸ ᱥᱟᱶᱛᱟ ᱮᱵᱷᱮᱱ ᱤᱭᱩᱴᱩᱵᱽ ᱪᱮᱱᱮᱞ, ᱵᱤᱫᱩ ᱪᱟᱸᱫᱟᱱ ᱤᱭᱩᱴᱩᱵᱽ ᱪᱮᱱᱮᱞ ᱟᱨ ᱵᱷᱚᱭᱮᱥ ᱚᱯᱷ ᱠᱷᱮᱨᱣᱟᱞ ᱤᱭᱩᱴᱩᱵᱽ ᱪᱮᱱᱮᱞ ᱨᱮᱱ ᱚᱱᱟᱨ, ᱟᱞᱮ ᱡᱟᱦᱟᱸ ᱞᱮ ᱥᱮᱴᱮᱨ ᱞᱮᱱ, ᱥᱟᱱᱟᱢ ᱠᱚᱜᱮ ᱱᱚᱣᱟ ᱨᱤᱯᱳᱨᱴ ᱞᱮ ᱛᱩᱢᱟᱹᱞᱟᱫ ᱵᱚᱱᱟ᱾ ᱫᱤᱥᱚᱢ ᱦᱚᱲ ᱵᱤᱪᱟᱹᱨ ᱛᱟᱵᱚᱱ ᱯᱮ᱾ ᱛᱟᱭᱚᱢ ᱫᱟᱨᱟᱢ ᱡᱩᱫᱤ ᱚᱱᱠᱟᱱᱟᱜ ᱦᱩᱭᱩᱜᱼᱟ, ᱟᱨᱚ ᱞᱮ ᱪᱮᱥᱴᱟᱭᱟ ᱟᱯᱮ ᱠᱚ ᱛᱟᱞᱟᱨᱮ ᱱᱚᱣᱟ ᱠᱚ ᱱᱤᱭᱩᱡᱽ ᱠᱞᱤᱭᱟᱨ ᱵᱷᱟᱵᱮ, ᱥᱟᱯᱷᱟ ᱵᱷᱟᱵᱮ ᱟᱹᱜᱩᱭ ᱞᱟᱹᱜᱤᱫ᱾ ᱛᱚ ᱴᱷᱤᱠ ᱜᱮᱭᱟ, ᱢᱟ ᱜᱨᱟᱣᱩᱱᱰ ᱡᱤᱨᱳ ᱨᱮᱱᱟᱜ ᱨᱤᱯᱳᱨᱴ ᱱᱚᱰᱮ ᱜᱮᱞᱮ ᱠᱮᱪᱮᱫ ᱠᱮᱜᱼᱟ᱾ ᱦᱳᱭ ᱢᱟ ᱥᱟᱱᱟᱢ ᱠᱚ ᱡᱚᱦᱟᱨ, ᱢᱟ ᱡᱚᱦᱟᱨ ᱜᱮ᱾ ᱡᱚᱦᱟᱨ ᱜᱮ᱾ ᱴᱷᱤᱠ᱾